ᱦᱮᱸ, ᱥᱟᱹᱨᱤ ᱫᱷᱚᱨᱚᱢ, ᱥᱟᱹᱨᱤ ᱟᱛᱟᱝ ᱫᱟᱨᱟᱢ ᱜᱮ᱾ ᱦᱮᱸ, ᱤᱭᱟᱹ ᱚᱱᱟ ᱰᱤᱥᱯᱞᱮ ᱯᱷᱟᱴᱟᱣ ᱞᱮᱱᱟ, ᱵᱩᱡᱽ ᱫᱟᱢ? ᱟᱪᱪᱷᱟ, ᱟᱪᱪᱷᱟ᱾ ᱤᱧ ᱫᱚᱧ ᱥᱟᱨᱟ ᱠᱮᱫᱟ, ᱟᱨᱚ ᱚᱱᱠᱟ ᱪᱮᱫ ᱪᱚᱝ ᱜᱳᱞᱢᱟᱞ ᱱᱟ, ᱦᱳᱭ ᱫᱟ᱾ ᱟᱨᱚ ᱛᱮᱦᱮᱧᱤᱧ ᱥᱟᱨᱟ ᱟᱹᱜᱩ ᱠᱟᱜ ᱠᱷᱟᱡ ᱫᱚ ᱛᱮᱦᱮᱧ ᱫᱚ ᱠᱟᱹᱴᱤᱡ ᱤᱧ ᱯᱷᱳᱱ ᱵᱟᱲᱟ ᱫᱟᱲᱮᱭᱟᱜ ᱠᱟᱱᱟ, ᱦᱳᱭ ᱫᱟ᱾ ᱦᱮᱸ, ᱦᱮᱸ᱾ ᱟᱫᱚ ᱤᱧ ᱫᱚ ᱢᱮᱱᱫᱟᱹᱧ ᱦᱚᱭᱛᱳ ᱢᱟᱱᱮ ᱟᱹᱭᱩᱵ ᱪᱷᱚᱴ ᱧᱚᱜ ᱛᱚ, ᱟᱫᱚ ᱤᱧ ᱫᱚ ᱡᱩᱫᱤ ᱦᱟᱱᱛᱮ ᱵᱚᱸᱜᱟ ᱵᱩᱨᱩ ᱥᱮᱫ ᱨᱮᱢ ᱵᱮᱥᱛᱚ ᱟᱠᱟᱱ ᱠᱷᱟᱱ ᱚᱱᱠᱟᱧ ᱢᱚᱱᱮᱭᱮᱫᱟ᱾ ᱵᱟᱝ, ᱟᱹᱭᱩᱵ ᱛᱚᱨᱟ ᱨᱮᱜᱮᱧ ᱪᱩᱠᱟᱹᱣ ᱠᱟᱫᱟ ᱪᱩᱠᱟᱹᱣ ᱫᱚ᱾ ᱦᱮᱸ, ᱵᱮᱥ ᱵᱟᱲᱟ ᱜᱮᱭᱟ ᱯᱮ? ᱦᱮᱸ, ᱵᱮᱥ ᱵᱟᱲᱟ ᱜᱮᱞᱮ᱾ ᱟᱵᱮᱱ ᱜᱮ ᱪᱮᱫ ᱞᱮᱠᱟ ᱢᱮᱱᱟᱜ ᱵᱮᱱᱟ? ᱟᱹᱞᱤᱧ ᱦᱚᱸ ᱠᱟᱹᱢᱤ ᱠᱟᱹᱢᱤ ᱛᱮ ᱢᱟᱦᱟᱞᱤᱭᱟᱹ ᱠᱟᱰᱟ ᱞᱮᱠᱟᱞᱤᱧ ᱴᱷᱤᱠ ᱠᱟᱱᱟ᱾ ᱦᱮᱸ, ᱦᱮᱸ᱾ ᱦᱮᱸ, ᱦᱩᱲᱩ ᱤᱨ ᱪᱟᱞᱟᱜ ᱠᱟᱱᱟ ᱡᱳᱨ᱾ ᱱᱤᱛᱚᱜ ᱴᱟᱭᱤᱢ ᱫᱚ ᱠᱷᱟᱹᱞᱤ ᱦᱩᱲᱩ ᱤᱨ ᱜᱮ ᱟᱨ ᱛᱚᱞ ᱜᱮ ᱟᱨ ᱜᱟᱫᱟ ᱫᱚᱦᱚ ᱜᱮ᱾ ᱦᱮᱸ, ᱦᱮᱸ, ᱦᱮᱸ᱾ ᱛᱟᱨᱯᱚᱨᱮ ᱟᱹᱜᱩ ᱦᱩᱭᱩᱜᱼᱟ, ᱟᱨᱚ ᱴᱷᱩᱠᱟᱹᱣ ᱦᱩᱭᱩᱜᱼᱟ, ᱵᱚᱦᱩ ᱨᱚᱠᱚᱢ ᱠᱮᱥ ᱭᱟ ᱫᱟᱫᱟ᱾ ᱚᱱᱟ ᱜᱮᱛᱚ ᱥᱟᱹᱨᱤ ᱥᱟᱹᱨᱤ ᱠᱟᱹᱢᱤ ᱜᱮ ᱥᱟᱹᱨᱤ ᱫᱷᱚᱨᱚᱢ ᱫᱚ᱾ ᱥᱟᱹᱨᱤ ᱫᱷᱚᱨᱚᱢ ᱫᱚ ᱥᱟᱹᱨᱤ ᱥᱟᱹᱨᱤ ᱫᱚ ᱵᱟᱹᱧ ᱠᱟᱹᱢᱤ ᱫᱟᱲᱮᱭᱟᱫᱟ ᱛᱚ, ᱩᱱ ᱡᱚᱦᱚᱜ ᱵᱟᱹᱧ ᱵᱩᱡᱽ ᱞᱮᱫᱟ᱾ ᱡᱩᱫᱤ ᱚᱱᱮ ᱵᱷᱟᱞᱮ ᱡᱩᱛ ᱧᱚᱜ ᱤᱧ ᱯᱟᱲᱦᱟᱣ ᱠᱚᱜᱼᱟ, ᱮᱸᱰᱮ ᱤᱧ ᱦᱚᱸᱧ ᱪᱟᱹᱠᱨᱤ ᱠᱮᱭᱟ ᱥᱮ᱾ ᱚᱱᱮ ᱚᱸᱰᱮ ᱜᱤᱧ ᱮᱲᱮ ᱫᱷᱚᱨᱚᱢ ᱠᱟᱱᱟ ᱛᱚ, ᱚᱸᱰᱮ ᱵᱟᱹᱧ ᱥᱟᱹᱨᱤ ᱫᱷᱚᱨᱚᱢ ᱫᱟᱲᱮᱭᱟᱫᱟ᱾ ᱱᱤᱛᱚᱜ ᱤᱧ ᱵᱩᱡᱽ ᱮᱫᱟ ᱛᱚ᱾ ᱟᱸᱡᱚᱢ ᱢᱮ ᱫᱟᱫᱟ, ᱪᱟᱹᱠᱨᱤ ᱠᱟᱛᱮ ᱦᱚᱸ ᱥᱟᱱᱛᱤ ᱫᱚ ᱵᱟᱹᱱᱩᱜᱼᱟ᱾ ᱮᱲᱮ ᱥᱟᱱᱛᱤ ᱵᱟᱹᱱᱩᱜ ᱨᱮᱦᱚᱸ ᱛᱚ, ᱢᱟᱱᱮ ᱠᱤ ᱚᱱᱟ ᱫᱚ ᱫᱟᱜ ᱡᱟᱹᱯᱩᱫ ᱵᱟᱹᱱᱩᱜ ᱫᱚᱭᱟ᱾ ᱫᱟᱜ ᱡᱟᱹᱯᱩᱫ ᱫᱚ ᱵᱟᱹᱱᱩᱜ ᱨᱮᱦᱚᱸ, ᱠᱤᱱᱛᱩ ᱟᱢ ᱫᱚ ᱟᱢ ᱞᱮᱠᱟ ᱠᱟᱛᱮ ᱚᱱᱟ ᱡᱚᱢᱟᱜ ᱮᱢ ᱵᱮᱱᱟᱣ ᱫᱟᱲᱮᱭᱟᱜ ᱠᱟᱱᱟ᱾ ᱚᱱᱟ ᱫᱚ ᱦᱩᱭ ᱦᱚᱪᱚ, ᱠᱤᱱᱛᱩ ᱟᱢᱟᱜ ᱫᱚ ᱥᱚᱢᱟᱱ ᱯᱟᱹᱭ ᱛᱮᱜᱮ ᱥᱚᱝᱚᱜᱼᱟ ᱫᱟᱫᱟ᱾ ᱤᱧᱟᱹᱜ ᱫᱚ ᱪᱟᱹᱥᱤ ᱦᱚᱯᱚᱱᱟᱜ ᱫᱚ ᱚᱠᱟ ᱥᱚᱢᱚᱭ ᱫᱚ ᱠᱟᱹᱴᱤᱡᱟᱜ ᱛᱮᱦᱚᱸ ᱥᱚᱝᱚᱜ ᱠᱟᱱᱟ᱾ ᱟᱞᱮ, ᱧᱮᱞ ᱢᱮ, ᱟᱞᱮ ᱞᱮ ᱪᱟᱹᱠᱨᱤᱜ ᱠᱟᱱᱟ, ᱴᱟᱠᱟ ᱫᱚ ᱵᱟᱞᱮ ᱡᱚᱢ ᱮᱫᱟ ᱥᱮ, ᱫᱟᱠᱟ ᱜᱮᱞᱮ ᱡᱚᱢ ᱮᱫᱟ᱾ ᱦᱮᱸ, ᱫᱟᱠᱟ ᱯᱮ ᱡᱚᱢ ᱫᱟᱲᱮᱭᱟᱜᱼᱟ, ᱠᱤᱱᱛᱩ ᱟᱯᱮ ᱫᱚ ᱠᱤᱱᱛᱩ ᱮᱲᱮ ᱧᱮᱞ ᱢᱮ, ᱟᱯᱮ ᱡᱩᱫᱤ, ᱟᱸᱡᱚᱢ ᱢᱮ, ᱟᱞᱮ ᱡᱩᱫᱤ ᱟᱯᱮ ᱵᱟᱯᱮ ᱜᱟᱛᱮ ᱞᱮᱭᱟ, ᱟᱯᱮ ᱫᱚ ᱵᱟᱧᱪᱟᱣ ᱠᱟᱛᱮ ᱯᱮ ᱛᱟᱦᱮᱱᱟ, ᱟᱨ ᱡᱩᱫᱤ ᱟᱞᱮ ᱡᱚᱛᱚ ᱪᱟᱹᱠᱨᱤ ᱡᱤᱵᱤ ᱦᱚᱲ ᱴᱟᱠᱟ ᱜᱮ, ᱢᱟᱱᱮ, ᱯᱮ ᱥᱚᱵᱟᱜ, ᱢᱟᱱᱮ, ᱞᱚᱥᱟᱜ ᱦᱚᱪᱚ ᱞᱮᱭᱟ, ᱠᱤᱱᱛᱩ ᱴᱟᱠᱟ ᱡᱚᱢ ᱠᱟᱛᱮ ᱫᱚ ᱵᱟᱞᱮ ᱵᱟᱧᱪᱟᱣ ᱛᱟᱦᱮᱸ ᱫᱟᱲᱮᱭᱟᱜᱼᱟ ᱥᱮ᱾ ᱟᱞᱮᱭᱟᱜ ᱦᱚᱸᱛᱚ ᱫᱟᱫᱟ ᱴᱟᱠᱟ ᱨᱮᱱᱟᱜ ᱫᱚᱨᱠᱟᱨ ᱛᱟᱞᱮ, ᱚᱛᱚᱭᱮᱵ ᱵᱟᱞᱮ ᱮᱢᱟ ᱯᱮ ᱠᱷᱟᱱ ᱛᱚ ᱟᱞᱮ ᱦᱚᱸᱞᱮ ᱯᱚᱱ ᱢᱟᱨᱟᱜ ᱠᱟᱱᱟ ᱛᱚ᱾ ᱦᱮᱸ? ᱛᱟᱹᱣ ᱟᱯᱮ ᱫᱚᱯᱮ ᱵᱟᱧᱪᱟᱜ ᱜᱮᱭᱟ᱾ ᱵᱟᱝ ᱥᱮ, ᱟᱞᱮᱭᱟᱜ ᱞᱮᱱᱫᱮᱱ, ᱟᱞᱮᱭᱟᱜ ᱫᱚ ᱚᱱᱟ, ᱟᱞᱮ ᱫᱚ ᱠᱳᱱᱳ ᱤᱭᱟᱹ ᱫᱚ ᱚᱱᱟ ᱦᱩᱲᱩ ᱫᱚ ᱦᱩᱲᱩ ᱢᱚᱛᱚ ᱜᱮᱞᱮ ᱡᱚᱢᱟ ᱠᱤ? ᱵᱩᱞᱩᱝ ᱥᱩᱱᱩᱢ ᱫᱚ ᱚᱠᱟᱨᱮ ᱴᱟᱠᱟ ᱫᱚᱞᱮ ᱧᱟᱢᱟ? ᱛᱟᱦᱞᱮ ᱠᱟᱡᱮ ᱟᱨ ᱟᱯᱮ ᱠᱚᱞᱮ ᱮᱢᱟ ᱯᱮ ᱠᱷᱟᱱ ᱛᱚ ᱚᱱᱟ ᱞᱮᱱ ᱟᱨ ᱫᱮᱱ ᱵᱟᱝ ᱛᱟᱦᱮᱱ ᱠᱷᱟᱡ ᱫᱚ ᱵᱟᱝ ᱪᱟᱹᱞᱩᱜ ᱫᱚ ᱫᱟᱫᱟ᱾ ᱦᱮᱸ, ᱦᱮᱸ, ᱦᱮᱸ᱾ ᱦᱮᱸ, ᱞᱮᱱᱫᱮᱱ ᱪᱟᱹᱞᱩᱜ ᱜᱮᱭᱟ᱾ ᱟᱞᱮ ᱫᱚ ᱱᱤᱛᱚᱜ ᱫᱚ ᱡᱚᱛᱚ ᱨᱚᱠᱚᱢ ᱞᱮ ᱠᱟᱹᱢᱤ ᱠᱟᱱᱟ, ᱳᱭ ᱪᱟᱹᱠᱨᱤ ᱨᱮᱱᱟᱜ ᱯᱚᱭᱥᱟ ᱦᱚᱸᱞᱮ ᱦᱟᱛᱟᱣ ᱮᱫᱟ, ᱟᱨ ᱟᱯᱮ ᱞᱮᱠᱟ ᱪᱟᱥᱵᱟᱥ ᱨᱮᱱᱟᱜ ᱯᱷᱚᱞᱚᱱ ᱠᱚᱞᱮ ᱦᱟᱛᱟᱣ ᱮᱫᱟ᱾ ᱦᱮᱸ, ᱦᱮᱸ᱾ ᱱᱤᱛᱚᱜ ᱯᱩᱨᱟᱹ ᱪᱟᱥ ᱨᱮᱞᱮ ᱫᱷᱩᱨᱟᱹᱣ ᱠᱟᱱᱟ, ᱟᱨ ᱜᱟᱯᱟ ᱦᱟᱸᱜ ᱮᱢ ᱧᱮᱞᱟ ᱦᱟᱸᱜ, ᱥᱟᱹᱨᱤ ᱫᱷᱚᱨᱚᱢ ᱥᱟᱹᱨᱤ ᱜᱮ᱾ ᱢᱤᱫᱴᱤᱡ ᱱᱤᱛᱚᱜ ᱤᱧ ᱟᱲᱟᱜ ᱠᱮᱫᱟ᱾ ᱱᱤᱛᱚᱜ ᱦᱟᱸᱜ ᱧᱮᱞ ᱢᱮ, ᱳᱭ 16-20 ᱡᱚᱱ ᱞᱮᱠᱟ ᱠᱚ ᱧᱮᱞ ᱠᱮᱫᱟ ᱠᱚ᱾ ᱜᱟᱯᱟ ᱥᱮᱛᱟᱜ ᱫᱚ ᱰᱮᱞᱤ ᱱᱤᱛᱚᱜ ᱪᱟᱥᱵᱟᱥ ᱱᱚᱰᱮ ᱪᱮᱫ ᱠᱚ ᱠᱟᱹᱢᱤᱜ ᱠᱟᱱᱟ, ᱥᱟᱹᱨᱤ ᱫᱷᱚᱨᱚᱢ ᱢᱤᱥᱚᱱ ᱵᱤᱨᱫᱟᱹᱜᱟᱲ, ᱦᱮᱸ, ᱯᱩᱨᱟᱹ ᱱᱤᱛᱚᱜ ᱥᱚᱵᱽᱡᱤ ᱪᱟᱥ, ᱦᱮᱸ, ᱨᱟᱱ ᱪᱟᱥ, ᱱᱤᱛᱚᱜ ᱫᱚ ᱨᱟᱱ ᱫᱚ ᱥᱟᱹᱨᱤ ᱫᱷᱚᱨᱚᱢ ᱠᱳᱰ ᱞᱟᱹᱜᱤᱫ ᱛᱮ ᱱᱤᱛᱚᱜ ᱫᱚ ᱟᱢ ᱠᱩᱥᱤ ᱡᱟᱜᱮᱢ ᱫᱟᱱ᱾ ᱦᱮᱸ, ᱡᱚᱢ ᱵᱟᱧᱪᱟᱜ ᱢᱮ, ᱛᱟᱨᱯᱚᱨᱮ ᱨᱟᱱ ᱨᱮᱱᱟᱜ ᱫᱟᱢ ᱫᱚ᱾ ᱟᱫᱚ ᱱᱤᱛᱚᱜ ᱫᱚ ᱚᱥᱩᱵᱤᱫᱷᱟ ᱫᱚ ᱵᱟᱹᱱᱩᱜᱼᱟ, ᱢᱟᱲᱟᱝ ᱞᱮᱠᱟ ᱚᱵᱷᱟᱵ ᱠᱚᱫᱚ ᱪᱟᱵᱟᱣ ᱟᱠᱟᱱᱟ᱾ ᱦᱮᱸ, ᱦᱮᱸ᱾ ᱟᱪᱪᱷᱟ, ᱠᱟᱹᱴᱤᱡ ᱱᱟᱥᱮᱱᱟᱜ ᱜᱚᱞᱯᱚ ᱠᱮᱫ ᱞᱮᱜᱮ, ᱠᱟᱹᱴᱤᱡ ᱡᱚᱠᱷᱚᱡ ᱮᱢ ᱢᱮᱱ ᱠᱮᱫ ᱜᱮᱭᱟ᱾ ᱛᱟᱦᱞᱮ ᱱᱤᱛ ᱫᱷᱟᱹᱵᱤᱡ ᱛᱮ ᱚᱱᱛᱮᱱᱟᱜ ᱦᱚᱭ ᱦᱤᱸᱥᱤᱫ ᱠᱚ ᱪᱮᱫ ᱞᱮᱠᱟ ᱦᱟᱱᱛᱮ ᱦᱟᱱᱠᱩ ᱪᱚᱛᱷᱟ ᱠᱚᱣᱟᱜ? ᱚᱠᱚᱭ ᱪᱮᱛᱟ? ᱡᱟᱦᱟᱸ ᱟᱢ ᱵᱤᱨᱩᱫᱽ ᱨᱮ ᱡᱟᱦᱟᱸ ᱠᱚ ᱮᱞᱤᱜᱮᱥᱚᱱ ᱞᱮᱱᱟ ᱟᱨᱠᱤ, ᱚᱱᱟ ᱠᱟᱛᱷᱟ ᱠᱚ᱾ ᱚ, ᱚᱱᱟ ᱫᱚ ᱪᱟᱞᱟᱜ ᱠᱟᱱᱟ ᱥᱟᱹᱨᱤ ᱫᱷᱚᱨᱚᱢ᱾ ᱚᱱᱟ ᱛᱚ ᱚᱱᱮ ᱚᱱᱟ ᱡᱟᱦᱟᱸ ᱥᱟᱨᱵᱷᱮ ᱨᱚᱥᱤᱫ ᱢᱮᱱᱟᱜᱼᱟ ᱥᱮ, ᱦᱮᱸ ᱥᱮ? ᱦᱮᱞᱳ᱾ ᱦᱮᱸ, ᱦᱮᱸ, ᱟᱸᱡᱚᱢ ᱫᱟᱹᱧ᱾ ᱦᱮᱸ, ᱚᱱᱟ ᱥᱟᱨᱵᱷᱮ ᱨᱚᱥᱤᱫ ᱨᱮᱛᱚ ᱥᱟᱹᱨᱤ ᱫᱷᱚᱨᱚᱢ ᱚᱞ ᱢᱮᱱᱟᱜᱼᱟ ᱥᱮ, ᱥᱟᱹᱨᱤ ᱫᱷᱚᱨᱚᱢ ᱥᱟᱹᱨᱤ ᱥᱮᱵᱟ᱾ ᱦᱮᱸ? ᱦᱮᱸ, ᱦᱮᱸ, ᱦᱮᱸ᱾ ᱟᱫᱚ ᱱᱚᱣᱟ ᱠᱚᱨᱮᱱ ᱯᱟᱨᱜᱟᱱᱟ ᱠᱚ, ᱜᱩᱱᱤ ᱜᱩᱨᱤᱵ ᱠᱚ ᱥᱟᱹᱨᱤ ᱫᱷᱚᱨᱚᱢ ᱰᱤᱮᱢ ᱴᱷᱮᱱ ᱵᱟᱠᱚ ᱯᱟᱴᱷᱟᱣ ᱫᱟᱲᱮᱭᱟᱜ ᱠᱟᱱ ᱛᱟᱦᱮᱱᱟ, ᱵᱩᱡᱽ ᱫᱟᱢ? ᱟᱪᱪᱷᱟ, ᱟᱪᱪᱷᱟ᱾ ᱟᱫᱚ ᱤᱧ ᱞᱟᱥᱟᱲᱦᱮᱫ ᱛᱚ ᱚᱱᱟ ᱥᱟᱹᱨᱤ ᱫᱷᱚᱨᱚᱢ ᱰᱤᱮᱢ ᱴᱷᱮᱱ ᱠᱚ ᱯᱟᱴᱷᱟᱣ ᱠᱮᱫᱟ ᱠᱚ ᱱᱚᱰᱮ᱾ ᱦᱮᱸ, ᱦᱮᱸ᱾ ᱟᱫᱚ ᱤᱧ ᱫᱚ ᱪᱟᱲ ᱪᱟᱲᱤᱧ ᱤᱫᱤ ᱦᱚᱴᱚ ᱠᱟᱜ ᱠᱟᱱᱟ ᱥᱟᱹᱨᱤ ᱫᱷᱚᱨᱚᱢ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱱᱟ ᱫᱚ ᱨᱟᱹᱥᱠᱟᱹ ᱨᱮᱱᱟᱜ ᱠᱷᱚᱵᱚᱨ ᱜᱮ᱾ ᱢᱟᱱᱮ ᱟᱵᱚ ᱠᱚᱨᱮᱱ ᱫᱚ ᱱᱮᱛᱟᱨ ᱫᱚᱠᱚ ᱥᱟᱹᱨᱤ ᱫᱷᱚᱨᱚᱢ ᱠᱚ ᱵᱩᱡᱽ ᱠᱟᱫᱟ ᱠᱚ, ᱢᱟᱲᱟᱝ ᱥᱮᱫ ᱫᱚ ᱵᱟᱠᱚ ᱵᱩᱡᱽ ᱠᱟᱫ ᱛᱟᱦᱮᱱᱟ ᱥᱮ᱾ ᱵᱟᱝ, ᱵᱟᱝ, ᱵᱟᱝ᱾ ᱟᱨ ᱟᱵᱚᱣᱟᱜ ᱚᱱᱟ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱟᱥᱨᱚᱢ ᱢᱟ ᱨᱟᱱ ᱦᱚᱸ ᱥᱟᱹᱨᱤ, ᱟᱨ ᱫᱷᱚᱨᱚᱢ ᱦᱚᱸ ᱥᱟᱹᱨᱤ, ᱟᱨ ᱠᱟᱹᱢᱤ ᱦᱚᱸ ᱥᱟᱹᱨᱤ, ᱨᱳᱜᱽ ᱦᱚᱸ ᱥᱟᱹᱨᱤ᱾ ᱦᱮᱸ, ᱦᱮᱸ᱾ ᱦᱮᱸ, ᱟᱫᱚ ᱚᱱᱟ ᱛᱮᱫᱚ ᱠᱳᱱᱳ ᱚᱥᱩᱵᱤᱫᱷᱟ ᱵᱟᱹᱱᱩᱜᱼᱟ, ᱪᱟᱞᱟᱜ ᱠᱟᱱᱟ᱾ ᱟᱞᱚ ᱦᱩᱭ ᱞᱮᱱᱠᱷᱟᱱ ᱜᱮ ᱵᱷᱟᱜᱮ, ᱢᱟᱱᱮ ᱟᱞᱚ ᱦᱩᱭ ᱞᱮᱱᱠᱷᱟᱱ ᱜᱮ ᱵᱷᱟᱜᱮ᱾ ᱢᱟᱱᱮ ᱩᱱᱠᱩ ᱡᱟᱦᱟᱸ ᱞᱮᱠᱟ ᱠᱟᱛᱮ, ᱡᱟᱛᱮ ᱠᱚ ᱡᱟᱦᱟᱸ ᱞᱮᱠᱟᱛᱮ ᱡᱮᱢᱚᱱ ᱠᱚ ᱯᱟᱹᱦᱩᱲᱚᱜ ᱢᱟ, ᱤᱧ ᱫᱚ ᱚᱱᱟᱜᱤᱧ ᱠᱷᱚᱭ ᱠᱟᱱᱟ᱾ ᱯᱟᱹᱦᱩᱲ ᱫᱚᱠᱚ ᱥᱟᱹᱨᱤ ᱫᱷᱚᱨᱚᱢ ᱴᱷᱮᱱ ᱠᱚ ᱯᱟᱹᱦᱩᱲ ᱦᱚᱪᱚ ᱠᱟᱱᱟ, ᱟᱞᱚᱢ ᱴᱮᱱᱥᱚᱱ᱾ ᱦᱟᱱᱮ ᱛᱩᱞᱥᱤᱫᱟᱥ ᱮ ᱯᱟᱹᱦᱩᱲ ᱠᱮᱫ ᱠᱚᱣᱟ᱾ ᱵᱟᱝ, ᱡᱤᱛᱠᱟᱹᱨ ᱞᱮᱱᱠᱷᱟᱱ ᱛᱚᱵᱮ ᱠᱷᱟᱱ ᱜᱮ ᱩᱱᱠᱩ ᱚᱠᱟ ᱞᱮᱠᱟ ᱡᱮ ᱨᱚᱲ ᱠᱚ ᱦᱩᱭᱩᱜᱼᱟ ᱵᱟᱝ, ᱚᱱᱟ ᱫᱚ ᱦᱟᱸᱜ ᱵᱩᱡᱽ ᱫᱟᱲᱮᱭᱟᱜ ᱠᱟᱱᱟ ᱚᱠᱟ ᱞᱮᱠᱟᱧ ᱨᱟᱹᱜᱤ ᱠᱟᱱᱟ ᱚᱱᱟ ᱫᱚ᱾ ᱫᱟᱫᱟ, ᱛᱮᱦᱮᱧ ᱱᱚᱣᱟ ᱫᱚ ᱥᱟᱹᱨᱤ ᱠᱟᱛᱷᱟ, ᱟᱸᱡᱚᱢ ᱢᱮ᱾ ᱛᱮᱦᱮᱧ ᱟᱵᱚᱨᱮᱱ ᱡᱮᱞᱟ ᱯᱟᱨᱜᱟᱱᱟ ᱱᱚᱰᱮ 2,11,000 ᱴᱟᱠᱟ ᱨᱮᱱᱟᱜ ᱮ ᱠᱮᱥ ᱦᱚᱪᱚ ᱟᱠᱟᱫ ᱠᱚᱣᱟ ᱵᱟᱱᱫᱟᱱ ᱛᱷᱟᱱᱟ ᱨᱮ᱾ ᱦᱮᱸ᱾ ᱵᱩᱡᱽ ᱫᱟᱢ? ᱟᱨ ᱚᱱᱟ ᱟᱨᱚ ᱦᱟᱸᱰᱮ ᱠᱮᱥ ᱦᱚᱪᱚ ᱟᱠᱟᱫ ᱠᱚᱣᱟ 3,65,000 ᱴᱟᱠᱟ᱾ ᱦᱮᱸ, ᱦᱮᱸ᱾ ᱛᱟᱦᱞᱮ 3,65,000 ᱴᱟᱠᱟ ᱠᱷᱚᱱ ᱢᱚᱦᱟᱫᱮᱵ ᱥᱚᱨᱮᱱᱟᱜ 2,11,000 ᱴᱟᱠᱟ ᱵᱤᱭᱳᱜ ᱛᱟᱭ ᱢᱮ ᱱᱚᱣᱟ ᱵᱟᱱᱫᱟᱱ ᱛᱷᱟᱱᱟ ᱨᱮ᱾ ᱛᱟᱦᱞᱮ 65 ᱠᱷᱚᱱ ᱡᱩᱫᱤ 11,000 ᱴᱟᱠᱟᱢ ᱵᱤᱭᱳᱜᱟ, ᱛᱟᱦᱞᱮ ᱛᱤᱱᱟᱹᱜ? 54,000 ᱴᱟᱠᱟ᱾ ᱟᱨ 3 ᱞᱟᱠᱷ ᱠᱷᱚᱱ 1 ᱞᱟᱠᱷ ᱮᱢ ᱵᱤᱭᱳᱜ ᱞᱮᱠᱷᱟᱱ, 2 ᱞᱟᱠᱷ ᱮᱢ ᱵᱤᱭᱳᱜ ᱞᱮᱠᱷᱟᱱ 1 ᱞᱟᱠᱷ ᱴᱟᱠᱟ, ᱢᱟᱱᱮ 1,54,000 ᱴᱟᱠᱟ ᱫᱚ ᱦᱩᱭᱩᱜ ᱠᱟᱱᱟ ᱱᱚᱣᱟ ᱫᱚ ᱱᱚᱰᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱠᱚᱢᱤᱴᱤ ᱨᱮᱱ ᱯᱟᱨᱜᱟᱱᱟ ᱨᱚᱛᱚᱱᱞᱟᱞ ᱥᱚᱨᱮᱱ ᱞᱟᱹᱜᱤᱫ ᱛᱮ᱾ ᱦᱮᱸ, ᱦᱮᱸ᱾ ᱚᱱᱟ ᱫᱚ ᱦᱟᱸᱜ ᱚᱸᱰᱮ ᱦᱟᱸᱜ ᱚᱱᱟ ᱮᱠᱫᱚᱢ ᱦᱟᱸᱜ ᱱᱤᱱᱟᱹᱜ ᱥᱚᱢᱚᱭ ᱨᱮ ᱱᱤᱱᱟᱹᱜ ᱡᱮᱢᱚᱱ ᱟᱡ ᱮ ᱧᱮᱞ ᱟᱠᱟᱫᱟ᱾ ᱦᱮᱸ, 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 ᱦᱮᱸ᱾ ᱟᱨ ᱱᱤᱭᱟᱹ ᱫᱚ ᱫᱟ ᱤᱧᱟᱹᱜ ᱥᱟᱹᱨᱤ ᱫᱷᱚᱨᱚᱢ ᱥᱟᱹᱨᱤ ᱯᱟᱹᱛᱭᱟᱹᱣ ᱢᱮᱱᱟᱜ ᱛᱤᱧᱟᱹ, ᱩᱱᱤ ᱡᱩᱫᱤ ᱥᱟᱹᱨᱤ ᱜᱮ ᱠᱚᱲᱟᱢ ᱡᱚᱴᱮᱫ ᱠᱟᱛᱮ ᱮ ᱞᱟᱹᱭ ᱫᱟᱲᱮᱭᱟᱜᱼᱟ ᱡᱮ ᱱᱤᱱᱟᱹᱜ ᱥᱚᱢᱚᱭ ᱨᱮ ᱤᱧᱤᱧ ᱮᱢ ᱟᱠᱟᱫᱮᱭᱟ, ᱦᱮᱸ, ᱟᱨ ᱤᱧᱤᱧ ᱛᱟᱦᱮᱸ ᱠᱟᱱᱟ, ᱛᱚ ᱩᱱᱤ ᱧᱮᱞᱮ ᱠᱟᱱᱟ ᱴᱷᱚᱨᱮ ᱰᱟᱦᱟᱭ ᱜᱩᱡᱩᱜᱼᱟ, ᱞᱟᱹᱭᱟᱢ ᱠᱟᱹᱱᱟᱹᱧ, ᱩᱱᱤ ᱨᱚᱛᱚᱱᱞᱟᱞ ᱦᱟᱸᱥᱫᱟ᱾ ᱜᱚᱡ ᱞᱟᱲ ᱦᱚᱪᱚᱱᱟ᱾ ᱦᱮᱸ, ᱤᱧ ᱱᱚᱣᱟᱧ ᱚᱵᱷᱤᱥᱟᱯ, ᱤᱧᱟᱹᱜ ᱚᱵᱷᱤᱥᱟᱯ ᱵᱟᱝ ᱠᱷᱚᱱᱰᱚᱱᱚᱜᱼᱟ᱾ ᱦᱮᱸ, ᱚᱱᱟ ᱥᱟᱡᱟᱣ ᱠᱟᱛᱮ ᱤᱧ ᱛᱚ, ᱤᱧ ᱴᱷᱮᱱ ᱡᱟᱦᱟᱸ ᱛᱤᱱᱟᱹᱜ ᱛᱚᱛᱛᱷᱚ ᱡᱚᱛᱚ ᱜᱮᱛᱚ ᱤᱧ ᱛᱤᱧ ᱮᱢ ᱟᱠᱟᱫ ᱠᱚᱣᱟ ᱯᱩᱞᱤᱥ᱾ ᱵᱩᱡᱽ ᱫᱟᱢ? ᱟᱨ ᱟᱡ ᱢᱟ ᱩᱱᱠᱩ ᱡᱟᱦᱟᱸᱭ ᱡᱟᱦᱟᱸᱭ ᱠᱚ ᱚᱱᱟ ᱤᱧ ᱠᱚ ᱥᱟᱡᱟᱣ ᱠᱟᱛᱮ ᱡᱮ ᱱᱚᱰᱮᱱᱟᱜ 2,11,000 ᱴᱟᱠᱟ ᱱᱚᱰᱮ ᱤᱧ ᱴᱷᱮᱱ ᱚᱞ ᱢᱮᱱᱟᱜᱼᱟ᱾ ᱮᱢᱱᱤ ᱛᱮᱫᱚ ᱫᱟᱫᱟ ᱵᱟᱹᱧ ᱟᱲᱟᱜ ᱟᱠᱟᱫᱟ, ᱢᱟᱭᱚ ᱯᱟᱨᱜᱟᱱᱟ ᱫᱚ ᱮᱢᱱᱤ ᱛᱮᱫᱚ ᱵᱟᱹᱧ ᱞᱟᱹᱭ ᱟᱠᱟᱫᱼᱟ᱾ ᱦᱮᱸ, ᱦᱮᱸ᱾ ᱱᱚᱜᱼᱚᱭ ᱡᱮ ᱵᱟᱨ ᱵᱮᱞᱟ ᱫᱷᱚᱨᱚᱢᱤᱧ ᱯᱟᱞᱚᱱᱟ, ᱟᱡ ᱛᱤᱨᱮ ᱫᱷᱚᱨᱚᱢᱮ ᱯᱟᱞᱚᱱᱟ? ᱚᱱᱟ ᱥᱴᱮᱡ ᱨᱮ ᱫᱷᱚᱨᱚᱢ ᱯᱟᱞᱚᱱ ᱫᱚ ᱵᱟᱝ ᱠᱟᱱᱟ, ᱵᱩᱡᱽ ᱫᱟᱢ? ᱵᱟᱝ, ᱵᱟᱝ, ᱩᱱᱤ ᱵᱟᱝ, ᱵᱷᱟᱥᱚᱱ ᱠᱟᱛᱮ ᱥᱟᱹᱨᱤ ᱫᱷᱚᱨᱚᱢ ᱫᱚ ᱵᱟᱝ ᱠᱟᱱᱟ ᱴᱤᱠᱟᱹᱨᱟᱢ ᱴᱷᱮᱡ ᱫᱚ᱾ ᱵᱟᱝ, ᱵᱟᱝ, ᱵᱟᱝ᱾ ᱦᱮᱸ, ᱚᱛᱚᱭᱮᱵ ᱤᱧᱟᱹᱜ ᱵᱚᱛᱚᱨ ᱵᱟᱹᱱᱩᱜᱼᱟ᱾ ᱟᱨ ᱥᱟᱹᱨᱤ ᱫᱷᱚᱨᱚᱢ ᱱᱚᱰᱮ ᱰᱤᱮᱢ ᱴᱷᱮᱱ ᱵᱚᱞᱚ ᱟᱠᱟᱱᱟ ᱤᱧᱟᱹᱜ ᱱᱮᱛᱨᱤᱛᱵ ᱛᱮ, ᱦᱮᱸ, ᱤᱧᱟᱹᱜ ᱥᱟᱫᱟ ᱰᱨᱮᱥ ᱛᱟᱞᱟᱛᱮ, ᱱᱚᱣᱟ ᱛᱚ ᱥᱟᱹᱨᱤ ᱠᱟᱛᱷᱟ᱾ ᱮᱠᱫᱚᱢ᱾ ᱦᱮᱸ᱾ ᱟᱨ ᱜᱮᱧᱡᱤᱧ ᱵᱮᱱᱟᱣ ᱠᱟᱫᱟ 300 ᱴᱟᱠᱟ, 300 ᱴᱤ ᱜᱮᱧᱡᱤ, ᱵᱩᱡᱽ ᱫᱟᱢ, ᱥᱟᱹᱨᱤ ᱫᱷᱚᱨᱚᱢ ᱜᱮᱧᱡᱤ᱾ ᱟᱫᱚ ᱱᱤᱭᱟᱹ ᱵᱟᱨ ᱦᱟᱸᱜ ᱠᱷᱚᱵᱚᱨᱮᱢ ᱵᱟᱲᱟᱭᱟ ᱥᱮ ᱵᱟᱝ, ᱤᱧ ᱫᱚ ᱦᱟᱸᱜ ᱠᱚ ᱯᱷᱳᱱ ᱵᱟᱲᱟ ᱟᱹᱫᱤᱧ ᱛᱟᱦᱮᱱᱟ᱾ ᱦᱮᱸ᱾ ᱟᱪᱪᱷᱟ᱾ ᱥᱟᱹᱨᱤ ᱫᱷᱚᱨᱚᱢ ᱫᱤᱞᱞᱤ ᱪᱚᱞᱚ 17 ᱰᱤᱥᱮᱢᱵᱚᱨ, ᱤᱧ ᱫᱚ ᱟᱫᱚ SIR duty ᱠᱷᱟᱹᱛᱤᱨ ᱫᱚ ᱵᱟᱹᱧ ᱪᱟᱞᱟᱣ ᱫᱟᱲᱮᱭᱟᱜᱼᱟ᱾ ᱟᱫᱚ ᱱᱚᱰᱮ ᱠᱷᱚᱱᱟᱜ ᱡᱷᱟᱲᱜᱨᱟᱢ ᱡᱮᱞᱟ ᱠᱚᱢᱤᱴᱤ ᱥᱟᱹᱨᱤ ᱫᱷᱚᱨᱚᱢ ᱴᱤᱢ ᱟᱨ ᱱᱚᱰᱮ ᱟᱯᱮ ᱠᱚᱦᱚᱸ ᱵᱟᱸᱠᱩᱲᱟ ᱚᱱᱟ ᱯᱩᱨᱩᱞᱤᱭᱟᱹ ᱦᱚᱸ ᱵᱮᱱᱟᱣ ᱟᱠᱟᱱᱟ, ᱱᱚᱝᱠᱟ ᱠᱷᱚᱱᱟᱜ ᱟᱫᱚ ᱥᱟᱹᱨᱤ ᱫᱷᱚᱨᱚᱢ ᱜᱮᱧᱡᱤ ᱟᱹᱠᱷᱨᱤᱧᱤᱧ ᱵᱷᱮᱡᱟ ᱯᱮᱭᱟ ᱫᱤᱞᱞᱤ, ᱵᱩᱡᱽ ᱫᱟᱢ? ᱦᱮᱸ᱾ ᱦᱟᱭ ᱠᱳᱣᱟᱞᱤᱴᱤ ᱨᱮᱱᱟᱜ 300 ᱴᱟᱠᱟ ᱫᱟᱢ, ᱢᱤᱰᱤᱞ ᱠᱳᱣᱟᱞᱤᱴᱤ ᱨᱮᱱᱟᱜ 250 ᱴᱟᱠᱟ, ᱟᱨ ᱚᱱᱟ ᱠᱷᱚᱱᱟᱜ ᱟᱨᱚ ᱢᱤᱰᱤᱞ, ᱚᱱᱟ ᱫᱚ 200 ᱴᱟᱠᱟ, ᱞᱳ ᱠᱳᱣᱟᱞᱤᱴᱤ ᱨᱮᱱᱟᱜ 150 ᱴᱟᱠᱟ᱾ ᱩᱱᱠᱩ ᱫᱚ ᱥᱩᱫᱷᱩ ᱥᱟᱹᱨᱤ ᱫᱷᱚᱨᱚᱢ ᱜᱮᱧᱡᱤ ᱟᱹᱠᱷᱨᱤᱧ ᱜᱮ᱾ ᱧᱮᱞ ᱢᱮ, ᱤᱧ ᱟᱲᱟᱜ ᱠᱤᱫᱟᱹᱧ ᱱᱤᱛᱚᱜ, ᱵᱩᱡᱽ ᱫᱟᱢ? ᱦᱮᱸ, ᱤᱧ ᱚᱱᱟ ᱫᱚ ᱢᱤᱫᱴᱮᱱ ᱜᱮᱧᱡᱤ ᱟᱹᱠᱷᱨᱤᱧ ᱴᱤᱢ ᱜᱮᱠᱚ ᱪᱟᱞᱟᱜᱼᱟ᱾ ᱟᱯᱮ ᱵᱟᱸᱠᱩᱲᱟ ᱡᱮᱞᱟ ᱠᱚᱢᱤᱴᱤ ᱦᱚᱸᱯᱮ ᱪᱟᱞᱟᱜᱼᱟ, ᱡᱷᱟᱲᱜᱨᱟᱢ ᱡᱮᱞᱟ ᱠᱚᱢᱤᱴᱤ ᱦᱚᱸ, ᱟᱨ ᱯᱩᱨᱩᱞᱤᱭᱟᱹ ᱡᱮᱞᱟ ᱠᱚᱢᱤᱴᱤ ᱦᱚᱸ, ᱟᱨ ᱡᱚᱛᱚ ᱜᱮ ᱥᱟᱹᱨᱤ ᱫᱷᱚᱨᱚᱢ ᱴᱩᱯᱤ ᱯᱮ ᱦᱚᱨᱚᱜ ᱠᱟᱜᱼᱟ ᱟᱨ ᱥᱟᱹᱨᱤ ᱫᱷᱚᱨᱚᱢ ᱜᱮᱧᱡᱤ, ᱵᱩᱡᱽ ᱫᱟᱢ? ᱮᱸᱜᱟᱛᱮ, ᱢᱟᱱᱮ ᱱᱚᱣᱟ ᱫᱚ ᱢᱮᱱᱟ ᱠᱚ, ᱟᱨ ᱠᱳᱨ ᱠᱚᱢᱤᱴᱤ ᱠᱚᱠᱚ ᱢᱮᱱᱟ, ᱢᱮᱱᱟ ᱠᱚ ᱱᱚᱣᱟ ᱮᱸᱜᱟᱛᱮ ᱩᱞᱴᱟᱹ ᱫᱷᱟᱨᱮ ᱛᱮ ᱴᱤᱠᱟᱹᱨᱟᱢᱮ ᱯᱟᱡᱟᱣ ᱠᱮᱫ ᱫᱮᱭᱟ᱾ ᱵᱟᱝ ᱫᱟᱫᱟ, ᱱᱚᱣᱟ ᱫᱚ ᱥᱚᱡᱷᱮ ᱯᱟᱡᱟᱣ ᱠᱟᱱᱟ᱾ ᱧᱮᱞ ᱯᱮ, ᱤᱧ ᱫᱚᱧ ᱜᱚᱵᱮᱥᱚᱠ ᱠᱟᱛᱮ ᱤᱧ ᱥᱟᱹᱨᱤ ᱫᱷᱚᱨᱚᱢ ᱮᱫᱟ, ᱵᱩᱡᱽ ᱫᱟᱢ? ᱦᱮᱸ᱾ ᱵᱟᱝ, ᱟᱫᱚ ᱴᱷᱤᱠ ᱜᱮᱭᱟ᱾ ᱯᱟᱞᱮ, ᱟᱫᱚ ᱱᱚᱰᱮ ᱱᱟᱥᱮᱱᱟᱜ ᱞᱟᱝ ᱜᱚᱞᱯᱚ ᱞᱮᱜᱮ᱾ ᱯᱟᱞᱮᱱ ᱠᱚ ᱞᱟᱹᱭ ᱮᱫᱟ, ᱱᱚᱰᱮ ᱫᱚ ᱟᱹᱠᱷᱨᱤᱧ ᱵᱟᱝ ᱜᱟᱱᱚᱜᱼᱟ᱾ ᱟᱫᱚ ᱩᱱ ᱫᱚ ᱵᱟᱡᱟᱨ ᱠᱚᱨᱮ ᱟᱹᱠᱷᱨᱤᱧ ᱯᱮ᱾ ᱦᱮᱸ, ᱡᱩᱫᱤ ᱠᱚ ᱢᱮᱱᱟ ᱡᱮ ᱱᱚᱣᱟ ᱨᱮᱱᱟᱜ ᱫᱚ ᱯᱟᱨᱢᱤᱥᱚᱱ ᱵᱟᱝ ᱠᱟᱴᱟᱣ ᱟᱠᱟᱱᱟ, ᱦᱟᱱᱟ ᱫᱷᱟᱣ ᱞᱮᱠᱟ ᱦᱟᱱᱮ ᱪᱮᱫ ᱞᱮᱠᱟ ᱠᱮᱥ ᱨᱮᱠᱚ ᱯᱟᱲᱟᱣ ᱟᱯᱮ ᱫᱚ ᱚᱱᱟ ᱡᱚᱱᱛᱚᱨ ᱢᱚᱱᱛᱚᱨ ᱫᱷᱟᱨᱮ ᱫᱷᱟᱨᱮ ᱛᱮ ᱟᱹᱪᱩᱨ ᱵᱟᱲᱟᱭ ᱯᱮ᱾ ᱦᱟᱱᱟ ᱜᱮᱴ ᱵᱚᱞᱚᱜ ᱴᱷᱮᱡ᱾ ᱦᱮᱸ᱾ ᱦᱮᱸ, ᱥᱟᱹᱨᱤ ᱫᱷᱚᱨᱚᱢ ᱜᱮᱧᱡᱤ ᱵᱚᱭᱦᱟ, ᱥᱟᱹᱨᱤ ᱫᱷᱚᱨᱚᱢ ᱜᱮᱧᱡᱤ᱾ ᱦᱮᱸ᱾ ᱦᱮᱸ, ᱱᱚᱣᱟ ᱦᱚᱨᱚᱜ ᱯᱮ, ᱠᱤᱨᱤᱧ ᱯᱮ, ᱦᱚᱨᱚᱜ ᱯᱮ ᱟᱨ ᱵᱷᱤᱛᱨᱤ ᱵᱚᱞᱚᱱ ᱯᱮ᱾ ᱦᱮᱸ᱾ ᱟᱨ ᱵᱟᱠᱚ ᱦᱚᱨᱚᱜ ᱦᱚᱪᱚ ᱠᱷᱟᱱ ᱚᱱᱟ ᱦᱚᱸᱛᱚ ᱵᱩᱡᱩᱜᱼᱟ ᱡᱮ ᱱᱩᱠᱩ ᱫᱚ ᱥᱟᱹᱨᱤ ᱫᱷᱚᱨᱚᱢ ᱫᱚ ᱵᱟᱠᱚ ᱠᱩᱥᱤᱭᱟᱜᱼᱟ, ᱟᱠᱚᱣᱟᱜ ᱜᱮ ᱥᱟᱹᱨᱤ ᱫᱷᱚᱨᱚᱢ ᱠᱟᱱᱟ, ᱦᱚᱲᱟᱜ ᱫᱚ ᱮᱲᱮ ᱫᱷᱚᱨᱚᱢ ᱠᱚ ᱢᱮᱛᱟᱜᱼᱟ᱾ ᱦᱮᱸ, ᱵᱟᱝ, ᱪᱮᱫ ᱵᱟᱠᱚ ᱵᱚᱞᱚ ᱦᱚᱪᱚᱣᱟᱜᱼᱟ? ᱛᱟᱦᱞᱮ ᱛᱚ ᱟᱢᱟᱜ ᱠᱟᱛᱷᱟ, ᱤᱧ ᱫᱚ ᱧᱮᱞ ᱢᱮ, ᱤᱧ ᱫᱚ ᱴᱚᱱ ᱴᱤᱴᱠᱟᱹᱨ ᱞᱟᱹᱜᱤᱫ ᱫᱚ ᱵᱟᱝ, ᱤᱧ ᱫᱚ ᱥᱟᱹᱨᱤᱧ ᱠᱟᱹᱢᱤ ᱠᱟᱱᱟ᱾ ᱧᱮᱞ ᱢᱮ, ᱟᱠᱚ ᱛᱮᱦᱮᱧ ᱫᱚ ᱟᱠᱚ ᱫᱚ, ᱧᱮᱞ ᱢᱮ, ᱟᱵᱚ 2023 ᱥᱟᱞ ᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱵᱚᱱ ᱠᱚᱨᱟᱣ ᱠᱮᱫᱟ, ᱦᱮᱸ ᱥᱮ? ᱦᱮᱸ, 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 ᱦᱮᱸ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱭᱩᱮᱯᱷᱟᱭ ᱛᱩᱞᱩᱡ ᱥᱚᱞᱦᱟ ᱠᱟᱛᱮ ᱦᱟᱱᱮ ᱫᱤᱞᱞᱤ, ᱠᱳᱞᱠᱟᱛᱟ ᱨᱮᱠᱚ ᱨᱮᱞᱤ ᱠᱮᱫᱟ ᱠᱚ᱾ ᱮᱱ ᱦᱤᱞᱳᱜ ᱩᱠᱩᱨ ᱟᱠᱚ ᱫᱚᱠᱚ ᱢᱮᱱ ᱮᱫᱟ, ᱵᱟᱝ, ᱚᱸᱰᱮ ᱩᱱᱟᱹᱜ ᱫᱤᱱ ᱠᱷᱚᱱ 6, 9 ᱢᱟᱥ, 10 ᱢᱟᱥ ᱫᱷᱚᱨᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱚ ᱠᱚᱨᱟᱣ ᱮᱫᱟ᱾ ᱱᱮᱯᱟᱞ ᱠᱷᱚᱱ ᱯᱚᱨᱢᱮᱥᱣᱚᱨ ᱢᱩᱨᱢᱩ ᱜᱚᱢᱠᱮ ᱦᱤᱡᱩᱜ ᱠᱟᱱᱟ, ᱵᱟᱝᱞᱟᱫᱮᱥ ᱠᱷᱚᱱ ᱥᱩᱵᱷᱟᱥ ᱢᱩᱨᱢᱩ ᱜᱚᱢᱠᱮ ᱦᱮᱡ ᱞᱮᱱᱟ ᱞᱟᱦᱟᱨᱮ, ᱟᱨ ᱟᱠᱚ ᱫᱚ ᱵᱟᱠᱚ ᱵᱟᱲᱟᱭ ᱞᱮᱫᱟ ᱱᱚᱣᱟ ᱠᱚᱨᱮ ᱢᱟᱹᱡᱷᱤ ᱯᱟᱨᱜᱟᱱᱟ᱾ ᱩᱠᱩᱨ ᱢᱚᱪᱟ ᱛᱮᱦᱚᱸ ᱠᱚ ᱢᱮᱱ ᱞᱮᱫᱟ ᱠᱚ ᱠᱤᱪᱷᱩ? ᱵᱟᱠᱚ ᱢᱮᱱ ᱞᱮᱫᱟ᱾ ᱠᱤᱱᱛᱩ ᱟᱵᱚ ᱫᱚ ᱧᱮᱞ ᱢᱮ ᱫᱟᱫᱟ, ᱤᱧ ᱫᱚᱧ ᱵᱤᱥᱥᱟᱥ ᱮᱠᱫᱚᱢ ᱯᱨᱚᱪᱟᱨᱚᱠ ᱜᱚᱵᱮᱥᱚᱠ ᱠᱟᱱᱟ, ᱚᱠᱚᱭᱮ ᱢᱟᱱᱟᱣᱤᱧ ᱟᱨ ᱵᱟᱭ ᱢᱟᱱᱟᱣᱤᱧ, ᱠᱤᱱᱛᱩ ᱧᱮᱞ ᱢᱮ, ᱱᱩᱠᱩ ᱛᱮᱦᱮᱧ ᱡᱟᱦᱟᱸᱭ ᱠᱚᱠᱚ ᱦᱤᱡᱩᱜ ᱠᱟᱱᱟ, ᱱᱩᱠᱩ ᱠᱚ ᱵᱷᱩᱞ ᱫᱟᱲᱮᱭᱟᱜᱼᱟ, ᱢᱮᱱᱠᱷᱟᱱ ᱤᱧᱟᱹᱜ ᱵᱷᱩᱞ ᱫᱚ ᱧᱮᱞ ᱢᱮ, ᱤᱧ ᱫᱚ ᱵᱷᱩᱞ ᱞᱮᱠᱷᱟᱱ ᱠᱷᱚᱢᱟᱧ ᱵᱟᱲᱟᱭᱟ, ᱠᱤᱱᱛᱩ ᱡᱟᱦᱟᱸᱭ ᱠᱚ ᱮᱴᱟᱜ ᱠᱚᱫᱚ ᱵᱷᱩᱞ ᱞᱮᱠᱷᱟᱱ ᱠᱷᱚᱢᱟ ᱵᱟᱠᱚ ᱵᱟᱲᱟᱭᱟ᱾ ᱦᱮᱸ, ᱦᱳᱭ᱾ ᱦᱮᱸ, ᱦᱮᱸ᱾ ᱟᱨ ᱚᱱᱟ ᱫᱚ ᱤᱧ ᱫᱩᱧ ᱯᱨᱚᱪᱟᱨ ᱠᱟᱜᱼᱟ᱾ ᱧᱮᱞ ᱢᱮ, ᱟᱢ ᱛᱩᱞᱩᱡ ᱦᱚᱭᱛᱳ ᱤᱧᱟᱹᱜ ᱢᱚᱛ ᱵᱤᱨᱳᱫᱷ ᱛᱟᱦᱮᱸ ᱫᱟᱲᱮᱭᱟᱜᱼᱟ, ᱟᱢ ᱦᱚᱸ ᱤᱧᱟᱹᱜ ᱛᱩᱞᱩᱡ ᱢᱚᱛ ᱵᱤᱨᱳᱫᱷ ᱛᱟᱦᱮᱸ, ᱠᱤᱱᱛᱩ ᱫᱟᱫᱟ, ᱥᱟᱹᱨᱤ ᱫᱷᱚᱨᱚᱢ ᱨᱮᱱᱟᱜ ᱫᱚ ᱢᱚᱛ ᱵᱤᱨᱳᱫᱷ ᱫᱚ ᱵᱟᱹᱱᱩᱜᱼᱟ᱾ ᱥᱟᱹᱨᱤ ᱫᱷᱚᱨᱚᱢ ᱠᱳᱰ ᱟᱹᱫᱟᱹᱭ ᱞᱟᱹᱜᱤᱫ ᱫᱚ ᱟᱢ ᱡᱟᱦᱟᱸ ᱥᱚᱝᱜᱚᱴᱷᱚᱱ ᱜᱮ, ᱤᱧ ᱫᱚ ᱠᱤᱱᱛᱩᱧ ᱯᱨᱚᱪᱟᱨ ᱜᱚᱲᱚ ᱟᱯᱮᱭᱟ ᱚᱲᱟᱜ ᱠᱷᱚᱡ ᱨᱮᱦᱚᱸ᱾ ᱦᱮᱸ, ᱦᱮᱸ᱾ ᱠᱤᱱᱛᱩ ᱟᱠᱚ ᱫᱚ ᱵᱟᱠᱚ ᱫᱟᱲᱮᱭᱟᱜᱼᱟ, ᱠᱟᱨᱚᱱ ᱟᱠᱚᱣᱟᱜ ᱵᱚᱦᱚᱜ ᱫᱚ ᱩᱱᱟᱹᱜ ᱵᱟᱝ ᱞᱟᱥᱮᱨ ᱛᱟᱠᱚᱣᱟ᱾ ᱵᱟᱝ, ᱵᱟᱝ, ᱵᱟᱝ᱾ ᱠᱟᱨᱚᱱ ᱛᱮ 2023 ᱥᱟᱞ ᱨᱮᱱᱟᱜ ᱟᱢ ᱫᱚ ᱚᱱᱟ 29, 30 ᱥᱮᱯᱴᱮᱢᱵᱚᱨ, 1 ᱚᱠᱴᱳᱵᱚᱨ ᱨᱮᱜᱮᱢ ᱵᱟᱲᱟᱭ ᱟᱠᱟᱫᱼᱟ᱾ ᱦᱮᱸ, ᱦᱮᱸ, ᱦᱮᱸ᱾ ᱱᱚᱜᱼᱚᱭ ᱤᱧᱤᱧ ᱯᱨᱚᱪᱟᱨ ᱠᱟᱜ ᱠᱟᱱᱟ, ᱠᱟᱨᱚᱱ ᱧᱮᱞ ᱢᱮ, ᱤᱧ ᱡᱩᱫᱤ ᱱᱤᱛᱚᱜ ᱤᱧ ᱚᱱᱟᱧ ᱵᱤᱨᱳᱫᱷᱤᱛᱟᱭᱟ, ᱛᱟᱦᱚᱞᱮ ᱠᱚ ᱢᱮᱱᱟ, "ᱦᱟᱱᱮ ᱴᱤᱠᱟᱹᱨᱟᱢ ᱚᱱᱟ ᱵᱟᱞᱮ ᱞᱟᱹᱭ ᱵᱟᱲᱟ ᱛᱮ ᱦᱟᱱᱮ ᱵᱤᱨᱳᱫᱷᱤᱛᱟᱭ᱾" ᱤᱧ ᱪᱮᱫᱟᱜ ᱤᱧ ᱵᱤᱨᱳᱫᱷᱤᱛᱟᱭᱟ? ᱧᱮᱞ ᱢᱮ ᱫᱟᱫᱟ, ᱱᱤᱭᱟᱹ ᱠᱟᱛᱷᱟᱧ ᱞᱟᱹᱭ ᱠᱟᱜ ᱠᱟᱱᱟ, ᱧᱮᱞ ᱢᱮ, ᱡᱟᱦᱟᱸᱭ ᱴᱟᱠᱟ ᱠᱷᱚᱨᱪᱟ ᱠᱟᱛᱮ ᱵᱚᱱ ᱥᱟᱹᱨᱤ ᱫᱷᱚᱨᱚᱢ ᱵᱚᱱ ᱠᱳᱰ ᱞᱟᱹᱜᱤᱫᱚᱜ ᱠᱟᱱᱟ, ᱦᱮᱸ, ᱦᱮᱸ᱾ ᱩᱱᱤ ᱦᱚᱸ ᱥᱟᱹᱨᱤ ᱫᱷᱚᱨᱚᱢ ᱫᱚᱭ ᱚᱞ ᱜᱮᱭᱟ᱾ ᱚᱞ ᱜᱮᱭᱟ, ᱟᱨ ᱢᱚᱱᱮ ᱠᱟᱜ ᱢᱮ, ᱤᱧ ᱟᱢ ᱛᱮᱦᱮᱧ ᱚᱲᱟᱜ ᱨᱮ ᱟᱢ ᱫᱩᱲᱩᱵ ᱠᱟᱛᱮ ᱡᱩᱫᱤ ᱵᱟᱝ ᱮᱢ ᱠᱷᱚᱨᱪᱟᱭᱟ, ᱮᱱ ᱨᱮᱦᱚᱸ ᱛᱚ ᱟᱢ ᱵᱟᱝ ᱠᱚ ᱵᱟᱨᱚᱱ ᱫᱟᱲᱮᱭᱟᱢᱟ ᱥᱮ ᱥᱟᱹᱨᱤ ᱫᱷᱚᱨᱚᱢ ᱚᱞ ᱫᱚ᱾ ᱦᱮᱸ? ᱵᱟᱝ, ᱵᱟᱝ, ᱵᱟᱝ᱾ ᱛᱟᱦᱞᱮ ᱤᱧ ᱪᱮᱫᱟᱜ ᱚᱱᱟᱧ ᱠᱷᱚᱨᱪᱟᱭᱟ? ᱢᱟᱱᱮ ᱚᱞ ᱥᱟᱱᱛᱟᱲ ᱦᱚᱯᱚᱱ ᱜᱮᱠᱚ ᱚᱞᱟ᱾ ᱦᱮᱸ, ᱚᱞ ᱥᱟᱱᱛᱟᱲ ᱦᱚᱯᱚᱱ ᱠᱚ ᱚᱞᱟ᱾ ᱛᱟᱦᱞᱮ ᱟᱫᱚ ᱤᱧ ᱫᱚ ᱱᱤᱛᱚᱜ ᱫᱚ ᱦᱚᱭᱛᱳ ᱟᱹᱰᱤ ᱦᱚᱲ ᱠᱚ ᱢᱤᱛᱟᱹᱧᱟ, "ᱩᱱᱤ ᱫᱚ ᱟᱢ ᱥᱟᱹᱨᱤ ᱫᱷᱚᱨᱚᱢ ᱨᱮ ᱵᱟᱢ ᱛᱟᱦᱮᱸ ᱞᱮᱱ ᱥᱮ ᱪᱮᱫ ᱪᱤᱠᱟᱹᱭᱮᱱᱟ?" ᱟᱨᱮ, ᱟᱢ ᱦᱚᱛᱮᱡ ᱛᱮ ᱤᱧ ᱫᱚ ᱵᱟᱹᱧ ᱥᱟᱹᱨᱤ ᱫᱷᱚᱨᱚᱢ ᱠᱟᱱᱟ᱾ ᱦᱮᱸ? ᱡᱟᱦᱟᱸᱭ ᱢᱤᱛᱟᱹᱧ ᱠᱟᱱᱟ, "ᱟᱢ ᱫᱚ ᱥᱟᱹᱨᱤ ᱫᱷᱚᱨᱚᱢ ᱨᱮ ᱵᱟᱢ ᱛᱟᱦᱮᱱ ᱠᱷᱟᱱ ᱟᱞᱚᱢ ᱛᱟᱦᱮᱱᱟ", ᱡᱟᱦᱟᱸᱭ ᱠᱚᱠᱚ ᱢᱤᱛᱟᱹᱧ ᱠᱟᱱᱟ, ᱩᱱᱠᱩ ᱤᱧᱤᱧ ᱢᱮᱛᱟ ᱠᱚᱣᱟ, "ᱟᱯᱮ ᱵᱚᱨᱚᱝ ᱛᱟᱦᱮᱱᱟ ᱯᱮ ᱥᱮ ᱵᱟᱯᱮ ᱛᱟᱦᱮᱱᱟ, ᱢᱮᱱᱠᱷᱟᱱ ᱤᱧ ᱫᱚ ᱟᱯᱮ ᱠᱚ ᱟᱛᱮ ᱫᱚ ᱥᱮ ᱵᱟᱹᱧ ᱥᱟᱹᱨᱤ ᱫᱷᱚᱨᱚᱢ ᱠᱟᱜᱼᱟ ᱥᱮ?" ᱵᱟᱝ, ᱵᱟᱝ, ᱵᱟᱝ᱾ ᱦᱮᱸ, ᱟᱫᱚ ᱛᱟᱦᱞᱮ ᱤᱧ ᱵᱤᱱᱟᱹ ᱠᱷᱚᱨᱪᱟ ᱛᱮ ᱡᱩᱫᱤ ᱥᱟᱹᱨᱤ ᱫᱷᱚᱨᱚᱢ ᱚᱞ ᱨᱮ ᱵᱟᱫᱷᱟ ᱵᱟᱹᱧ ᱧᱟᱢᱟ, ᱠᱳᱱᱳ ᱚᱥᱩᱵᱤᱫᱷᱟ ᱵᱟᱹᱱᱩᱜᱼᱟ᱾ ᱦᱮᱸ, ᱟᱢ ᱫᱚ ᱠᱷᱚᱨᱚᱪ ᱛᱤᱧ ᱜᱮ ᱢᱮ᱾ ᱟᱫᱚ ᱚᱱᱟᱛᱮ ᱟᱫᱚ ᱤᱧ ᱫᱚ ᱧᱮᱞ ᱢᱮ, ᱯᱨᱚᱪᱟᱨ ᱠᱟᱜ ᱠᱟᱱᱟ᱾ ᱦᱮᱸ, ᱠᱤᱪᱷᱩ ᱦᱚᱲ ᱠᱚ ᱯᱷᱳᱱ ᱵᱟᱲᱟ ᱟᱹᱫᱤᱧ ᱛᱟᱦᱮᱱᱟ, ᱢᱤᱫ ᱦᱚᱲᱮ ᱯᱷᱳᱱ ᱟᱠᱟᱫᱤᱧᱟ, ᱢᱮᱱᱫᱟ, "ᱜᱟᱹᱰᱤ ᱯᱮ ᱤᱫᱤᱭᱮᱫᱟ ᱥᱮ ᱵᱟᱝ?" ᱤᱧ ᱫᱚ ᱜᱟᱹᱰᱤ ᱤᱫᱤ ᱞᱟᱹᱜᱤᱫ ᱟᱞᱮ ᱫᱚ 6-7 ᱞᱟᱠᱷ ᱴᱟᱠᱟ ᱥᱴᱚᱠ ᱨᱮ ᱢᱮᱱᱟᱜ ᱞᱮᱭᱟ, ᱠᱤᱱᱛᱩ ᱜᱟᱭᱤᱰ ᱟᱨ ᱦᱚᱲ ᱵᱟᱹᱱᱩᱜ ᱠᱚᱣᱟ᱾ ᱚᱱᱟ ᱫᱚ ᱚᱠᱚᱭ ᱯᱷᱳᱱ ᱞᱮᱫᱟ, ᱴᱷᱤᱠᱟᱹᱨᱟᱢ ᱵᱟᱹᱵᱩ? ᱚᱱᱟ ᱟᱢ ᱥᱟᱹᱨᱤ ᱫᱷᱚᱨᱚᱢ ᱥᱟᱹᱨᱤ ᱠᱷᱚᱵᱚᱨᱟᱜ ᱥᱟᱨᱪ ᱢᱮ, ᱟᱢ ᱧᱟᱢᱟ ᱦᱟᱸᱜ, ᱚᱱᱮ ᱚᱱᱟ ᱤᱱᱯᱩᱨ ᱵᱟᱝᱞᱟ ᱥᱮᱫ ᱠᱷᱚᱱ ᱟᱨᱚ ᱢᱤᱫ ᱦᱚᱲ ᱠᱚ ᱜᱳᱯᱚᱱ ᱛᱮ, ᱜᱳᱯᱚᱱ ᱥᱩᱛᱨᱚ ᱛᱮ ᱞᱟᱹᱭ ᱠᱟᱫᱤᱧᱟ, ᱤᱧ ᱫᱚ ᱦᱟᱸᱜ ᱵᱟᱹᱧ ᱵᱟᱲᱟᱭ ᱠᱟᱱ ᱛᱟᱦᱮᱱᱟ, ᱵᱩᱡᱽ ᱫᱟᱢ? ᱥᱮ ᱯᱟᱞᱮᱱ ᱱᱩᱠᱩ ᱫᱚ ᱦᱟᱱᱠᱩ ᱯᱟᱦᱴᱟ ᱠᱷᱚᱱ ᱱᱚᱣᱟ ᱠᱟᱛᱷᱟ ᱠᱚ ᱦᱟᱹᱛᱲᱟᱹᱣ ᱦᱚᱪᱚᱭᱮᱫᱟ, ᱤᱭᱟᱹ ᱞᱟᱹᱜᱤᱫ᱾ ᱟᱫᱚ ᱡᱟᱦᱟᱸᱭ ᱯᱟᱦᱴᱟ ᱥᱮᱫ ᱠᱷᱚᱡ ᱜᱮ, ᱤᱧ ᱫᱩᱧ ᱯᱟᱥᱱᱟᱣ ᱠᱟᱛᱟ ᱠᱚ ᱠᱟᱱᱟ, ᱵᱩᱡᱽ ᱫᱟᱢ? ᱦᱮᱸ, ᱠᱟᱨᱚᱱ ᱧᱮᱞ ᱢᱮ, ᱤᱧ ᱫᱚ ᱤᱭᱩᱴᱤᱭᱩᱵ ᱨᱮᱢ ᱯᱷᱳᱱ ᱟᱠᱟᱫᱟ ᱢᱟᱱᱮ ᱥᱟᱹᱨᱤ ᱫᱷᱚᱨᱚᱢ ᱤᱧ ᱟᱲᱟᱜ ᱢᱤᱭᱟᱹᱧ᱾ ᱦᱮᱸ᱾ ᱟᱫᱚ ᱡᱟᱦᱟᱸᱭ ᱡᱩᱫᱤ ᱤᱧ ᱚᱱᱟ ᱰᱳᱡᱽ ᱞᱟᱹᱜᱤᱫ ᱠᱚ ᱢᱮᱱᱟ, ᱠᱤᱱᱛᱩ ᱤᱧᱟᱹᱜ ᱰᱳᱡᱽ ᱫᱚ ᱵᱤᱥᱥᱚ ᱨᱮᱱᱟᱜ ᱰᱳᱡᱽ ᱠᱟᱱᱟ᱾ ᱮᱠᱫᱚᱢ, ᱮᱠᱫᱚᱢ᱾ ᱱᱚᱣᱟ ᱫᱚ ᱦᱩᱭᱩᱜ ᱠᱟᱱᱟ ᱮᱠᱫᱚᱢ ᱵᱤᱞᱤ ᱠᱟᱱᱴᱷᱟᱲ, ᱵᱮᱨᱮᱞ ᱠᱟᱱᱴᱷᱟᱲ ᱜᱚᱡ ᱴᱷᱚᱠᱟᱣ᱾ ᱦᱳᱭ, ᱤᱱᱴᱟᱨᱱᱮᱥᱱᱟᱞ ᱥᱟᱹᱨᱤ ᱫᱷᱚᱨᱚᱢ ᱯᱷᱟᱭᱴᱟᱨᱟᱜ, ᱱᱚᱣᱟ ᱫᱚ ᱤᱱᱴᱟᱨᱱᱮᱥᱱᱟᱞ ᱥᱟᱹᱨᱤ ᱫᱷᱚᱨᱚᱢ ᱯᱷᱟᱭᱴᱟᱨᱟᱜ ᱰᱳᱡᱽ ᱠᱟᱱᱟ᱾ ᱰᱳᱡᱽ ᱠᱟᱱᱟ᱾ ᱦᱟᱭ ᱯᱟᱣᱟᱨ ᱨᱮᱱᱟᱜ ᱰᱳᱡᱽ᱾ ᱤᱧᱟᱹᱜ ᱪᱟᱠᱷᱟ ᱞᱟᱹᱜᱤᱫ ᱮᱢ ᱯᱷᱳᱱᱟᱹᱧ ᱠᱟᱱᱟ ᱥᱮ ᱤᱧᱮᱢ ᱵᱟᱦᱚᱱᱟ ᱞᱟᱹᱜᱤᱫ ᱮᱢ ᱯᱷᱳᱱᱟᱹᱧ ᱠᱟᱱᱟ? ᱦᱮᱸ, ᱦᱮᱸ᱾ ᱟᱨ ᱯᱷᱳᱱ ᱟᱠᱟᱫ ᱥᱮᱧ ᱥᱟᱹᱨᱤ ᱫᱷᱚᱨᱚᱢ ᱠᱮᱫ ᱢᱮᱭᱟ᱾ ᱥᱟᱹᱨᱤ ᱫᱷᱚᱨᱚᱢ ᱟᱨ ᱵᱟᱢ ᱫᱷᱚᱨᱚᱢ᱾ ᱵᱟᱢ ᱫᱷᱚᱨᱚᱢ᱾ ᱟᱫᱚ ᱫᱟᱫᱟ ᱠᱚ, ᱟᱫᱚ ᱦᱚᱭᱛᱚ ᱚᱱᱮ ᱜᱮᱠᱚ ᱢᱤᱛᱟᱹᱧᱟ, ᱦᱚᱭᱛᱚ ᱠᱚ ᱪᱟᱴᱚᱜ ᱞᱮᱜᱟᱧ ᱠᱟᱱᱟ᱾ ᱤᱧ ᱟᱨ ᱪᱮᱫ ᱞᱮᱠᱟᱧ ᱪᱟᱴᱚᱜ ᱠᱚᱣᱟ, ᱚᱱᱮ ᱛᱤᱧ ᱢᱮᱱᱫᱟ, ᱯᱷᱳᱱ ᱟᱠᱟᱫᱤᱧ ᱢᱟᱱᱮ ᱥᱟᱹᱨᱤ ᱫᱷᱚᱨᱚᱢᱤᱧ ᱪᱟᱴᱚᱜ ᱥᱟᱯᱷᱟ ᱠᱮᱫ ᱢᱮᱭᱟ᱾ ᱦᱮᱸ᱾ ᱟᱨ ᱤᱧ ᱯᱟᱥᱱᱟᱣ ᱠᱟᱜ ᱠᱟᱱ ᱜᱮᱭᱟ, ᱠᱟᱨᱚᱱ ᱧᱮᱞ ᱢᱮ, ᱤᱧ ᱫᱚ ᱫᱟᱫᱟ ᱱᱤᱭᱟᱹ ᱵᱟᱨ ᱯᱚᱨᱤᱥᱠᱟᱨᱤᱧ ᱞᱟᱹᱭᱫᱟ, ᱤᱧ ᱢᱚᱱᱮ ᱠᱟᱜ ᱢᱮ ᱦᱚᱭᱛᱚ ᱵᱟᱠᱚ ᱠᱩᱥᱤᱭᱟᱹᱧᱟ, ᱢᱮᱱᱠᱷᱟᱱ ᱥᱟᱹᱨᱤ ᱫᱷᱚᱨᱚᱢ ᱛᱮᱠᱚ ᱠᱩᱥᱤᱭᱟᱜ ᱠᱟᱱᱟ᱾ ᱮᱠᱫᱚᱢ, ᱮᱠᱫᱚᱢ, ᱮᱠᱫᱚᱢ᱾ ᱮᱠᱷᱚᱱ ᱛᱮᱦᱮᱧ ᱥᱟᱹᱨᱤ ᱯᱟᱸᱡᱟ ᱨᱮ ᱥᱟᱱᱛᱟᱲ ᱠᱚᱠᱚ ᱫᱷᱩᱨᱟᱹᱣ ᱠᱟᱱᱟ, ᱛᱚ ᱟᱠᱚ ᱠᱷᱚᱨᱪᱟ ᱠᱟᱛᱮ ᱡᱩᱫᱤ ᱠᱚ ᱠᱳᱰ ᱛᱟᱵᱚᱱᱟ, ᱡᱚᱛᱚ ᱦᱚᱲ ᱞᱟᱹᱜᱤᱫ ᱜᱮᱥᱮ᱾ ᱡᱚᱛᱚ ᱦᱚᱲ ᱞᱟᱹᱜᱤᱫ, ᱡᱟᱦᱟᱸᱭ ᱵᱟᱭ ᱠᱷᱚᱨᱪᱟᱭᱮᱫ ᱦᱚᱸ, ᱦᱮᱸ, ᱩᱱᱤ ᱞᱟᱹᱜᱤᱫ ᱟᱨ ᱦᱚᱸ᱾ ᱡᱟᱦᱟᱸᱭ ᱠᱷᱚᱨᱪᱟᱭᱮᱫ ᱦᱚᱸ, ᱢᱟᱱᱮ ᱥᱟᱱᱟᱢ ᱠᱚ ᱞᱟᱹᱜᱤᱫ ᱜᱮ᱾ ᱦᱮᱸ, ᱛᱟᱦᱞᱮ ᱱᱚᱜᱼᱚᱭ ᱡᱮ ᱤᱧ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱤᱧᱟᱹᱜ ᱱᱮᱛᱨᱤᱛᱵ ᱟᱯᱮ ᱠᱚᱣᱟᱜ ᱜᱚᱲᱚ ᱥᱚᱯᱚᱦᱚᱫ ᱛᱮ ᱠᱚᱨᱟᱣ ᱦᱩᱭᱱᱟ, ᱱᱚᱣᱟ ᱫᱚ ᱤᱧ ᱢᱚᱛᱚ ᱞᱟᱹᱜᱤᱫ ᱫᱚ ᱵᱟᱝ ᱥᱮ, ᱠᱷᱚᱨᱚᱪ ᱠᱤᱫᱟᱹᱧ ᱤᱧ, ᱟᱨ ᱡᱚᱛᱚ ᱦᱚᱲ ᱜᱮ ᱯᱷᱚᱞ ᱫᱚᱵᱚᱱ ᱧᱟᱢ ᱮᱫᱟ ᱥᱮ᱾ ᱦᱮᱸ? ᱡᱚᱛᱚ ᱦᱚᱲ ᱠᱚ, ᱢᱟᱱᱮ ᱜᱚᱴᱟ ᱫᱤᱥᱚᱢ ᱨᱮᱱ ᱦᱚᱲ᱾ ᱦᱮᱸ, ᱜᱚᱴᱟ ᱵᱤᱥᱥᱚ ᱨᱮ᱾ ᱜᱚᱴᱟ ᱵᱤᱥᱥᱚ ᱨᱮᱱ, ᱫᱤᱥᱚᱢ ᱡᱟᱠ ᱨᱮᱱ ᱡᱚᱛᱚ ᱦᱚᱲ ᱦᱚᱯᱚᱱ ᱠᱚ, ᱥᱟᱱᱟᱢ ᱠᱚᱣᱟᱜ ᱜᱮ ᱱᱚᱣᱟ ᱢᱟᱹᱱ ᱜᱩᱱ ᱥᱟᱨᱦᱟᱣ ᱫᱚ᱾ ᱦᱮᱸ, ᱟᱨ ᱢᱤᱫᱴᱮᱱ ᱠᱟᱛᱷᱟ ᱦᱩᱭᱩᱜ ᱠᱟᱱᱟ, ᱫᱤᱱ ᱠᱟᱞᱚᱢ ᱟᱵᱚᱨᱮᱱ ᱡᱮᱞᱟ ᱯᱟᱨᱜᱟᱱᱟ ᱠᱚᱞᱟᱵᱚᱱᱤ ᱨᱮ ᱞᱟᱹᱭ ᱞᱮᱫᱟ, ᱢᱟᱱᱮ ᱴᱨᱮᱱ ᱛᱮ ᱦᱤᱡᱩᱜ ᱥᱮᱱᱚᱜ ᱛᱮ 250-300 ᱴᱟᱠᱟ ᱛᱮᱜᱮ ᱦᱩᱭᱩᱜᱼᱟ᱾ ᱳ ᱵᱟᱵᱟ᱾ ᱦᱮᱸ, ᱟᱫᱚ ᱚᱱᱟᱛᱤᱧ ᱢᱮᱱᱫᱟ, ᱟᱵᱚ ᱪᱟᱞᱟᱜ ᱛᱟᱵᱚᱱ ᱯᱮ, ᱤᱧ ᱦᱚᱧ ᱯᱨᱚᱪᱟᱨ ᱠᱟᱜ ᱠᱟᱱᱟ ᱡᱮ ᱴᱨᱮᱱ ᱛᱮᱯᱮ ᱦᱮᱡ ᱥᱮᱱ ᱞᱮᱱᱠᱷᱟᱱ ᱫᱚ 250-300 ᱴᱟᱠᱟ ᱛᱮᱜᱮ ᱦᱩᱭᱩᱜᱼᱟ ᱫᱤᱞᱞᱤ᱾ ᱴᱮᱱᱥᱮᱱ ᱵᱟᱹᱱᱩᱜᱼᱟ᱾ ᱦᱮᱸ, ᱡᱟᱦᱟᱸ ᱴᱷᱮᱡ 2,11,000 ᱴᱟᱠᱟ, 3,65,000 ᱴᱟᱠᱟ ᱫᱟᱲᱮᱭᱟᱜᱼᱟᱭ, ᱩᱱᱤ 6,000 ᱴᱟᱠᱟ ᱨᱮ 300 ᱴᱟᱠᱟ ᱛᱮ ᱤᱫᱤ ᱟᱹᱜᱩ ᱯᱮᱭᱟᱭ᱾ ᱦᱮᱸ, ᱦᱮᱸ᱾ ᱛᱚ ᱫᱟᱫᱟ, ᱤᱧᱟᱹᱜ ᱫᱚ ᱚᱱᱟ ᱠᱚ ᱯᱨᱚᱪᱟᱨ ᱠᱟᱜ ᱫᱚ ᱧᱮᱞ ᱢᱮ, ᱤᱧᱟᱹᱜ ᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱠᱟᱱ ᱛᱤᱧᱟᱹ᱾ ᱥᱟᱹᱨᱤᱭᱟᱜ ᱫᱷᱚᱨᱚᱢ ᱠᱟᱱᱟ, ᱫᱷᱚᱨᱚᱢ ᱦᱚᱸ ᱥᱟᱹᱨᱤ ᱠᱟᱱᱟ, ᱠᱷᱚᱵᱚᱨ ᱦᱚᱸ ᱥᱟᱹᱨᱤ ᱠᱟᱱᱟ᱾ ᱮᱠᱮᱵᱟᱨᱮ, ᱮᱠᱮᱵᱟᱨᱮ᱾ ᱦᱮᱸ, ᱟᱲᱟᱜ ᱜᱤᱰᱤ ᱠᱟᱜ ᱟᱹᱧ ᱟᱨᱮᱢ ᱵᱩᱡᱷᱟᱹᱣᱟ ᱯᱚᱨᱮ ᱚᱱᱟ ᱫᱚ᱾ ᱤᱧᱟᱹᱜ ᱫᱚ ᱴᱮᱱᱥᱮᱱ ᱫᱚ ᱵᱟᱜᱟᱜ ᱯᱮ᱾ ᱦᱮᱸ, ᱟᱵᱚ ᱵᱟᱯ ᱮᱠ ᱟᱨ ᱵᱟᱛ ᱮᱠ ᱫᱤᱱ ᱠᱟᱞᱚᱢ ᱛᱮᱵᱚᱱ ᱵᱟᱜᱟᱣ ᱞᱮᱱᱟ ᱥᱮ ᱜᱟᱹᱰᱤ ᱛᱮ? ᱮᱠᱫᱚᱢ, ᱮᱠᱫᱚᱢ, ᱮᱠᱫᱚᱢ᱾ ᱱᱚᱣᱟ ᱡᱟᱦᱟᱸ ᱦᱤᱢᱢᱚᱛ ᱡᱟᱦᱟᱸᱢ ᱩᱫᱩᱜ ᱠᱟᱫᱟ, ᱦᱮᱸ᱾ ᱱᱚᱣᱟ ᱫᱚ ᱤᱧ ᱴᱷᱮᱱ ᱫᱚ ᱢᱟᱱᱮ ᱪᱤᱨᱚᱱᱛᱚ ᱥᱟᱨᱟ ᱡᱤᱵᱚᱱ ᱱᱚᱣᱟ ᱫᱚ ᱤᱧᱟᱹᱜ ᱚᱱᱛᱚᱨ ᱨᱮ ᱱᱚᱣᱟ ᱫᱚ ᱫᱤᱥᱟᱹ ᱫᱚᱦᱚ ᱛᱟᱦᱮᱱᱟ, ᱡᱚᱛᱚ ᱫᱤᱱ ᱵᱟᱧᱪᱟᱣᱤᱧ ᱛᱟᱦᱮᱱᱟ᱾ ᱟᱨ ᱛᱮᱦᱮᱧ ᱫᱷᱟᱹᱵᱤᱡ ᱛᱮ ᱢᱟᱱᱮ ᱵᱟᱹᱧ ᱧᱮᱞ ᱞᱮᱫ ᱠᱚᱣᱟ, ᱡᱟᱦᱟᱸ ᱛᱤᱱᱟᱹᱜ ᱞᱟᱹᱴᱩ ᱞᱟᱹᱴᱩ ᱥᱚᱝᱜᱚᱴᱷᱚᱱ ᱢᱮᱱᱟᱜ ᱠᱚᱣᱟ, ᱱᱩᱠᱩ ᱱᱚᱝᱠᱟ ᱦᱤᱢᱢᱚᱛ ᱵᱟᱞᱟ ᱵᱟᱹᱧ ᱧᱮᱞ ᱞᱮᱫ ᱠᱚᱣᱟ ᱡᱮ ᱯᱟᱨᱥᱚᱱᱟᱞ, ᱱᱚᱣᱟ ᱫᱚ ᱨᱤᱡᱟᱨᱵᱷ ᱠᱮᱫᱟᱢ ᱢᱟᱱᱮ ᱯᱟᱨᱥᱚᱱᱟᱞᱤᱴᱤ᱾ ᱯᱟᱨᱥᱚᱱᱟᱞᱤᱴᱤ ᱵᱟᱠᱷᱟᱡ ᱫᱚ᱾ ᱮ ᱫᱟᱫᱟ, ᱵᱟᱯ ᱮᱠ ᱟᱨ ᱵᱟᱛ ᱮᱠ, ᱧᱮᱞ ᱢᱮ, ᱟᱢ ᱛᱚ ᱥᱟᱹᱨᱤ ᱫᱷᱚᱨᱚᱢ, ᱢᱟᱱᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱧᱮᱞ ᱠᱟᱫᱟ, 1 ᱴᱟᱠᱟ ᱯᱚᱭᱥᱟ ᱵᱟᱝ ᱠᱚ ᱮᱢ ᱟᱠᱟᱫ ᱵᱚᱱᱟ, ᱢᱮᱫ ᱫᱟᱜ ᱡᱚᱨᱚ ᱞᱮᱱ ᱛᱤᱧᱟ, ᱟᱢ ᱫᱤᱥᱟᱹᱭᱟ ᱦᱟᱱᱟ ᱨᱟᱢᱜᱚᱲ ᱨᱮ᱾ ᱦᱮᱸ? ᱟᱢᱟᱜ ᱦᱚᱸ ᱢᱮᱫ ᱫᱟᱜ ᱡᱚᱨᱚ ᱞᱮᱱᱟ, ᱥᱟᱞᱟ ᱮᱱ ᱫᱚ ᱱᱚᱰᱮ ᱟᱢ ᱚᱱᱛᱮ ᱠᱷᱚᱱ ᱯᱚᱭᱥᱟᱢ ᱟᱹᱜᱩ ᱠᱟᱫᱟ, ᱱᱩᱱᱟᱹᱜ ᱠᱚ ᱠᱩᱧᱡᱩᱥᱟ ᱱᱩᱠᱩ ᱥᱟᱱᱛᱟᱲ, ᱥᱟᱹᱨᱤ ᱫᱷᱚᱨᱚᱢ ᱥᱟᱱᱛᱟᱲ᱾ ᱚᱸᱰᱮ ᱩᱱ ᱥᱚᱢᱚᱭ ᱟᱵᱚ ᱠᱚ ᱯᱷᱟᱭᱴᱟ ᱜᱮ ᱢᱮᱱᱫᱟ, ᱛᱟᱦᱞᱮ 100-200 ᱴᱟᱠᱟ ᱨᱮ ᱯᱟᱴᱷᱟᱣ ᱯᱮ᱾ ᱚᱸᱰᱮ 10 ᱴᱟᱠᱟ ᱨᱮ ᱢᱤᱫ ᱦᱚᱲ ᱚᱱᱟ ᱥᱚᱢᱟᱭ ᱠᱤᱥᱠᱩ ᱜᱩᱨᱩ ᱵᱟ ᱚᱱᱟ ᱥᱟᱹᱨᱤ ᱫᱷᱚᱨᱚᱢ ᱢᱤᱫᱴᱮᱡ ᱥᱚᱢᱟᱡᱽ ᱫᱚᱨᱥᱚᱱ ᱚᱱᱟ 10 ᱴᱟᱠᱟ ᱨᱮᱱᱟᱜ ᱵᱳᱭ ᱢᱤᱫ ᱦᱚᱲ ᱦᱟᱛᱟᱣ ᱠᱮᱫ, ᱚᱱᱟ ᱦᱚᱸ ᱯᱚᱭᱥᱟ ᱵᱟᱭ ᱮᱢ ᱞᱮᱫᱟ᱾ ᱵᱩᱡᱽ ᱫᱟᱢ? ᱛᱚ ᱧᱮᱞ ᱢᱮ, ᱪᱟᱸᱫᱚ ᱵᱚᱸᱜᱟ ᱟᱢ ᱚᱱᱛᱮ ᱠᱷᱚᱱ 600-700 ᱴᱟᱠᱟ ᱨᱮ ᱢᱤᱫᱴᱮᱡ ᱨᱩᱜᱤ ᱯᱚᱭᱥᱟᱭ ᱵᱷᱮᱡᱟᱣᱟᱫ ᱢᱮᱭᱟ᱾ ᱦᱮᱸ? ᱟᱨ ᱤᱧ ᱱᱚᱰᱮ ᱠᱷᱚᱱᱤᱧ ᱪᱟᱞᱟᱣ ᱠᱟᱱᱟ᱾ ᱱᱚᱣᱟ ᱠᱚᱫᱚ ᱱᱚᱝᱠᱟᱱ ᱞᱤᱰᱟᱨᱚᱜ ᱫᱚ ᱵᱟᱝ ᱦᱩᱭᱩᱜᱼᱟ᱾ ᱵᱩᱡᱽ ᱫᱟᱢ? ᱦᱮᱸ᱾ ᱚᱱᱟᱛᱮ ᱟᱫᱚ ᱤᱧ ᱫᱚ ᱱᱤᱛᱚᱜ ᱫᱚ, ᱢᱟᱱᱮ, ᱱᱤᱭᱟᱹ ᱵᱟᱨ ᱫᱚ ᱤᱧ ᱫᱚ ᱡᱚᱭ ᱰᱷᱟᱠᱤᱧ ᱨᱮᱰᱤ ᱞᱮᱫᱟ, ᱵᱩᱡᱽ ᱫᱟᱢ? ᱡᱚᱭ ᱰᱷᱟᱠ ᱢᱟᱱᱮ ᱦᱚᱲ ᱥᱚᱢᱟᱱ᱾ ᱡᱩᱫᱤ SIR ᱡᱩᱫᱤ ᱵᱟᱠᱚ ᱤᱢᱟᱹᱧ ᱠᱮᱭᱟ ᱥᱮ, ᱡᱩᱫᱤ ᱵᱟᱝ ᱦᱚᱸᱠᱚ ᱵᱚᱞᱚ ᱦᱚᱪᱚᱧ ᱠᱮᱭᱟ, ᱢᱮᱱᱠᱷᱟᱱ ᱚᱱᱟ ᱡᱚᱱᱛᱚᱨ ᱢᱚᱱᱛᱚᱨ ᱨᱮᱱᱟᱜ ᱫᱩᱣᱟᱹᱨ ᱦᱚᱸᱧ ᱨᱚᱜᱚᱲᱟ ᱦᱚᱪᱚ ᱠᱮᱭᱟ᱾ ᱦᱮᱸ, ᱠᱤᱱᱛᱩ ᱤᱧᱟᱹᱜ, ᱧᱮᱞ ᱢᱮ, ᱱᱚᱣᱟ ᱫᱚ ᱤᱨᱤ ᱪᱤᱠᱤ ᱫᱚ ᱵᱟᱹᱧ ᱨᱚᱲ ᱠᱟᱱᱟ ᱫᱟᱫᱟ, ᱤᱧ ᱴᱷᱮᱱ ᱚᱱᱟ ᱠᱚ ᱥᱟᱯᱟᱵ ᱢᱮᱱᱟᱜᱼᱟ᱾ ᱟᱨ ᱛᱩᱢᱫᱟᱹᱜ ᱴᱟᱢᱟᱠ ᱤᱧ ᱦᱟᱛᱟᱣ ᱠᱟᱫᱟ, ᱚᱱᱮ ᱛᱚᱢ ᱧᱮᱞ ᱠᱮᱫᱟ ᱛᱚ, ᱮᱱ ᱥᱮᱨᱢᱟ ᱵᱚᱱ ᱤᱫᱤ ᱞᱮᱫ᱾ ᱦᱮᱸ? ᱦᱮᱸ, ᱟᱫᱚ ᱠᱚ ᱢᱤᱛᱟᱹᱧᱟ ᱥᱮ ᱮᱠᱞᱟ ᱨᱮᱦᱚᱸ ᱥᱟᱱᱛᱟᱲ, ᱟᱨᱮ ᱵᱤᱥᱥᱚ ᱨᱮᱱ 1 ᱱᱟᱢᱵᱟᱨ ᱥᱟᱱᱛᱟᱲ ᱠᱟᱹᱱᱟᱹᱧ ᱥᱟᱹᱨᱤ ᱫᱷᱚᱨᱚᱢ ᱨᱮ ᱤᱧ᱾ ᱮᱠᱫᱚᱢ, ᱮᱠᱫᱚᱢ᱾ ᱡᱟᱦᱟᱸᱭ, ᱢᱟᱱᱮ, ᱡᱟᱦᱟᱸᱭ ᱡᱚᱛᱚ ᱡᱤᱱᱤᱥ ᱪᱮᱛᱟᱱ ᱨᱮ ᱡᱟᱦᱟᱸᱭ ᱟᱫᱚᱨ ᱠᱚᱫᱚᱨ ᱛᱟᱦᱮᱱᱟ, ᱟᱨ ᱡᱚᱛᱚ ᱞᱮᱠᱟᱱ ᱡᱤᱱᱤᱥᱮ ᱥᱟᱵ ᱫᱟᱵ ᱫᱟᱲᱮᱭᱟᱜᱼᱟ, ᱩᱱᱤ ᱜᱮᱛᱚ ᱫᱟᱫᱟ ᱢᱚᱨᱚᱫ ᱫᱚ᱾ ᱟᱨ ᱟᱢ, ᱤᱧ ᱛᱚ ᱚᱱᱟ ᱟᱢ ᱫᱚ ᱜᱚᱴᱟ ᱠᱩᱞᱦᱤ ᱦᱚᱲ ᱟᱛᱮ ᱮᱢ ᱢᱤᱫ ᱡᱚᱲ ᱠᱟᱜᱼᱟᱢ, ᱚᱱᱟ ᱫᱚ ᱵᱷᱮᱫᱟ ᱪᱟᱸᱫᱟ ᱠᱟᱛᱮ, ᱚᱱᱟ ᱫᱚ ᱵᱟᱫ ᱠᱟᱜ ᱢᱮ᱾ ᱱᱚᱰᱮ ᱫᱚ ᱴᱤᱠᱟᱹᱨᱟᱢ ᱫᱚ ᱚᱠᱚᱭᱟᱜ ᱵᱷᱮᱫᱟ ᱪᱟᱸᱫᱟᱭ ᱮᱢᱟᱫᱮᱭᱟ? ᱦᱮᱸ, ᱦᱮᱸ᱾ ᱱᱩᱭ ᱜᱮᱛᱚ, ᱱᱩᱭ ᱜᱮ ᱦᱩᱭᱩᱜᱼᱟᱭ, ᱢᱟᱱᱮ, ᱥᱚᱠᱛᱚ ᱦᱚᱲ ᱫᱚ᱾ ᱟᱨ ᱟᱨᱚ ᱧᱮᱞ ᱢᱮ ᱫᱟᱫᱟ, ᱵᱤᱥᱥᱚ ᱨᱮ ᱤᱧ ᱠᱷᱚᱱᱟᱜ ᱞᱟᱹᱴᱩ ᱞᱟᱹᱴᱩ, ᱢᱟᱱᱮ, ᱦᱟᱭ ᱠᱳᱣᱟᱞᱤᱴᱤ, ᱦᱟᱭ ᱮᱰᱩᱠᱮᱴᱮᱰ ᱦᱚᱲ ᱢᱮᱱᱟᱜ ᱠᱚᱣᱟ᱾ ᱚᱯᱷᱤᱥ ᱟᱫᱟᱞᱚᱛ ᱱᱚᱝᱠᱟ ᱰᱨᱮᱥ ᱠᱟᱛᱮ ᱠᱚ ᱵᱟᱜᱟᱜᱼᱟ? ᱚᱱᱠᱟᱱ ᱰᱨᱮᱥ ᱛᱮ ᱵᱟᱝ ᱠᱚ ᱪᱟᱞᱟᱜᱼᱟ᱾ ᱟᱨ ᱵᱟᱝ ᱛᱮᱦᱮᱧ ᱡᱟᱦᱟᱸᱭ ᱞᱟᱹᱴᱩ ᱞᱟᱹᱴᱩ ᱦᱟᱭ ᱮᱰᱩᱠᱮᱴᱮᱰ ᱠᱚ ᱪᱟᱹᱠᱨᱤ ᱠᱟᱱᱟ, ᱛᱮᱦᱮᱧ ᱡᱟᱦᱟᱸ ᱥᱟᱹᱨᱤ ᱫᱷᱚᱨᱚᱢ ᱥᱟᱹᱨᱤ ᱠᱷᱚᱵᱚᱨ, ᱡᱟᱦᱟᱸ ᱫᱚ ᱛᱮᱦᱮᱧ ᱡᱟᱦᱟᱸ ᱛᱩᱢᱫᱟᱜ ᱴᱟᱢᱟᱠ ᱟᱵᱚᱣᱟᱜ ᱡᱟᱹᱛᱤᱭᱟᱹᱨᱤ ᱥᱟᱯᱟᱵ ᱠᱟᱱᱟ, ᱛᱮᱦᱮᱧ ᱚᱱᱠᱟᱱ ᱦᱚᱲ ᱩᱠᱩᱨ ᱢᱤᱫᱴᱟᱝ ᱜᱟᱱ ᱠᱚ ᱵᱮᱱᱟᱣ ᱠᱟᱫᱟ ᱠᱚ, ᱢᱤᱫᱴᱟᱝ ᱱᱤᱡᱚᱥᱥᱚ ᱡᱮ ᱱᱚᱣᱟ ᱟᱵᱚᱣᱟᱜ ᱠᱟᱱᱟ, ᱛᱩᱢᱫᱟᱜ ᱴᱟᱢᱟᱠ ᱞᱟᱹᱭ ᱢᱮ ᱥᱮ ᱥᱟᱲᱯᱟ ᱞᱟᱹᱭ ᱢᱮ ᱥᱮ ᱵᱷᱩᱣᱟᱹᱝ ᱞᱟᱹᱭ ᱢᱮ ᱥᱮ ᱟᱜᱼᱥᱟᱨ ᱞᱟᱹᱭ ᱢᱮ, ᱩᱱᱠᱩ ᱠᱚ ᱚᱲᱟᱜ ᱨᱮ ᱢᱤᱫᱴᱟᱝ ᱦᱚᱸ ᱵᱟᱢ ᱧᱟᱢᱟ᱾ ᱩᱱᱠᱩ ᱱᱤᱛᱚᱜ ᱚᱠᱟᱨᱮ ᱵᱮᱝᱠ ᱵᱮᱞᱮᱱᱥ ᱤᱧ ᱰᱷᱮᱨᱟ, ᱦᱮᱸ, ᱚᱠᱟᱨᱮ ᱤᱧ ᱨᱮᱱ ᱜᱤᱫᱽᱨᱟᱹ ᱵᱷᱟᱹᱞᱤ ᱧᱚᱜ ᱤᱧ ᱫᱚᱦᱚ ᱠᱚᱣᱟ, ᱚᱱᱟ ᱱᱤᱭᱮ ᱵᱮᱥᱛᱚ ᱢᱮᱱᱟᱜ ᱠᱚᱣᱟ᱾ ᱠᱤᱱᱛᱩ ᱱᱚᱣᱟ ᱫᱚ ᱢᱤᱫᱴᱮᱱ ᱡᱟᱹᱛᱤᱭᱟᱹᱨᱤ ᱥᱟᱯᱟᱵ ᱠᱟᱱ ᱛᱟᱵᱚᱱᱟ, ᱦᱮᱸ᱾ ᱱᱚᱣᱟ ᱫᱚ ᱵᱟᱹᱲᱤᱡ ᱠᱟᱛᱷᱟ ᱫᱚ ᱵᱟᱝ ᱠᱟᱱᱟ, ᱡᱟᱹᱛᱤᱭᱟᱹᱨᱤ ᱥᱟᱯᱟᱵ ᱠᱟᱱᱟ᱾ ᱮᱠᱞᱟ ᱛᱮ ᱠᱚᱨᱟᱣᱮ ᱟᱨ ᱡᱟᱦᱟᱸ ᱞᱮᱠᱟᱛᱮ ᱮᱠᱞᱟ ᱢᱮᱱᱟᱭᱟ, ᱮᱠᱞᱟᱭ ᱛᱟᱦᱮᱱ ᱛᱮ ᱵᱮᱱᱟᱣ, ᱟᱨ ᱟᱹᱰᱤ ᱦᱚᱲ ᱛᱮᱜᱮ ᱛᱟᱦᱮᱱ᱾ ᱚᱱᱟ ᱟᱭᱟᱜ ᱛᱤ ᱨᱮᱱᱟᱜ ᱢᱤᱫᱴᱮᱱ ᱥᱚᱠ ᱠᱟᱱ ᱛᱟᱭᱟ, ᱥᱚᱱᱫᱚᱨᱡᱚ ᱠᱟᱱᱟ, ᱱᱚᱣᱟ ᱫᱚ ᱵᱚᱸᱜᱟ ᱟᱲᱟᱝ ᱡᱤᱱᱤᱥ ᱠᱟᱱᱟ, ᱪᱮᱫᱟᱜ ᱵᱟᱭ ᱫᱚᱦᱚᱭᱟ? 100 ᱵᱟᱨᱮ ᱫᱚᱦᱚᱭᱟ᱾ ᱱᱚᱣᱟ ᱜᱮᱛᱚ ᱢᱟᱨᱟᱝ ᱩᱛᱟᱹᱨ ᱟᱭᱰᱮᱱᱴᱤᱴᱤ ᱠᱟᱱ ᱛᱟᱭᱟ, ᱩᱯᱨᱩᱢ ᱠᱟᱱ ᱛᱟᱭᱟ, ᱡᱮ ᱤᱧ ᱫᱚ ᱡᱟᱹᱛᱤ ᱥᱟᱱᱛᱟᱲ ᱠᱟᱹᱱᱟᱹᱧ, ᱤᱧᱟᱹᱜ ᱛᱩᱢᱫᱟᱜ ᱴᱟᱢᱟᱠ ᱢᱮᱱᱟᱜ ᱛᱤᱧᱟᱹ, ᱛᱤᱨᱭᱳ ᱵᱟᱱᱟᱢ ᱦᱮᱱᱟᱜ ᱛᱤᱧᱟᱹ, ᱚᱨᱚᱝ ᱤᱧ ᱜᱟᱱ ᱟᱨ ᱵᱟᱹᱧ ᱜᱟᱱ, ᱮᱭᱟᱨᱯᱚᱨ ᱵᱷᱩᱣᱟᱹᱝ ᱦᱮᱱᱟᱜ ᱛᱤᱧᱟᱹ, ᱥᱟᱲᱯᱟ ᱦᱮᱱᱟᱜ ᱛᱤᱧᱟᱹ, ᱦᱮᱸ? ᱛᱟᱦᱞᱮ ᱱᱟᱦᱮᱞ ᱦᱮᱱᱟᱜ ᱛᱤᱧᱟᱹ, ᱟᱲᱟᱨ ᱦᱮᱱᱟᱜ ᱛᱤᱧᱟᱹ, ᱠᱩᱰᱤ ᱦᱮᱱᱟᱜ ᱛᱤᱧᱟᱹ, ᱴᱟᱸᱜᱟ ᱦᱮᱱᱟᱜ ᱛᱤᱧᱟᱹ᱾ ᱟᱢᱟᱜ ᱥᱟᱞᱟ ᱪᱮᱫ ᱦᱮᱱᱟᱜ ᱛᱟᱢᱟ ᱭᱟ? ᱦᱮᱸ, ᱦᱮᱸ, ᱦᱮᱸ᱾ ᱟᱨ ᱤᱧ ᱫᱚ ᱢᱟᱥᱴᱟᱨ ᱦᱚᱸᱧ ᱢᱟᱥᱴᱟᱨ ᱠᱟᱱᱟ, ᱟᱢ ᱞᱮᱠᱟ ᱠᱚᱞᱚᱢ ᱦᱚᱸ ᱢᱮᱱᱟᱜ ᱛᱤᱧᱟᱹ᱾ ᱮ ᱫᱟᱫᱟ, ᱚᱱᱟ ᱛᱮᱜᱮ ᱛᱚ ᱤᱧᱟᱹᱜ ᱥᱟᱹᱨᱤ ᱫᱷᱚᱨᱚᱢ ᱥᱟᱹᱨᱤ ᱜᱚᱨᱚᱵ ᱫᱚ, ᱜᱚᱨᱚᱵ ᱠᱟᱛᱮ ᱞᱟᱹᱭ ᱢᱮ ᱥᱟᱱᱛᱟᱲ, ᱤᱧ ᱫᱚ ᱥᱟᱱᱛᱟᱲ ᱡᱟᱹᱛᱤ ᱥᱟᱹᱨᱤ ᱫᱷᱚᱨᱚᱢ ᱥᱟᱱᱛᱟᱲ ᱠᱟᱹᱱᱟᱹᱧ᱾ ᱦᱮᱸ, ᱯᱤᱞᱪᱩ ᱦᱟᱲᱟᱢ ᱵᱚᱝᱥᱚ ᱵᱤᱨᱟᱹᱫᱟᱹᱞᱤ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱢᱩᱨᱢᱩ, ᱦᱮᱸ, ᱱᱩᱠᱩ ᱜᱚᱴ ᱨᱮᱱ ᱦᱚᱲ ᱠᱟᱹᱱᱟᱹᱧ᱾ ᱦᱮᱸ, ᱟᱨ ᱱᱚᱣᱟ, ᱚᱱᱟᱛᱮ ᱤᱧ ᱫᱚ, ᱤᱧ ᱴᱷᱮᱱ ᱫᱚ ᱵᱟᱝ ᱠᱳᱰᱟᱢ ᱢᱟᱱᱮ, ᱦᱮᱸ, ᱠᱳᱰ ᱠᱟᱛᱮ ᱜᱮ ᱟᱲᱟᱜᱚᱜᱼᱟ᱾ ᱟᱨ ᱤᱧ ᱫᱚ ᱥᱟᱺᱜᱤᱧ ᱠᱷᱚᱱ ᱦᱚᱸ, ᱤᱧ ᱟᱞᱚᱯᱮ ᱠᱩᱥᱤᱭᱟᱹᱧᱟ, ᱟᱞᱚᱯᱮ ᱜᱟᱛᱮᱧᱟ, ᱛᱚᱵᱮ ᱥᱟᱹᱨᱤᱧ ᱯᱟᱸᱡᱟ ᱦᱚᱪᱚ ᱫᱟᱲᱮ ᱟᱠᱟᱫ ᱯᱮᱭᱟ, ᱮᱲᱮ ᱠᱷᱚᱱ ᱥᱟᱹᱨᱤ ᱥᱮᱫ ᱯᱮ ᱦᱮᱡ ᱟᱠᱟᱱᱟ, ᱱᱚᱣᱟ ᱜᱮ ᱤᱧ ᱜᱚᱨᱚᱵᱤᱧ ᱵᱩᱡᱟ᱾ ᱮᱠᱫᱚᱢ, ᱮᱠᱫᱚᱢ᱾ ᱦᱮᱸ, ᱟᱫᱚ ᱤᱧ ᱫᱚ ᱚᱱᱟ ᱥᱟᱹᱨᱤ ᱫᱷᱚᱨᱚᱢ ᱠᱳᱰᱚᱜ ᱢᱟ, ᱱᱚᱣᱟ ᱞᱟᱹᱜᱤᱫ ᱛᱮᱫᱚ ᱢᱤᱱᱟᱹᱧᱟ᱾ ᱦᱮᱸ, ᱱᱤᱛᱚᱜ ᱫᱚ ᱟᱨᱦᱚᱸ ᱱᱤᱛᱚᱜ ᱫᱚ ᱵᱚᱸᱜᱟ ᱫᱟᱲᱮ ᱨᱮᱱᱟᱜ ᱵᱚᱸᱜᱟ ᱠᱟᱛᱷᱟᱧ ᱨᱚᱲ ᱠᱟᱱᱟ, ᱵᱩᱡᱽ ᱫᱟᱢ? ᱦᱮᱸ, ᱢᱟᱱᱮ ᱢᱮᱱᱠᱷᱟᱱ ᱱᱮᱥ ᱫᱚ ᱛᱟᱦᱞᱮ ᱴᱤᱠᱟᱹᱨᱟᱢ ᱵᱟᱹᱵᱩ, ᱱᱮᱥ ᱫᱚ ᱛᱟᱦᱞᱮ ᱢᱟᱱᱮ ᱠᱤ ᱵᱟᱢ ᱥᱚᱢᱚᱭᱚᱜ ᱠᱟᱱᱟ? ᱵᱟᱝ, ᱤᱧ ᱫᱚ ᱚᱱᱮ SIR duty ᱠᱟᱹᱱᱟᱹᱧ ᱛᱚ᱾ ᱦᱮᱸ, ᱚᱸᱰᱮ ᱜᱮ ᱡᱷᱟᱢᱮᱞᱟ ᱦᱩᱭᱱᱟ᱾ ᱦᱮᱸ, ᱟᱫᱚ ᱚᱱᱟ ᱛᱮᱜᱮ ᱦᱟᱱᱮ ᱡᱮᱢᱚᱱ ᱦᱟᱱᱮ 2025 ᱨᱮᱱᱟᱜ ᱦᱟᱱᱮ 20 ᱯᱷᱮᱵᱽᱨᱩᱣᱟᱨᱤ ᱠᱚᱨᱮ ᱵᱟᱵᱚᱱ ᱪᱟᱞᱟᱣ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱱᱚᱣᱟ ᱰᱤᱭᱩᱴᱤ ᱠᱚ ᱪᱟᱵᱟ ᱠᱟᱛᱮ, ᱦᱮᱸ᱾ ᱱᱚᱣᱟ ᱰᱤᱭᱩᱴᱤ ᱪᱟᱵᱟ ᱠᱟᱛᱮ ᱚᱯᱥᱚᱨᱚᱜ ᱢᱮ᱾ ᱦᱮᱸ᱾ ᱟᱨ ᱚᱱᱮ ᱡᱟᱦᱟᱸ ᱢᱟᱲᱟᱝ ᱥᱮᱫ ᱞᱟᱝ ᱜᱟᱞᱢᱟᱨᱟᱣ ᱞᱮᱫᱟ, ᱦᱮᱸ᱾ ᱩᱱᱫᱚ ᱚᱱᱠᱟ ᱞᱮᱠᱟ ᱠᱟᱛᱮᱫ ᱜᱮ ᱯᱟᱨᱢᱤᱥᱚᱱ ᱦᱟᱛᱟᱣ ᱠᱟᱛᱮᱫ ᱢᱤᱫ ᱫᱷᱟᱣ ᱩᱱᱫᱚ ᱱᱚᱝᱠᱟᱱ ᱦᱚᱲ ᱜᱮ ᱱᱮᱣᱛᱟ ᱠᱚ ᱦᱩᱭᱩᱜᱼᱟ᱾ ᱦᱮᱸ, ᱦᱮᱸ, ᱦᱮᱸ᱾ ᱱᱮᱣᱛᱟ ᱠᱚ ᱦᱩᱭᱩᱜᱼᱟ, ᱠᱳᱨ ᱠᱚᱢᱤᱴᱤ ᱠᱚ ᱡᱟᱦᱟᱸ ᱛᱤᱱᱟᱹᱜ ᱢᱮᱱᱟᱜ ᱠᱚᱣᱟ ᱫᱤᱥᱚᱢ ᱡᱟᱠ ᱨᱮᱱ, ᱦᱮᱸ᱾ ᱢᱟᱹᱡᱷᱤ ᱯᱟᱨᱜᱟᱱᱟ ᱠᱚ ᱥᱟᱱᱟᱢ ᱠᱚ ᱱᱮᱣᱛᱟ ᱠᱚ ᱦᱩᱭᱩᱜᱼᱟ, ᱪᱮᱫ ᱫᱮᱞᱟ ᱵᱚᱱ ᱫᱤᱞᱞᱤ ᱡᱚᱱᱛᱚᱨ ᱢᱚᱱᱛᱚᱨ, ᱢᱟᱱᱮ ᱥᱟᱹᱨᱤ ᱫᱷᱚᱨᱚᱢ ᱠᱚᱞᱚᱢ ᱠᱳᱰ ᱞᱟᱹᱜᱤᱫ᱾ ᱦᱮᱸ, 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 ᱦᱮᱸ᱾ ᱦᱮᱸ, ᱟᱫᱚ ᱟᱢ ᱚᱯᱥᱚᱨ ᱢᱮ᱾ ᱧᱮᱞ ᱢᱮ, ᱡᱟᱦᱟᱸ, ᱧᱮᱞ ᱢᱮ ᱫᱟᱫᱟ, ᱟᱯᱮ ᱨᱟᱱᱤᱵᱟᱸᱫᱷ ᱮᱢ ᱦᱤᱡᱩᱜᱼᱟ, ᱥᱟᱭᱠᱮᱞ ᱛᱮᱦᱚᱸᱢ ᱦᱮᱡ ᱫᱟᱲᱮᱭᱟᱜᱼᱟ, ᱢᱚᱴᱚᱨ ᱥᱟᱭᱠᱮᱞ ᱛᱮᱦᱚᱸᱢ ᱦᱮᱡ ᱫᱟᱲᱮᱭᱟᱜᱼᱟ, ᱴᱳᱴᱳ ᱛᱮᱦᱚᱸᱢ ᱦᱮᱡ ᱫᱟᱲᱮᱭᱟᱜᱼᱟ, ᱴᱮᱢᱯᱩ ᱛᱮᱦᱚᱸᱢ ᱦᱮᱡ ᱫᱟᱲᱮᱭᱟᱜᱼᱟ, ᱵᱟᱥ ᱛᱮᱦᱚᱸᱢ ᱦᱮᱡ ᱫᱟᱲᱮᱭᱟᱜᱼᱟ, ᱡᱟᱦᱟᱸ ᱞᱮᱠᱟ ᱛᱮᱜᱮ᱾ ᱢᱮᱱᱠᱷᱟᱱ ᱥᱟᱹᱨᱤ ᱫᱷᱚᱨᱚᱢ ᱫᱚ ᱟᱢ ᱫᱚ ᱨᱟᱱᱤᱵᱟᱸᱫᱷ ᱛᱮ ᱦᱤᱡᱩᱜ ᱞᱟᱜᱟᱣ ᱢᱮᱭᱟ᱾ ᱮᱠᱫᱚᱢ, ᱮᱠᱫᱚᱢ᱾ ᱛᱚ ᱟᱵᱚ ᱡᱮᱦᱮᱛᱩ ᱛᱮᱦᱮᱧ ᱱᱚᱜᱼᱚᱭ ᱱᱚᱣᱟ ᱞᱟᱦᱟᱨᱤᱧ ᱨᱮᱡᱤᱥᱴᱟᱨ ᱠᱟᱫᱟ ᱦᱟᱸᱰᱮ ᱟᱹᱫᱤᱵᱟᱹᱥᱤ ᱥᱟᱹᱨᱤ ᱫᱷᱚᱨᱚᱢ ᱢᱟᱨᱟᱝ ᱜᱩᱨᱩ ᱴᱷᱟᱹᱠᱩᱨ ᱪᱟᱞ ᱪᱚᱨᱟᱥᱚᱱ ᱦᱚᱯᱚᱱ ᱢᱟᱱᱰᱤᱭᱟᱜ ᱤᱭᱟᱹᱛᱮ ᱚᱸᱰᱮ 6-7 ᱥᱟᱞ ᱨᱤᱧ ᱨᱮᱡᱤᱥᱴᱟᱨ ᱞᱮᱫᱟ, ᱚᱸᱰᱮ ᱦᱚᱸ ᱤᱧ ᱜᱮ ᱡᱚᱢ ᱠᱚ ᱧᱮᱞ ᱠᱤᱫᱤᱧᱟ, ᱵᱩᱡᱽ ᱫᱟᱢ? ᱦᱮᱸ, ᱚᱸᱰᱮ ᱫᱚᱢᱮ ᱴᱟᱠᱟ ᱪᱮᱞᱮᱫ ᱤᱧ ᱢᱟᱨᱟᱣ ᱠᱟᱫᱟ ᱚᱸᱰᱮ᱾ ᱟᱨ ᱵᱮᱸᱜᱟᱲ ᱵᱟᱲᱜᱮ ᱨᱮᱜᱮᱧ ᱮᱴᱮᱫ ᱞᱮᱫᱟ᱾ ᱮᱲᱮ ᱦᱚᱸ, ᱥᱟᱹᱨᱤᱜᱮ ᱥᱟᱱᱛᱟᱲ ᱵᱩᱡᱷᱟᱹᱣ ᱫᱚ ᱫᱟᱫᱟ, ᱚᱱᱟ ᱛᱮᱫᱚ ᱵᱩᱦᱩ ᱠᱟᱴᱮ ᱢᱩᱦᱩᱞ ᱥᱤᱡᱮ ᱟᱨ ᱵᱩᱦᱩ ᱠᱚᱛᱟᱭ ᱢᱟᱹᱡᱷᱤ ᱵᱩᱡᱷᱟᱹ᱾ ᱦᱮᱸ᱾ ᱮᱠᱫᱚᱢ, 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 ᱮᱠᱫᱚᱢ᱾ ᱦᱮᱸ, ᱟᱫᱚ ᱚᱱᱟᱛᱮ, ᱟᱫᱚ ᱚᱱᱟ ᱵᱤᱥᱥᱚ ᱥᱟᱹᱨᱤ ᱫᱷᱚᱨᱚᱢ ᱥᱚᱵᱷᱟ ᱨᱮᱫᱚ ᱥᱚᱠᱛᱚᱧ ᱯᱩᱴᱩᱨ ᱠᱮᱫ ᱯᱮᱭᱟ᱾ ᱦᱮᱸ? ᱦᱮᱸ, ᱦᱮᱸ, ᱦᱮᱸ᱾ ᱟᱯᱮ ᱟᱹᱛᱩ ᱨᱮ ᱛᱚ ᱢᱟᱹᱡᱷᱤ ᱵᱟᱵᱟ 100 ᱴᱟᱠᱟᱭ ᱮᱢᱟᱫᱤᱧᱟ, ᱟᱢ ᱥᱟᱢᱟᱝ ᱨᱮᱜᱮ, ᱟᱨ 2 ᱠᱮᱡᱤ, 3 ᱠᱮᱡᱤ ᱪᱟᱣᱞᱮ, ᱟᱨᱚ ᱪᱟᱸᱫᱟ ᱠᱟᱛᱮ ᱯᱮ ᱮᱢᱟᱫᱤᱧᱟ᱾ ᱟᱫᱚ ᱱᱚᱣᱟ ᱠᱚᱫᱚ ᱤᱧ ᱫᱚᱧ ᱦᱤᱲᱤᱧ ᱠᱟᱫᱟ ᱠᱤᱪᱷᱩ ᱪᱩᱯᱩᱫ ᱪᱟᱣᱞᱮ ᱫᱚ? ᱦᱮᱸ? ᱦᱮᱸ, ᱦᱮᱸ, ᱦᱮᱸ᱾ ᱛᱟᱦᱞᱮ ᱚᱱᱟᱛᱮ, ᱢᱟᱱᱮ, ᱤᱧ ᱫᱚ ᱧᱮᱞᱟᱢ, ᱫᱟᱜ ᱨᱮᱦᱚᱸ ᱡᱟᱹᱯᱤᱫ ᱨᱮᱦᱚᱸ ᱡᱚᱦᱚᱨ ᱡᱚᱦᱚᱨ ᱜᱮ, ᱵᱩᱡᱽ ᱫᱟᱢ᱾ ᱟᱨ ᱥᱤᱛᱩᱝ ᱨᱮᱦᱚᱸ ᱨᱟᱵᱟᱝ ᱨᱮᱦᱚᱸ, ᱟᱨ ᱨᱩᱣᱟᱹ ᱨᱮ ᱦᱟᱥᱟ ᱨᱮ ᱨᱮᱭᱟᱲ ᱜᱮ ᱤᱧᱟᱹᱜ ᱨᱚᱲ ᱟᱨ ᱨᱮᱭᱟᱲ ᱜᱮ ᱞᱟᱸᱫᱟ ᱛᱤᱧ, ᱵᱩᱡᱽ ᱫᱟᱢ᱾ ᱠᱟᱨᱚᱱ ᱤᱧᱟᱹᱜ ᱚᱵᱷᱟᱵᱽ ᱢᱮᱱᱛᱮ ᱜᱮ ᱵᱟᱹᱧ ᱵᱩᱡᱟ᱾ ᱤᱧ ᱱᱚᱣᱟ ᱜᱤᱧ ᱵᱟᱲᱟᱭᱟ, ᱫᱷᱟᱹᱨᱛᱤ ᱨᱮ ᱡᱟᱦᱟᱸᱭ ᱦᱚᱲᱟᱜ ᱦᱚᱲ ᱛᱩᱞᱩᱡ ᱵᱷᱟᱵᱽ ᱵᱟᱹᱱᱩᱜ ᱛᱟᱭᱟ, ᱩᱱᱤᱭᱟᱜ ᱜᱮ ᱚᱵᱷᱟᱵᱽ᱾ ᱮᱠᱫᱚᱢ, ᱮᱠᱫᱚᱢ, ᱮᱠᱫᱚᱢ᱾ ᱦᱮᱸ? ᱦᱮᱸ ᱫᱟᱫᱟ, ᱟᱢᱮᱢ ᱪᱤᱱᱛᱟᱹ ᱵᱷᱟᱵᱽᱱᱟ ᱫᱟᱲᱮᱭᱟᱜ ᱛᱟᱦᱮᱱᱟ ᱡᱮ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱟᱵᱚ ᱮᱱᱠᱷᱟᱱ ᱪᱩᱱᱤᱭᱟᱹ ᱵᱩᱱᱤᱭᱟᱹ ᱦᱚᱲ ᱵᱚᱱ ᱠᱚᱨᱟᱣ ᱫᱟᱲᱮᱭᱟᱜᱼᱟ? ᱦᱮᱸ? ᱵᱟᱝ, ᱱᱚᱣᱟ ᱦᱚᱸᱛᱚ ᱦᱩᱰᱤᱧ ᱠᱟᱛᱷᱟ ᱫᱚ ᱵᱟᱝ ᱠᱟᱱᱟ᱾ ᱛᱚᱠᱷᱚᱱ ᱦᱚᱸᱛᱚ 3 ᱞᱟᱠᱷ ᱴᱟᱠᱟ ᱞᱮᱠᱟ ᱠᱷᱚᱨᱚᱪ ᱟᱠᱟᱱᱟ᱾ 3 ᱞᱟᱠᱷ ᱴᱟᱠᱟ, ᱵᱟᱨ ᱫᱷᱟᱣ ᱵᱟᱨ ᱫᱷᱟᱣ ᱛᱮ ᱯᱨᱟᱭ 6 ᱞᱟᱠᱷ ᱮᱨ ᱠᱟᱪᱷᱟ ᱠᱟᱪᱷᱤ ᱤᱧ ᱴᱷᱮᱱ ᱦᱤᱥᱟᱹᱵ ᱢᱮᱱᱟᱜᱼᱟ᱾ ᱵᱩᱡᱽ ᱫᱟᱢ? ᱦᱮᱸ, ᱦᱟᱸᱰᱮ ᱦᱟᱹᱨᱤᱡ ᱛᱮᱜᱮ ᱛᱚ ᱪᱟᱵᱟᱭᱮᱱᱟ, ᱦᱟᱱᱟ 25-26 ᱡᱩᱱ ᱡᱟᱦᱟᱸ ᱵᱚᱱ ᱤᱭᱟᱹ ᱞᱮᱫ᱾ ᱦᱮᱸ, ᱟᱨ ᱡᱤᱨᱳ ᱠᱷᱚᱱ ᱮᱦᱚᱵ ᱦᱩᱭ ᱠᱟᱱᱟ᱾ ᱵᱩᱡᱽ ᱫᱟᱢ? ᱚᱸᱰᱮ, ᱥᱟᱵ ᱠᱟᱜ ᱢᱮ, ᱟᱵᱚ ᱦᱟᱱᱮ ᱮᱯᱨᱤᱞ ᱥᱮᱫ ᱠᱷᱚᱱ, ᱢᱟᱨᱪ ᱮᱯᱨᱤᱞ ᱥᱮᱫ ᱠᱷᱚᱱ ᱚᱱᱟ ᱜᱟᱹᱰᱤ ᱫᱟᱹᱲᱟᱜ ᱥᱩᱨᱩ ᱠᱟᱱᱟ᱾ ᱦᱮᱸ, ᱦᱮᱸ᱾ ᱵᱩᱡᱽ ᱫᱟᱢ? ᱚᱱᱟ 25-26 ᱡᱩᱱ ᱦᱟᱹᱨᱤᱡ ᱛᱮ, ᱟᱨ ᱮᱨᱯᱚᱨ ᱥᱟᱵ ᱠᱟᱜ ᱢᱮ, ᱚᱱᱟ ᱞᱟᱦᱟᱨᱮ ᱚᱱᱟ ᱵᱷᱳᱴ ᱠᱷᱟᱹᱛᱤᱨ ᱛᱮ ᱡᱚᱛᱚ ᱯᱚᱱᱰᱚᱭᱮᱱ ᱛᱟᱵᱚᱱᱟ᱾ ᱵᱩᱡᱽ? ᱦᱮᱸ, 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 ᱦᱮᱸ᱾ ᱟᱫᱚ ᱩᱱᱤ ᱤᱭᱟᱹ ᱜᱮ ᱯᱨᱟᱭ 2 ᱞᱟᱠᱷ ᱮᱨ ᱠᱟᱪᱷᱟ ᱠᱟᱪᱷᱤ ᱯᱚᱭᱥᱟ ᱟᱠᱟᱫᱟ ᱱᱩᱭ ᱤᱭᱟᱹ, ᱩᱱᱤ ᱴᱮᱨᱟᱠ ᱵᱟᱞᱟ ᱜᱮ, ᱵᱩᱡᱽ ᱫᱟᱢ? ᱦᱩᱭᱩᱜ᱾ ᱟᱫᱚ ᱚᱱᱟ ᱡᱚᱛᱚ ᱨᱚᱠᱚᱢ ᱠᱟᱹᱢᱤ ᱨᱮ, ᱥᱚᱢᱟᱡᱽ ᱠᱟᱹᱢᱤ ᱨᱮ, ᱫᱷᱚᱨᱚᱢ ᱠᱟᱹᱢᱤ ᱨᱮ, ᱨᱟᱡᱽᱱᱤᱛᱤ ᱠᱟᱹᱢᱤ ᱨᱮ, ᱚᱨᱛᱷᱚᱱᱤᱛᱤ ᱠᱟᱹᱢᱤ ᱨᱮ, ᱥᱤᱠᱠᱷᱟ ᱱᱤᱛᱤ ᱠᱟᱹᱢᱤ ᱨᱮ ᱮᱠᱫᱚᱢ ᱤᱧ ᱚᱱᱟᱨᱥ ᱠᱟᱜ ᱛᱟᱵᱚᱱᱟ, ᱵᱩᱡᱽ ᱫᱟᱢ? ᱦᱮᱸ᱾ ᱟᱫᱚ ᱱᱮᱛᱟᱨ ᱫᱚ ᱤᱧ ᱟᱫᱚᱧ ᱞᱤᱞᱤᱭᱟᱹᱣ ᱠᱟᱠᱚᱣᱟ, ᱮᱸᱜᱟᱛᱮ ᱫᱟᱹᱲᱟᱜ ᱠᱷᱟᱱ ᱜᱮ ᱥᱟᱹᱨᱤ ᱫᱷᱚᱨᱚᱢ ᱧᱩᱛᱩᱢ ᱛᱮ ᱠᱷᱚᱨᱪᱟ ᱞᱮᱱᱠᱷᱟᱱ ᱜᱮ ᱵᱩᱡᱟ ᱥᱟᱹᱨᱤ ᱫᱷᱚᱨᱚᱢ ᱛᱤᱱᱟᱹᱜ ᱟᱸᱴ ᱜᱮᱭᱟ᱾ ᱦᱮᱸ, ᱥᱟᱹᱨᱤ ᱫᱷᱚᱨᱚᱢ ᱞᱮᱠᱟᱭ ᱵᱩᱡᱟ᱾ ᱦᱚᱸ᱾ ᱤᱧ ᱫᱚ ᱟᱫᱚ ᱪᱮᱫ? ᱤᱧ ᱧᱮᱞ ᱢᱮ, ᱥᱟᱹᱨᱤ ᱫᱷᱚᱨᱚᱢ ᱤᱧ ᱵᱟᱹᱧ ᱫᱟᱲᱮᱭᱟᱜ ᱠᱟᱱ, ᱡᱟᱦᱟᱸᱭ ᱠᱚᱯᱮ ᱫᱟᱲᱮᱭᱟᱜ ᱠᱟᱱ ᱠᱷᱟᱱ, ᱤᱧ ᱫᱚ ᱪᱮᱫᱟᱜ ᱤᱧ ᱫᱚ ᱛᱟᱭᱚᱢ ᱥᱮᱫ ᱫᱚᱧ ᱵᱟᱹᱠᱩᱵ ᱢᱮᱭᱟ? ᱦᱮᱸ, ᱵᱟᱝ, ᱤᱧ ᱫᱚ ᱵᱟᱹᱧ ᱵᱟᱹᱠᱩᱵ, ᱵᱚᱨᱚᱝ ᱴᱷᱮᱞᱟᱣ ᱢᱮᱭᱟ᱾ ᱴᱷᱮᱞᱟᱣ ᱢᱤᱭᱟᱹᱧ ᱵᱚᱨᱚᱝ᱾ ᱢᱟᱱᱮ ᱵᱟᱢ ᱫᱟᱲᱮᱭᱟᱜ ᱠᱷᱟᱱ ᱴᱷᱮᱞᱟᱣ ᱜᱚᱲᱚ ᱟᱢᱟ᱾ ᱦᱮᱸ, ᱴᱷᱮᱞᱟᱣ ᱜᱚᱲᱚ ᱟᱢᱟᱹᱧ᱾ ᱦᱳᱭ᱾ ᱢᱮᱱᱠᱷᱟᱱ ᱤᱧᱟᱹᱜ ᱫᱚ ᱟᱫᱚ ᱱᱤᱛᱚᱜ ᱫᱚ ᱵᱟᱹᱲᱤᱡ ᱨᱚᱲ ᱫᱚ ᱵᱟᱢ ᱧᱟᱢᱟ᱾ ᱮᱨᱯᱚᱨ ᱱᱚᱣᱟ ᱫᱚ ᱟᱫᱚ ᱚᱠᱚᱭ ᱚᱠᱟ ᱞᱮᱠᱟ ᱛᱮᱠᱚ ᱦᱟᱛᱟᱣᱟ, ᱱᱚᱜᱼᱚᱭ ᱡᱮᱢᱚᱱ ᱜᱮᱧᱡᱤ ᱟᱹᱠᱷᱨᱤᱧ ᱤᱧ ᱞᱟᱹᱭᱫᱟ᱾ ᱮ ᱫᱟᱫᱟ, ᱤᱧ ᱫᱚ ᱩᱱᱠᱩᱣᱟᱜ ᱫᱚ ᱵᱟᱹᱧ ᱵᱷᱮᱥᱟᱣ ᱞᱟᱹᱜᱤᱫ ᱫᱚ ᱜᱮᱧᱡᱤ ᱟᱹᱠᱷᱨᱤᱧ ᱠᱟᱛᱷᱟ ᱫᱚ ᱵᱟᱹᱧ ᱞᱟᱹᱭ ᱠᱟᱫᱟ᱾ ᱦᱮᱸ, ᱦᱮᱸ᱾ ᱤᱧᱟᱹᱜ ᱱᱤᱡᱮᱥᱥᱚ ᱧᱮᱞ ᱢᱮ, ᱯᱨᱚᱰᱟᱠᱴ ᱦᱟᱸᱜ ᱛᱮᱦᱮᱧ ᱟᱲᱟᱜ ᱠᱟᱫᱟ, ᱧᱮᱞ ᱢᱮ, ᱚᱱᱟ ᱯᱨᱚᱰᱟᱠᱴ ᱢᱮᱱᱟᱜ ᱛᱤᱧᱟᱹ ᱥᱮ ᱵᱟᱹᱱᱩᱜ ᱛᱤᱧᱟᱹ? ᱥᱚᱡᱷᱮ ᱠᱟᱛᱷᱟ ᱵᱟᱹᱵᱩ, ᱤᱧᱟᱹᱜ ᱪᱟᱦᱤᱫᱟ ᱢᱮᱱᱟᱜ, ᱢᱟᱱᱮ ᱤᱧᱟᱹᱜ ᱚᱨᱛᱷᱚ ᱨᱮᱱᱟᱜ ᱫᱚᱨᱠᱟᱨ ᱦᱮᱱᱟᱜ ᱛᱤᱧᱟᱹ, ᱚᱱᱟᱧ ᱠᱟᱹᱢᱤᱭᱮᱫᱟ᱾ ᱦᱮᱸ, ᱟᱨ ᱧᱮᱞ ᱢᱮ, ᱥᱟᱹᱨᱤ ᱫᱷᱚᱨᱚᱢ ᱴᱮᱢᱯᱩ ᱚᱵᱷᱤᱡᱟᱱ ᱚᱠᱚᱭᱮ ᱠᱚᱨᱟᱣ ᱠᱟᱫᱟ? ᱚᱠᱚᱭ ᱵᱟᱯ ᱴᱷᱟᱹᱠᱩᱨ ᱫᱟᱫᱟᱭ ᱠᱚᱨᱟᱣ ᱫᱟᱲᱮ ᱠᱟᱫᱟ? ᱚᱸᱰᱮ ᱧᱮᱞ ᱢᱮ, ᱛᱤᱱᱟᱹᱜ ᱤᱧ 100 ᱡᱚᱱᱤᱧ ᱥᱟᱹᱨᱤ ᱫᱷᱚᱨᱚᱢ ᱴᱩᱯᱤ ᱟᱨ ᱥᱟᱹᱨᱤ ᱫᱷᱚᱨᱚᱢ ᱜᱮᱧᱡᱤᱧ ᱮᱢᱟᱜ ᱠᱚ ᱛᱟᱦᱮᱱᱟ, ᱥᱟᱹᱨᱤ ᱫᱷᱚᱨᱚᱢ ᱴᱨᱟᱠ ᱥᱩᱴ᱾ ᱵᱩᱡᱽ ᱫᱟᱢ? 100 ᱡᱚᱱ᱾ ᱟᱢ ᱥᱩᱨᱡᱚ ᱵᱟᱹᱵᱩ ᱢᱟ ᱧᱮᱞ ᱛᱟᱠᱚ ᱢᱮ ᱦᱟᱸᱜ, ᱠᱩᱞᱤ ᱠᱚᱢ, ᱦᱟᱱᱮ ᱱᱮ ᱤᱭᱟᱹ ᱢᱚᱱᱥᱟᱨᱟᱢ ᱫᱟᱫᱟ ᱛᱟᱠᱚ ᱟᱢ ᱧᱮᱞ ᱠᱟᱫᱟ ᱛᱚ ᱥᱤᱝᱜᱩᱰᱤ? ᱦᱮᱸ? ᱦᱮᱸ, ᱦᱮᱸ᱾ ᱮ ᱫᱟᱫᱟ, ᱤᱧ ᱫᱚᱧ ᱨᱚᱲ ᱠᱟᱜ ᱥᱮ ᱮᱲᱮ ᱡᱟᱦᱟᱸ ᱠᱟᱛᱮ ᱜᱤᱧ ᱠᱟᱹᱢᱤ ᱜᱮᱭᱟ᱾ ᱵᱩᱡᱽ ᱫᱟᱢ? ᱦᱮᱸ᱾ ᱟᱫᱚ ᱱᱚᱣᱟ ᱫᱚ ᱩᱱ ᱨᱮᱜᱮ ᱵᱷᱮᱥᱟ ᱠᱚ ᱢᱮᱛᱟ ᱫᱤᱧ ᱜᱮᱭᱟ, ᱠᱟᱨᱚᱱ ᱟᱠᱚ ᱯᱚᱨᱮ ᱡᱩᱫᱤ ᱤᱧᱤᱧ ᱮᱦᱚᱵ ᱠᱮᱭᱟ, ᱦᱮᱸ ᱥᱮ? ᱠᱤᱱᱛᱩ ᱤᱧᱟᱹᱜ ᱮᱦᱚᱵ ᱜᱮ ᱦᱟᱱᱮ 85-84 ᱥᱟᱞ ᱠᱷᱚᱡ ᱠᱟᱱᱟ, ᱱᱤᱛ ᱠᱷᱚᱡ ᱠᱟᱱ ᱛᱤᱧᱟ, ᱦᱮᱸ? ᱟᱨ ᱱᱚᱜᱼᱚᱭ ᱡᱮᱢᱚᱱ ᱥᱚᱢᱟᱭ ᱠᱤᱥᱠᱩ ᱜᱩᱨᱩᱣᱟᱜ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱩᱱᱤ ᱨᱮᱡᱤᱥᱴᱟᱨ ᱠᱟᱫᱟᱭ ᱳᱭ ᱢᱟᱱᱮ ᱛᱤᱱᱟᱹᱜ ᱤᱧ ᱢᱮᱱᱟ, ᱳᱭ 13-14 ᱥᱮᱫ᱾ ᱟᱨ ᱱᱚᱣᱟ ᱥᱟᱹᱨᱤ ᱫᱷᱚᱨᱚᱢ ᱠᱩᱵᱨᱟᱹ ᱜᱚᱴ 11-12, ᱵᱩᱡᱽ ᱫᱟᱢ? ᱟᱨ ᱦᱟᱱᱟᱴᱟᱜ ᱤᱧ ᱨᱮᱡᱤᱥᱴᱟᱨ ᱞᱮᱫᱟ 6-7 ᱥᱟᱞ ᱥᱮ, ᱚᱸᱰᱮ ᱢᱟ ᱟᱠᱚ ᱠᱚ ᱚᱱᱟ ᱵᱷᱟᱜᱽ ᱵᱟᱴᱟ ᱠᱮᱫᱟ ᱠᱚ, ᱦᱚᱯᱚᱱ ᱢᱟᱱᱰᱤᱭᱟᱜ ᱵᱟᱨᱭᱟ ᱟᱹᱠᱤᱱ ᱟᱡ ᱨᱮᱱ ᱵᱷᱟᱭᱯᱚ ᱛᱮᱫ ᱜᱮ, ᱜᱚᱱᱮᱥ ᱢᱟᱱᱰᱤ ᱢᱤᱫ ᱫᱷᱟᱨᱮ ᱵᱮᱸᱜᱟᱲ ᱠᱚᱪᱟ ᱠᱮᱫᱟᱭ, ᱮᱴᱮᱫ ᱠᱮᱫᱟᱭ, ᱜᱚᱱᱮᱥ ᱢᱟᱱᱰᱤ ᱫᱟ ᱰᱟᱠᱛᱟᱨ, ᱟᱨ ᱢᱚᱫᱷᱩᱥᱩᱫᱚᱱ ᱢᱟᱱᱰᱤ ᱫᱟᱫᱟ ᱩᱱᱤ ᱢᱤᱫ ᱫᱷᱟᱨᱮ᱾ ᱟᱫᱚ ᱱᱮᱛᱟᱨ ᱚᱸᱰᱮ ᱤᱧ ᱠᱚ ᱢᱤᱛᱟᱹᱧᱟ, ᱩᱱᱤ ᱫᱚ ᱴᱟᱠᱟ ᱢᱟᱨᱟᱣ ᱦᱤᱡᱩᱜᱼᱟ, ᱱᱮᱛᱟᱨ ᱦᱚᱸᱠᱚ ᱢᱤᱛᱟᱹᱧ ᱜᱮᱭᱟ ᱠᱚ᱾ ᱢᱮᱱᱫᱟ, "ᱟᱯᱮ ᱦᱚᱸ ᱵᱚᱭᱦᱟ ᱢᱟᱨᱟᱣ ᱯᱮ, ᱦᱮᱸ, ᱢᱟᱨᱟᱣ ᱞᱟᱹᱜᱤᱫ ᱜᱮᱥᱮ, ᱱᱚᱣᱟ ᱫᱷᱟᱹᱨᱛᱤ ᱫᱚ ᱚᱠᱚᱭ ᱵᱤᱱᱟᱹ ᱢᱟᱨᱟᱣ ᱞᱟᱹᱜᱤᱫ ᱠᱚ ᱡᱚᱱᱢᱚ ᱟᱠᱟᱱᱟ?" ᱥᱮ ᱪᱮᱫ ᱫᱟᱫᱟ? ᱮᱠᱫᱚᱢ, ᱮᱠᱫᱚᱢ᱾ ᱟᱫᱚ ᱤᱧ ᱫᱚᱧ ᱠᱟᱹᱢᱤ ᱠᱟᱛᱮᱧ ᱢᱟᱨᱟᱣ ᱫᱟ, ᱵᱤᱱᱟᱹ ᱠᱟᱹᱢᱤ ᱠᱟᱛᱮ ᱛᱚ ᱟᱨ ᱵᱟᱹᱧ ᱢᱟᱨᱟᱣ ᱫᱟ ᱥᱮ᱾ ᱦᱮᱸ᱾ ᱦᱮᱸ᱾ ᱯᱚᱨᱤᱥᱨᱚᱢ, ᱢᱟᱱᱮ ᱥᱨᱚᱢ ᱫᱟᱱ ᱠᱟᱛᱮ ᱛᱤᱧ ᱦᱟᱛᱟᱣ ᱫᱟ᱾ ᱦᱮᱸ᱾ ᱟᱫᱚ ᱱᱤᱛᱚᱜ ᱫᱚ ᱦᱚᱭᱛᱳ ᱡᱟᱦᱟᱸᱭ ᱱᱤᱛᱚᱜ ᱟᱠᱚ ᱞᱮᱠᱟ ᱠᱟᱛᱮ ᱠᱚ, ᱩᱱᱠᱩ ᱦᱚᱭᱛᱳ ᱠᱚ ᱢᱮᱱᱟ ᱵᱷᱮᱥᱟᱣᱮᱫ ᱞᱮᱭᱟ᱾ ᱟᱨᱮ, ᱤᱧᱟᱹᱜ ᱵᱷᱮᱥᱟ, ᱤᱧᱟᱹᱜ ᱤᱛᱤᱦᱟᱥ ᱧᱮᱞ ᱯᱮ᱾ ᱦᱮᱸ, ᱟᱯᱮ ᱡᱟᱦᱟᱸ ᱚᱠᱛᱚ ᱡᱟᱦᱟᱸ ᱠᱚ ᱥᱚᱝᱜᱚᱴᱷᱚᱱ, ᱡᱟᱦᱟᱸ ᱠᱚᱯᱮ ᱠᱟᱹᱢᱤ ᱠᱟᱱᱟ, ᱩᱱ ᱚᱠᱛᱚ ᱚᱱᱟ ᱠᱚᱨᱮᱱᱟᱜ ᱡᱚᱱᱢᱚ ᱜᱮ ᱵᱟᱹᱱᱩᱜ ᱛᱟᱯᱮᱭᱟ᱾ ᱟᱨ ᱤᱧ ᱩᱱᱫᱤᱱ ᱠᱷᱚᱱ ᱚᱱᱟᱧ ᱠᱟᱹᱢᱤ ᱠᱟᱱᱟ᱾ ᱛᱚ, ᱮᱵᱟᱨ ᱱᱚᱰᱮ ᱵᱚᱨᱚᱝ ᱠᱚᱢᱯᱮᱭᱟᱨ ᱟᱯᱮ, ᱢᱟᱱᱮ ᱟᱯᱮ ᱤᱧ ᱯᱮ ᱵᱷᱮᱥᱟᱣᱤᱧ ᱠᱟᱱᱟ ᱥᱮ ᱤᱧ ᱟᱯᱮᱧ ᱵᱷᱮᱥᱟᱣᱮᱫ ᱯᱮᱭᱟ? ᱦᱮᱸ, ᱦᱮᱸ᱾ ᱦᱮᱸ? ᱟᱫᱚ ᱛᱟᱦᱞᱮ ᱠᱷᱟᱱ ᱫᱚ, ᱟᱫᱚ ᱚᱱᱟ ᱛᱮᱫᱚ ᱛᱟᱦᱞᱮ ᱴᱤᱢ ᱫᱚ ᱦᱟᱸᱜ ᱛᱮᱦᱮᱧ ᱥᱩᱱᱫᱚᱨ ᱵᱟᱹᱵᱩᱭ ᱦᱮᱡ ᱞᱮᱱᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱯᱮᱥᱮᱱᱴ ᱮ ᱟᱹᱜᱩ ᱞᱮᱫ ᱠᱚᱣᱟ᱾ ᱦᱮᱸ, ᱦᱮᱸ, ᱦᱮᱸ᱾ ᱟᱫᱚ ᱥᱟᱹᱨᱤ ᱫᱷᱚᱨᱚᱢ ᱜᱮᱧᱡᱤ ᱦᱟᱸᱜ ᱩᱱᱠᱩ ᱦᱟᱸᱜ ᱴᱤᱢ ᱠᱚ ᱵᱟᱜᱟᱜᱼᱟ, ᱵᱩᱡᱽ ᱫᱟᱢ, ᱡᱷᱟᱲᱜᱨᱟᱢ ᱡᱮᱞᱟ ᱠᱚᱢᱤᱴᱤ ᱠᱷᱚᱱ᱾ ᱦᱮᱸ, ᱦᱮᱸ᱾ ᱟᱨ ᱩᱱᱤ ᱞᱟᱹᱭᱟᱫ ᱠᱚ ᱛᱟᱦᱮᱱᱟ ᱡᱮ ᱱᱚᱣᱟ ᱥᱟᱹᱨᱤ ᱫᱷᱚᱨᱚᱢ ᱥᱮᱵᱟᱥᱨᱚᱢ ᱯᱟᱦᱴᱟ ᱥᱮᱱ ᱠᱷᱚᱱ ᱟᱵᱚᱨᱮᱱ ᱯᱩᱨᱩᱞᱤᱭᱟᱹ ᱡᱮᱞᱟ ᱨᱚᱛᱚᱱᱞᱟᱞ ᱦᱟᱸᱥᱫᱟ ᱜᱚᱢᱠᱮ ᱜᱮ ᱫᱤᱱ ᱠᱟᱞᱚᱢᱮ ᱞᱟᱹᱭ ᱞᱮᱫᱟ ᱠᱚᱞᱟᱵᱩᱱᱤ ᱠᱷᱚᱱ ᱜᱮ ᱡᱮ ᱴᱨᱮᱱ ᱛᱮᱫᱚ ᱦᱤᱡᱩᱜ ᱥᱮᱱᱚᱜ ᱛᱮ 250-300 ᱛᱮᱜᱮ ᱦᱩᱭᱩᱜᱼᱟ, ᱦᱮᱸ ᱥᱮ? ᱟᱫᱚᱧ ᱢᱮᱱᱫᱟ, ᱴᱨᱮᱱ ᱛᱮ ᱫᱤᱞᱞᱤ᱾ ᱦᱮᱸ, ᱚᱠᱟ ᱠᱷᱚᱡ? ᱯᱩᱨᱩᱞᱤᱭᱟᱹ ᱠᱷᱚᱡ᱾ ᱚᱸᱰᱮ ᱠᱷᱚᱱ ᱫᱚ ᱠᱚᱢ ᱛᱮᱜᱮ ᱦᱩᱭᱩᱜᱼᱟ? ᱦᱮᱸ, 300 ᱴᱟᱠᱟ ᱛᱮᱜᱮ ᱦᱤᱡᱩᱜ ᱥᱮᱱᱚᱜ, ᱫᱤᱱ ᱠᱟᱞᱚᱢᱮ ᱞᱟᱹᱭ ᱞᱮᱫᱟ ᱠᱚᱞᱟᱵᱩᱱᱤ ᱨᱮ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱚᱱᱟᱛᱤᱧ ᱢᱮᱱᱫᱟ, 100 ᱡᱚᱱ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟᱥᱨᱚᱢ ᱠᱷᱚᱱ ᱤᱧᱤᱧ ᱮᱢᱟ ᱯᱮᱭᱟ, ᱚᱱᱟ 300 ᱴᱟᱠᱟ ᱠᱟᱛᱮ ᱦᱤᱡᱩᱜ ᱥᱮᱱᱚᱜ ᱵᱷᱟᱲᱟ, ᱪᱟᱞᱟᱜ ᱛᱟᱵᱚᱱ ᱯᱮ ᱱᱚᱛᱮ ᱠᱷᱚᱡ᱾ ᱚᱱᱟ ᱫᱚ ᱚᱠᱚᱭ, ᱨᱚᱛᱚᱱᱮ ᱞᱟᱹᱭ ᱞᱮᱫᱟ ᱵᱟᱝ? ᱦᱮᱸ, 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 ᱦᱮᱸ᱾ ᱦᱮᱸ, ᱦᱮᱸ, ᱟᱪᱪᱷᱟ᱾ ᱟᱫᱚ ᱤᱧ ᱫᱚ ᱥᱟᱨᱦᱟᱣ ᱜᱮ ᱡᱮ 300 ᱴᱟᱠᱟ ᱛᱮ 100 ᱡᱚᱱ ᱨᱮᱱᱟᱜ 30,000 ᱴᱟᱠᱟᱧ ᱮᱢᱟ ᱯᱮᱭᱟ ᱟᱨ ᱵᱟᱜᱟᱜ ᱯᱮ᱾ ᱟᱪᱪᱷᱟ, ᱨᱚᱛᱚᱱ ᱵᱟᱹᱵᱩ ᱜᱮ, ᱨᱚᱛᱚᱱ ᱯᱟᱨᱜᱟᱱᱟ ᱜᱮ ᱫᱤᱞᱞᱤ ᱧᱮᱞ ᱟᱠᱟᱫ ᱥᱮ ᱵᱟᱝ? ᱮᱠᱷᱚᱱ ᱡᱟᱹᱱᱤᱡ ᱧᱮᱞ ᱟᱠᱟᱫ ᱛᱮᱜᱮ ᱩᱱᱤ ᱫᱚ 300 ᱴᱟᱠᱟ ᱛᱮ ᱦᱮᱡ ᱥᱮᱱ ᱟᱠᱟᱱᱟ᱾ ᱵᱟᱝ, ᱧᱮᱞ ᱟᱠᱟᱫᱟᱭ ᱥᱮ ᱵᱟᱝ ᱱᱚᱣᱟᱴᱟᱜ ᱠᱟᱛᱷᱟ, ᱡᱚᱱᱛᱚᱨ ᱢᱚᱱᱛᱚᱨ ᱮ ᱧᱮᱞ ᱟᱠᱟᱫᱼᱟ ᱥᱮ ᱵᱟᱝ? ᱟᱨ ᱫᱤᱱ ᱠᱟᱞᱚᱢ ᱫᱚᱭ ᱪᱟᱞᱟᱣ ᱞᱮᱱ ᱜᱮᱭᱟ ᱛᱚ, ᱥᱟᱹᱨᱤ ᱫᱷᱚᱨᱚᱢ ᱤᱭᱟᱹ ᱨᱮ, 300 ᱴᱟᱠᱟ ᱛᱮ᱾ ᱫᱤᱱ ᱠᱟᱞᱚᱢ ᱮ ᱪᱟᱞᱟᱣ ᱞᱮᱱᱟ, ᱨᱚᱛᱚᱱ? ᱚᱱᱠᱟ ᱜᱤᱧ ᱧᱮᱞ ᱞᱮᱫᱮᱭᱟ, ᱛᱟᱨᱯᱚᱨᱮ ᱤᱧᱟᱹᱜ ᱢᱟ ᱵᱚᱦᱚᱜ ᱠᱚ ᱯᱟᱜᱚᱞ ᱮᱱ ᱛᱤᱧ ᱠᱷᱟᱱ ᱤᱧ ᱫᱟᱹᱲ ᱠᱮᱫᱟ᱾ ᱵᱟᱝ, ᱵᱟᱝ, ᱚᱠᱟᱨᱮ ᱨᱚᱛᱚᱱ, ᱚᱠᱟᱨᱮ ᱨᱚᱛᱚᱱ, ᱨᱚᱛᱚᱱ ᱦᱚᱸ ᱵᱟᱹᱱᱩᱜᱼᱟ, ᱠᱟᱛᱷᱟ ᱦᱚᱸ ᱵᱟᱹᱱᱩᱜᱼᱟ᱾ ᱟᱨ ᱟᱵᱚᱨᱮᱱ ᱥᱩᱵᱳᱫᱷ ᱵᱟᱹᱵᱩ ᱥᱟᱞᱵᱚᱱᱤ ᱠᱷᱚᱱ, ᱟᱸᱡᱚᱢ ᱢᱮ᱾ ᱮ ᱫᱟᱫᱟ᱾ ᱦᱮᱸ? ᱥᱩᱵᱳᱫᱷ ᱵᱟᱹᱵᱩ ᱱᱚᱰᱮ ᱡᱚᱠᱷᱚᱱ, ᱢᱟᱱᱮ 2 ᱯᱷᱮᱵᱽᱨᱩᱣᱟᱨᱤ ᱨᱮ ᱱᱚᱰᱮ ᱥᱟᱹᱨᱤ ᱫᱷᱚᱨᱚᱢ ᱫᱤᱞᱞᱤ ᱪᱚᱞᱚ ᱯᱨᱚᱥᱛᱩᱛᱤ ᱥᱚᱵᱷᱟ ᱨᱮ ᱚᱸᱰᱮ ᱞᱟᱹᱭ ᱞᱮᱫᱟᱭ, ᱢᱮᱱᱫᱟ, "ᱥᱟᱞᱵᱚᱱᱤ ᱠᱷᱚᱱ 20 ᱡᱚᱱ ᱠᱮᱱᱰᱤᱰᱮᱴ ᱤᱧ ᱮᱢᱟᱢᱟ, ᱜᱟᱹᱰᱤ ᱚᱱᱠᱟ ᱛᱮ ᱪᱟᱞᱟᱜᱼᱟ᱾" ᱦᱳᱭ᱾ ᱦᱮᱸ, ᱦᱮᱸ, ᱦᱮᱸ᱾ ᱟᱫᱚ ᱥᱟᱹᱨᱤ ᱫᱷᱚᱨᱚᱢ ᱮᱢᱚᱱ ᱮᱲᱮ ᱫᱷᱚᱨᱚᱢ ᱮ ᱠᱟᱛᱷᱟᱭ ᱨᱚᱲ ᱦᱚᱴᱚ ᱠᱟᱫᱟ, ᱥᱮᱥ ᱨᱮ ᱢᱤᱫᱴᱤᱱ ᱦᱚᱸ ᱵᱟᱠᱚ ᱪᱟᱞᱟᱣ ᱞᱮᱱᱟ᱾ ᱦᱮᱸ᱾ ᱩᱱᱤ ᱵᱷᱚᱨᱥᱟ ᱡᱩᱫᱤ ᱚᱱᱛᱮ ᱠᱷᱚᱱ ᱴᱟᱨᱜᱮᱴ ᱠᱟᱛᱮ ᱤᱧ ᱢᱮᱱᱤᱧ ᱦᱟᱸᱜ ᱚᱱᱛᱮ ᱠᱷᱚᱱᱟᱜ ᱵᱷᱟᱲᱟ ᱦᱩᱭᱩᱜᱼᱟ, ᱦᱮᱸ, ᱛᱟᱨᱯᱚᱨᱮ ᱦᱟᱸᱜ ᱤᱧ ᱪᱟᱞᱟᱜᱼᱟ ᱜᱟᱹᱰᱤ ᱛᱮ, ᱛᱟᱦᱚᱞᱮ ᱛᱚ ᱤᱧ ᱫᱚ ᱵᱟᱹᱧ ᱪᱟᱞᱟᱣ ᱫᱟᱲᱮᱭᱟᱜ ᱠᱮᱭᱟ᱾ ᱵᱟᱝ, ᱵᱟᱝ᱾ ᱟᱫᱚ ᱫᱟᱫᱟ ᱴᱤᱠᱟᱹᱨᱟᱢ ᱫᱚ ᱚᱱᱠᱟ ᱫᱚ ᱵᱟᱭ ᱨᱚᱲᱟ, ᱵᱩᱡᱽ ᱫᱟᱢ? ᱡᱟᱦᱟᱸ ᱵᱟᱭ ᱫᱟᱲᱮᱭᱟᱜᱼᱟ ᱚᱱᱟ ᱫᱚ ᱨᱚᱲ ᱜᱮ ᱵᱟᱭ ᱨᱚᱲᱟ᱾ ᱱᱚᱜᱼᱚᱭ ᱤᱧ ᱡᱮᱢᱚᱱ ᱱᱤᱛᱚᱜ ᱨᱮᱜᱮᱧ ᱞᱟᱹᱭᱫᱟ, ᱤᱧ ᱫᱚ SIR duty ᱫᱤᱧ ᱵᱚᱭᱦᱟ, ᱵᱟᱹᱧ ᱪᱟᱞᱟᱣ ᱫᱟᱲᱮᱭᱟᱜᱼᱟ᱾ ᱟᱥᱚᱞ ᱠᱟᱛᱷᱟ ᱫᱚ ᱦᱩᱭᱩᱜ ᱠᱟᱱᱟ ᱪᱮᱫ ᱞᱮᱠᱟ, ᱟᱢᱟᱜ ᱠᱟᱹᱢᱤ ᱠᱚᱫᱚᱧ ᱧᱮᱞ ᱟᱠᱟᱫᱟ, ᱦᱮᱸ, ᱡᱟᱦᱟᱸ ᱜᱮᱢ ᱨᱚᱲᱟ ᱚᱱᱟ ᱜᱮᱢ ᱠᱟᱹᱢᱤᱭᱟ, ᱡᱟᱦᱟᱸ ᱵᱟᱢ ᱠᱟᱹᱢᱤ ᱫᱟᱲᱮᱭᱟᱜᱼᱟ ᱚᱱᱟ ᱫᱚ ᱨᱚᱲ ᱦᱚᱸ ᱵᱟᱢ ᱨᱚᱲᱟ, ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱟᱢ ᱥᱟᱞᱟᱜ ᱱᱤᱱᱟᱹᱜ ᱫᱤᱱ ᱫᱷᱩᱨᱤᱭᱟᱹ ᱧᱮᱞ ᱦᱩᱭ ᱠᱟᱱᱟ, ᱟᱢ ᱴᱷᱮᱱ ᱫᱚ ᱮᱲᱮ ᱠᱟᱛᱷᱟ ᱫᱚ ᱵᱟᱹᱱᱩᱜᱼᱟ, ᱡᱟᱦᱟᱱ ᱠᱟᱛᱷᱟᱢ ᱨᱚᱲᱟ ᱚᱱᱟ ᱫᱚ ᱥᱟᱹᱨᱤ ᱠᱟᱛᱷᱟ ᱜᱮ᱾ ᱠᱟᱛᱷᱟ ᱫᱚ ᱦᱩᱭᱩᱜ ᱠᱟᱱᱟ, ᱵᱮᱸᱜᱮᱨ ᱵᱷᱚᱨᱥᱟ ᱫᱚ ᱟᱢ ᱫᱚ ᱜᱟᱹᱰᱭᱟᱹ ᱫᱚ ᱛᱤᱥ ᱦᱚᱸ ᱵᱟᱢ ᱞᱟᱭᱟ᱾ ᱦᱮᱸ, ᱫᱟᱲᱮ ᱦᱮᱱᱟᱜ ᱛᱟᱢᱟ, ᱦᱮᱸ᱾ ᱧᱮᱞ ᱢᱮ, ᱱᱚᱣᱟ ᱛᱚ ᱱᱚᱡᱤᱨ ᱯᱨᱚᱢᱟᱱ, ᱵᱩᱨᱩ ᱪᱚᱴ ᱨᱮ ᱰᱚᱵᱷᱟᱜ ᱮᱢ ᱞᱟ ᱟᱠᱟᱫᱟ ᱟᱨ ᱦᱟᱹᱠᱩᱢ ᱟᱲᱟᱜ ᱟᱠᱟᱫ ᱠᱚᱣᱟ᱾ ᱟᱨ ᱱᱚᱣᱟ ᱢᱚᱦᱟᱫᱮᱵ ᱥᱚᱨᱮᱱ, ᱩᱱᱤ ᱫᱚ ᱱᱚᱣᱟ ᱥᱟᱹᱨᱤ ᱫᱷᱚᱨᱚᱢ ᱤᱭᱟᱹ ᱞᱟᱹᱜᱤᱫ ᱛᱮ ᱯᱚᱭᱥᱟ ᱫᱚ ᱵᱟᱭ ᱮᱢᱟᱫᱤᱧᱟ, ᱟᱡ ᱵᱮᱵᱽᱥᱟ ᱞᱟᱹᱜᱤᱫ ᱛᱮ 50,000 ᱴᱟᱠᱟᱭ ᱮᱢᱟᱫᱤᱧ ᱛᱟᱦᱮᱱᱟ᱾ ᱚᱱᱟ ᱢᱟ ᱨᱟᱱᱮ ᱤᱫᱤ ᱛᱮ ᱫᱟᱢ ᱛᱮ ᱦᱚᱸᱛᱚ ᱚᱸᱰᱮ ᱧᱮᱞ ᱢᱮ, ᱟᱫᱚ ᱤᱭᱟᱹ ᱢᱟᱨᱩᱛᱤ ᱛᱮ ᱵᱟᱭ ᱤᱫᱤ ᱦᱚᱴᱚᱣᱟᱜ ᱠᱟᱱᱟ᱾ ᱦᱮᱸ? ᱦᱮᱸ, ᱦᱮᱸ, ᱦᱮᱸ᱾ ᱟᱫᱚ ᱩᱱᱤ ᱡᱩᱫᱤ ᱵᱮᱢᱟᱱᱤᱭᱟᱭ, ᱚᱱᱟ ᱫᱚ ᱟᱭᱟᱜ ᱚᱱᱛᱚᱨᱮ ᱵᱩᱡᱟ᱾ ᱦᱮᱸ? ᱦᱮᱸ᱾ ᱤᱧ ᱛᱚ ᱟᱨ ᱚᱱᱟ ᱥᱟᱹᱨᱤ ᱫᱷᱚᱨᱚᱢ ᱞᱟᱹᱜᱤᱫ ᱫᱚ ᱴᱟᱠᱟ ᱯᱚᱭᱥᱟ ᱫᱚ ᱵᱟᱹᱧ ᱠᱚᱭ ᱠᱟᱫᱮᱭᱟ᱾ ᱚᱱᱟ ᱦᱚᱸ ᱵᱚᱞᱮ, ᱛᱟᱯᱚᱨᱮ ᱟᱵᱮᱱ ᱡᱮ ᱚᱱᱟ ᱚᱠᱟ ᱵᱟᱠᱷᱨᱟ ᱛᱮᱵᱮᱱ ᱞᱮᱱᱫᱮᱱᱚᱜ ᱠᱟᱱᱟ, ᱚᱱᱟ ᱫᱚ ᱟᱵᱮᱱ ᱵᱟᱨ ᱦᱚᱲ ᱛᱟᱞᱟ ᱨᱮᱱᱟᱜ ᱨᱚᱯᱚᱲ ᱠᱟᱱᱟ᱾ ᱦᱮᱸ, ᱟᱡ ᱮ ᱠᱩᱥᱤ ᱠᱟᱱᱟ, ᱢᱮᱱᱫᱟᱭ, "ᱮ ᱫᱟᱫᱟ, ᱤᱧ ᱜᱟᱹᱰᱤ ᱢᱤᱫᱴᱮᱱ ᱤᱧ ᱦᱟᱛᱟᱣᱟ ᱱᱚᱰᱮ", ᱢᱮᱱᱫᱟ, ᱪᱮᱫ ᱠᱚ ᱢᱮᱛᱟᱜ ᱠᱟᱱᱟ, ᱚᱱᱮ ᱚᱱᱟ ᱦᱩᱲᱩ ᱤᱭᱟᱹ ᱨᱤᱧ ᱮᱢᱟ᱾ ᱟᱫᱚᱭ ᱢᱮᱱᱫᱟ, "ᱛᱚ ᱱᱚᱣᱟ ᱨᱮᱫᱚ ᱢᱤᱫ ᱫᱤᱱ ᱨᱮᱜᱮ ᱫᱟᱫᱟ 10-15 ᱦᱟᱡᱟᱨ ᱴᱟᱠᱟ ᱨᱮᱱᱟᱜ ᱵᱚᱱ ᱟᱹᱠᱷᱨᱤᱧ ᱠᱟᱫᱟ, 20 ᱦᱟᱡᱟᱨ ᱴᱟᱠᱟ ᱨᱮᱱᱟᱜ ᱮᱢ ᱧᱮᱞ ᱠᱟᱫᱟ ᱥᱮ?" ᱦᱮᱸ? ᱦᱮᱸ, ᱦᱮᱸ, ᱟᱫᱚ ᱛᱟᱦᱞᱮ ᱢᱮᱱᱫᱟ, "ᱵᱤᱥᱟᱞ ᱵᱮᱯᱟᱨ, ᱛᱟᱦᱞᱮ ᱱᱚᱛᱮ ᱥᱟᱹᱨᱤ ᱫᱷᱚᱨᱚᱢ ᱦᱩᱭᱩᱜᱼᱟ᱾" ᱚᱱᱟᱛᱮ ᱧᱮᱞ ᱯᱮ, ᱛᱤᱱᱟᱹᱜ ᱵᱟᱱᱟᱢᱮ ᱦᱟᱛᱟᱣ ᱠᱮᱫᱟ, ᱛᱤᱱᱟᱹᱜ ᱨᱮᱛᱟ ᱵᱟᱲᱟ, ᱟᱵᱮᱱ ᱧᱮᱞ ᱢᱮ ᱦᱟᱸᱜ, ᱤᱭᱩᱴᱩᱵᱽ ᱨᱮ ᱦᱟᱸᱜ ᱧᱮᱞ ᱢᱮ᱾ ᱟᱫᱚ ᱢᱮᱱᱫᱟ, "ᱱᱚᱝᱠᱟ ᱜᱮ ᱤᱧ ᱦᱚᱸ ᱰᱟᱺᱜᱩᱣᱟᱹ ᱠᱚᱲᱟ ᱞᱮᱠᱟᱧ ᱨᱤᱡ ᱨᱚᱢᱚᱡ ᱵᱟᱲᱟᱭᱟ, ᱟᱨ ᱚᱱᱛᱮ ᱜᱷᱟᱨᱫᱤ ᱡᱟᱶᱟᱭ ᱦᱚᱲ ᱫᱚ ᱚᱱᱠᱟ ᱠᱚ ᱨᱤᱡ ᱨᱚᱢᱚᱡ ᱦᱚᱪᱚᱣᱟᱢᱟ?" ᱦᱮᱸ? ᱦᱮᱸ, ᱦᱮᱸ, ᱦᱮᱸ᱾ ᱵᱟᱠᱚ ᱟᱭᱢᱟ ᱪᱷᱚᱴ ᱮ ᱨᱟᱹᱯᱩᱫ ᱛᱟᱢᱟ᱾ ᱛᱟᱹᱣ ᱨᱮᱦᱚᱸ ᱩᱱᱠᱩ, ᱛᱟᱹᱣ ᱨᱮᱦᱚᱸ, ᱢᱟᱱᱮ ᱚᱸᱰᱮᱱ ᱟᱭᱟᱜ ᱱᱟᱹᱭᱦᱟᱨ ᱨᱮᱱ ᱟᱡ ᱵᱟᱹᱦᱩ ᱟᱹᱰᱤ, ᱢᱟᱱᱮ ᱩᱱᱟᱹᱜ ᱵᱟᱭ ᱪᱟᱞᱟᱠ ᱪᱚᱢᱵᱩᱠ ᱛᱮ᱾ ᱦᱮᱸ, ᱦᱮᱸ, ᱦᱮᱸ᱾ ᱛᱤᱥᱮ ᱯᱮᱸᱫᱟ ᱨᱮ ᱛᱷᱤᱭᱟᱹ ᱠᱟᱛᱮ ᱠᱚ ᱞᱟᱜᱟ ᱠᱮᱭᱟ, ᱵᱩᱡᱷᱟᱹᱣ ᱧᱟᱢ ᱠᱮᱫ ᱠᱮᱭᱟ᱾ ᱟᱨ ᱢᱤᱫᱴᱮᱡ ᱠᱟᱛᱷᱟ, ᱛᱮᱦᱮᱧ ᱧᱮᱞ ᱢᱮ ᱫᱟᱫᱟ, ᱦᱚᱲᱟᱜ ᱥᱤᱠᱷᱟᱹᱣ ᱛᱮ ᱩᱱᱤ ᱵᱮᱵᱽᱥᱟᱭ ᱵᱟᱹᱜᱤ ᱠᱮᱜᱼᱟ᱾ ᱚᱲᱟᱜ ᱨᱮᱛᱚ ᱯᱟᱹᱣᱨᱟᱹ ᱦᱚᱸᱛᱚᱭ ᱵᱮᱵᱽᱥᱟᱭᱟ᱾ ᱦᱮᱸ? ᱦᱮᱸ, ᱡᱚᱛᱚ ᱞᱮᱠᱟ, ᱡᱚᱛᱚ ᱞᱮᱠᱟ, ᱯᱟᱹᱣᱨᱟᱹ ᱮᱨᱯᱚᱨ ᱯᱟᱹᱣᱨᱟᱹᱭ ᱵᱮᱵᱽᱥᱟᱭᱟ ᱚᱲᱟᱜ ᱨᱮ᱾ ᱤᱧᱤᱧ ᱧᱮᱞ ᱟᱠᱟᱫᱟ, ᱮᱨᱯᱚᱨ ᱚᱱᱟ ᱵᱷᱩᱥᱤ ᱫᱚᱠᱟᱱ ᱠᱚ ᱱᱟᱜ, ᱛᱟᱦᱞᱮ ᱚᱱᱟ ᱡᱩᱫᱤ ᱵᱮᱵᱽᱥᱟ ᱠᱟᱱᱟ, ᱟᱨ ᱱᱚᱣᱟ ᱠᱷᱟᱱ ᱫᱚ, ᱱᱚᱣᱟ ᱥᱟᱹᱨᱤ ᱫᱷᱚᱨᱚᱢ ᱯᱤᱭᱳ ᱵᱩᱰᱷᱤᱭᱟᱜ ᱥᱟᱱᱛᱟᱞ ᱤᱱᱴᱟᱨᱱᱮᱥᱱᱟᱞ ᱥᱟᱱᱛᱟᱞ ᱢᱮᱰᱤᱥᱤᱱ, ᱱᱚᱣᱟ ᱵᱮᱵᱽᱥᱟ ᱠᱷᱟᱱ ᱫᱚ ᱢᱟᱹᱡᱷᱤᱭᱟᱜ ᱠᱟᱛᱷᱟᱢ ᱵᱟᱜᱟᱜ ᱠᱟᱱᱟ, ᱯᱟᱨᱜᱟᱱᱟᱜ ᱠᱟᱛᱷᱟ ᱛᱮ ᱟᱢᱮᱢ ᱵᱚᱱᱫᱚᱭᱮᱫᱟ, ᱛᱚ ᱚᱠᱚᱭᱮ ᱞᱚᱦᱚᱢᱚᱜᱼᱟ? ᱴᱷᱤᱠᱟᱹ ᱨᱮᱢᱮ ᱞᱚᱦᱚᱢᱚᱜᱼᱟ? ᱚᱱᱮ ᱚᱱᱟ ᱥᱮᱭᱟ ᱨᱟᱱ ᱠᱚᱜᱮ ᱛᱚ ᱮᱢᱟᱫᱤᱧ ᱛᱟᱦᱮᱸᱫ, ᱤᱧ ᱫᱚ ᱯᱚᱭᱥᱟ ᱢᱟᱨᱟ ᱠᱤᱫᱤᱧᱟ᱾ ᱦᱮᱸ᱾ ᱟᱹᱜᱩ ᱠᱟᱛᱮ ᱤᱧ ᱧᱮᱞ ᱠᱮᱫᱟ, ᱳ ᱵᱟᱵᱟ, ᱱᱚᱣᱟ ᱢᱟ ᱵᱟᱹᱲᱤᱡ ᱟᱠᱟᱱᱟ᱾ ᱦᱮᱸ, ᱟᱫᱚ ᱚᱱᱟ ᱫᱚ ᱩᱱᱟᱹᱜ ᱫᱤᱱ ᱪᱮᱫᱟᱜ ᱛᱟᱦᱮᱱᱟ? ᱮᱨᱯᱚᱨ ᱚᱱᱟ ᱥᱤᱞ ᱠᱚᱨᱟ ᱵᱟᱹᱱᱩᱜᱼᱟ᱾ ᱤᱧ ᱛᱚ ᱚᱱᱟ ᱱᱮᱛᱟᱨ ᱫᱚ ᱚᱱᱟ ᱰᱮᱴ ᱮᱠᱥᱯᱟᱭᱟᱨ ᱤᱧ ᱮᱢᱟᱜ ᱠᱟᱱᱟ, ᱱᱤᱱᱟᱹᱜ ᱫᱤᱱ ᱦᱟᱹᱨᱤᱡ ᱪᱟᱞᱟᱜᱼᱟ᱾ ᱦᱮᱸ, ᱟᱫᱚ ᱚᱱᱟ ᱠᱚ ᱟᱹᱜᱩ ᱠᱟᱛᱮ ᱤᱧ ᱧᱮᱞ ᱠᱮᱫᱟ, ᱠᱷᱟᱨᱟᱯ ᱟᱠᱟᱱᱟ᱾ ᱛᱟᱦᱞᱮ ᱚᱱᱟ ᱠᱚ ᱨᱤᱯᱳᱨᱴ ᱤᱧ ᱮᱢᱟ ᱫᱮᱭᱟ, ᱢᱮᱛᱟᱭ ᱠᱟᱹᱱᱟᱹᱧ, ᱛᱟᱦᱞᱮ ᱚᱱᱟ ᱫᱚ ᱛᱤᱱᱟᱹᱜ ᱫᱤᱱ ᱞᱟᱦᱟᱨᱮ? ᱚᱱᱟ ᱫᱚ ᱦᱟᱱᱮ ᱟᱹᱰᱤ ᱫᱤᱱ, ᱟᱹᱰᱤ ᱫᱤᱱ ᱞᱟᱦᱟ᱾ ᱛᱟᱦᱞᱮᱢ ᱵᱩᱡᱽ ᱠᱮᱫᱟ? ᱢᱟᱱᱮ ᱪᱮᱫ ᱞᱮᱠᱟ, ᱱᱚᱛᱮ ᱠᱷᱚᱱ ᱟᱹᱰᱤ ᱫᱤᱱ ᱞᱟᱦᱟᱨᱮ ᱤᱫᱤ ᱠᱮᱫᱟ, ᱚᱱᱟ ᱤᱫᱤ ᱠᱟᱛᱮ ᱫᱚᱲᱚ ᱮᱢ ᱠᱟᱫᱟᱭ ᱚᱲᱟᱜ ᱨᱮ᱾ ᱦᱮᱸ, ᱟᱫᱚ ᱛᱟᱦᱞᱮ ᱤᱧ ᱛᱚ ᱵᱤᱱᱟᱹ, ᱚᱱᱟᱛᱮ ᱤᱧ ᱴᱷᱮᱱ ᱢᱮᱱᱟᱜᱼᱟ ᱛᱚ ᱪᱟᱵᱤ ᱠᱟᱲᱤ, ᱚᱱᱟ ᱨᱟᱱ ᱛᱤᱱᱟᱹᱜ ᱫᱤᱱ ᱛᱟᱦᱮᱱᱟ ᱵᱟᱝ ᱛᱟᱦᱮᱱᱟ, ᱵᱩᱡᱽ ᱫᱟᱢ? ᱦᱮᱸ᱾ ᱦᱮᱸ, ᱥᱮᱭᱟ ᱜᱮ, ᱥᱮᱭᱟ ᱜᱮ ᱥᱚ ᱩᱰᱩᱠ ᱮᱱᱟ᱾ ᱟᱫᱚ ᱥᱮᱭᱟ ᱫᱚ ᱥᱚ ᱵᱟᱠᱷᱟᱡ ᱫᱚ ᱚᱱᱟ ᱫᱚ ᱠᱟᱱᱟ ᱦᱚᱭᱛᱳ ᱠᱟᱸᱪᱟ ᱢᱟᱞ, ᱚᱱᱟ ᱫᱚ ᱦᱚᱭᱛᱳ ᱚᱱᱟ ᱫᱚ ᱦᱚᱭᱛᱳ ᱚᱱᱟ ᱵᱮᱨᱮᱞ ᱧᱚᱜ ᱛᱟᱦᱮᱸ ᱞᱮᱱᱟ, ᱵᱟᱝᱠᱷᱟᱱ ᱯᱩᱨᱟᱹ ᱨᱚᱦᱚᱲᱟᱜ ᱫᱚ ᱵᱟᱝ ᱤᱭᱟᱹᱜᱼᱟ, 1 ᱵᱚᱪᱷᱚᱨ 2 ᱵᱚᱪᱷᱚᱨ ᱦᱟᱹᱨᱤᱡ ᱛᱟᱦᱮᱱᱟ᱾ ᱟᱨ ᱤᱧ ᱛᱚᱧ ᱵᱟᱲᱟᱭᱟ, ᱩᱱᱟᱹᱜ ᱫᱤᱱ ᱵᱟᱝ ᱛᱟᱦᱮᱱᱟ, ᱟᱵᱚᱣᱟᱜ ᱢᱤᱫ ᱪᱟᱸᱫᱚ ᱨᱟᱱ ᱵᱟᱝ ᱛᱟᱦᱮᱱᱟ, ᱵᱩᱡᱽ ᱫᱟᱢ? ᱦᱮᱸ᱾ ᱟᱫᱚ ᱩᱱ ᱥᱚᱢᱚᱭ ᱟᱫᱚ ᱛᱟᱦᱞᱮᱧ ᱢᱮᱛᱟᱭ ᱠᱟᱱᱟ, ᱛᱟᱦᱞᱮ ᱤᱭᱟᱹᱭ ᱢᱮ, ᱛᱟᱦᱞᱮ ᱴᱤᱠᱟᱹᱨᱟᱢ ᱵᱟᱹᱵᱩ ᱟᱹᱞᱤᱧ ᱛᱚ ᱦᱟᱸᱜ ᱠᱟᱹᱴᱤᱡ ᱵᱟᱹᱞᱤᱧ ᱨᱚᱲ ᱡᱚᱝᱟᱜ ᱠᱟᱱᱟ, ᱛᱟᱦᱞᱮ ᱮᱠ ᱠᱟᱡᱽ ᱢᱮ, ᱮᱲᱮ, ᱨᱟᱱ ᱟᱹᱜᱩᱣᱟᱹᱧ ᱢᱮ ᱛᱟᱦᱞᱮ ᱴᱷᱤᱠᱟᱹᱨᱟᱢ ᱴᱷᱮᱱ ᱠᱷᱚᱱᱟᱜ, ᱦᱮᱸ? ᱦᱮᱸ᱾ ᱛᱟᱦᱞᱮ ᱚᱱᱮ ᱚᱸᱰᱮᱧ ᱪᱟᱞᱟᱣ ᱦᱮᱸ ᱥᱮ? ᱤᱧ ᱵᱟᱹᱧ ᱨᱚᱲ ᱠᱟᱱᱟ, ᱵᱟᱹᱧ ᱤᱭᱟᱹ ᱠᱟᱱᱟ᱾ ᱦᱮᱸ, ᱟᱢ ᱦᱚᱸ ᱩᱛᱛᱚᱯᱛᱚ ᱟᱠᱟᱫ ᱢᱮᱭᱟ ᱠᱚ᱾ ᱛᱮᱦᱮᱧ ᱧᱮᱞ ᱢᱮ, ᱟᱢᱮᱢ ᱞᱟᱹᱭ ᱠᱟᱫ ᱛᱟᱞᱟᱝᱟ, ᱠᱤᱪᱷᱩ ᱠᱤᱪᱷᱩ ᱟᱵᱚᱨᱮᱱ ᱥᱚᱢᱟᱡᱤᱭᱟᱹ ᱦᱚᱲ ᱠᱚ, ᱥᱚᱢᱟᱡᱽ ᱥᱩᱥᱟᱹᱨ ᱦᱚᱲ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱢᱮᱱ ᱠᱟᱫᱟ, "ᱩᱱᱤᱭᱟᱜ ᱨᱟᱱ ᱟᱞᱚᱢ ᱟᱹᱠᱷᱨᱤᱧᱟ᱾" ᱮ ᱫᱟᱫᱟ, ᱡᱟᱦᱟᱸ ᱛᱤᱱᱟᱹᱜ ᱜᱮ ᱨᱳᱡᱽᱜᱟᱨᱮᱢ ᱧᱟᱢᱮᱫ ᱛᱟᱦᱮᱱᱟ, ᱦᱮᱸ ᱥᱮ ᱵᱟᱝ? ᱦᱮᱸ? ᱦᱮᱸ᱾ ᱛᱚ ᱛᱮᱦᱮᱧ ᱡᱟᱦᱟᱸᱭ ᱠᱚᱠᱚ ᱢᱮᱱ ᱟᱠᱟᱫ ᱢᱮᱭᱟ, ᱩᱱᱠᱩ 1 ᱴᱟᱠᱟ ᱨᱮᱱᱟᱜ ᱨᱳᱡᱽᱜᱟᱨ ᱠᱚ ᱮᱢ ᱫᱟᱲᱮ ᱟᱠᱟᱫ ᱢᱮᱭᱟ? ᱚᱠᱚᱭ ᱮᱢᱟᱢᱟ ᱵᱚᱭᱦᱟ? ᱦᱮᱸ? ᱛᱟᱦᱚᱞᱮ ᱚᱱᱠᱟᱱ ᱦᱚᱲᱟᱜ ᱮᱢ ᱡᱚᱢᱟ ᱟᱨ ᱨᱳᱡᱽᱜᱟᱨ ᱢᱤᱫᱴᱤᱡ ᱦᱚᱲ ᱵᱟᱢ ᱮᱢ ᱫᱟᱲᱮᱭᱟᱭᱟ, ᱠᱟᱹᱢᱤ ᱵᱟᱢ ᱮᱢ ᱫᱟᱲᱮᱭᱟᱭᱟ, ᱚᱱᱟ ᱮᱲᱮ ᱥᱟᱹᱨᱤ ᱫᱷᱚᱨᱚᱢ ᱠᱟᱱᱟ? ᱚᱱᱟ ᱮᱲᱮ ᱫᱷᱚᱨᱚᱢ ᱠᱟᱱᱟ, ᱵᱩᱡᱽ ᱫᱟᱢ? ᱮᱲᱮ ᱫᱷᱚᱨᱚᱢ, ᱚᱵᱚᱥᱥᱳᱭ ᱮᱲᱮ ᱫᱷᱚᱨᱚᱢ ᱠᱟᱱ ᱜᱮᱭᱟ᱾ ᱟᱨ ᱱᱤᱭᱟᱹ ᱱᱤᱛᱚᱜ ᱫᱚᱧ ᱞᱟᱹᱭ ᱤᱫᱤᱭᱟᱢ ᱠᱟᱱᱟ, ᱡᱟᱹᱦᱟᱹᱭ ᱧᱮᱞ ᱢᱮ, ᱤᱧ ᱚᱠᱚᱭ ᱦᱚᱸ ᱵᱟᱹᱧ ᱵᱤᱨᱳᱫᱷ ᱛᱟᱠᱚᱣᱟ ᱠᱚᱣᱟ, ᱡᱟᱹᱦᱟᱹᱭ ᱵᱤᱱᱟᱹ ᱨᱳᱡᱽᱜᱟᱨ ᱠᱟᱛᱮ ᱯᱮ ᱥᱟᱹᱨᱤ ᱫᱷᱚᱨᱚᱢᱚᱜ ᱠᱟᱱᱟ, ᱚᱱᱟ ᱦᱚᱸ ᱥᱟᱹᱨᱤ ᱫᱷᱚᱨᱚᱢ ᱠᱟᱱ ᱜᱮᱛᱟ ᱯᱮᱭᱟ᱾ ᱢᱮᱱᱠᱷᱟᱱ ᱤᱧᱟᱹᱜ ᱫᱚ ᱥᱟᱝᱜᱚᱴᱷᱚᱱᱤᱠ ᱥᱤᱥᱴᱮᱢᱮᱴᱤᱠ ᱛᱮ ᱢᱤᱫᱴᱤᱡ ᱦᱚᱲ ᱨᱳᱡᱽᱜᱟᱨ ᱮᱢ ᱠᱟᱛᱮᱧ ᱥᱟᱹᱨᱤ ᱫᱷᱚᱨᱚᱢ ᱦᱚᱪᱚᱭᱮ ᱠᱟᱱᱟ, ᱩᱱ ᱫᱚ ᱤᱧᱮ ᱦᱤᱝᱥᱟᱹᱟᱹᱧ ᱠᱟᱱᱟ᱾ ᱟᱨ ᱟᱢ ᱫᱚ ᱵᱤᱱᱟᱹ ᱨᱳᱡᱽᱜᱟᱨ ᱮᱢ ᱠᱟᱛᱮᱢ ᱥᱟᱹᱨᱤ ᱫᱷᱚᱨᱚᱢ ᱦᱚᱪᱚᱜ ᱠᱟᱱᱟ, ᱥᱩᱫᱷᱩ ᱥᱴᱮᱡᱽ ᱠᱚ ᱵᱮᱱᱟᱣᱟᱢᱟ ᱟᱨ ᱚᱸᱰᱮ ᱠᱚ ᱵᱷᱟᱥᱚᱱᱟ, ᱩᱱ ᱫᱚ ᱚᱱᱟ ᱫᱚ ᱢᱟᱨᱟᱝ ᱠᱚ ᱥᱟᱹᱨᱤ ᱫᱷᱚᱨᱚᱢ ᱠᱟᱱ ᱛᱟᱢᱟ, ᱤᱧ ᱵᱟᱛᱟᱣ ᱛᱟᱢᱟᱹᱧ᱾ ᱦᱮᱸ? ᱢᱤᱫᱴᱟᱝ ᱦᱚᱲ ᱤᱱᱠᱟᱢ ᱨᱮᱱᱟᱜ ᱰᱟᱦᱟᱨ ᱫᱚ ᱵᱟᱢ ᱩᱫᱩᱜ ᱫᱟᱲᱮᱭᱟᱭ ᱠᱟᱱᱟ, ᱦᱮᱸ, ᱤᱱᱠᱟᱢ ᱵᱟᱢ ᱩᱫᱩᱜ ᱫᱟᱲᱮᱭᱟᱭ ᱠᱟᱱᱟ᱾ ᱦᱮᱸ? ᱦᱮᱸ, ᱟᱨ ᱡᱟᱦᱟᱸ ᱨᱮ ᱤᱱᱠᱟᱢᱮ ᱧᱟᱢ ᱮᱫᱟ, ᱚᱸᱰᱮ ᱠᱷᱚᱱ ᱫᱚᱢ ᱤᱭᱟᱹᱭ ᱠᱟᱱᱟ, ᱢᱟᱱᱮ ᱯᱚᱫᱚᱪᱩᱛᱚᱭ ᱠᱟᱱᱟ᱾ ᱦᱮᱸ, ᱦᱮᱸ᱾ ᱚᱠᱟᱴᱟᱜ ᱵᱷᱟᱜᱮ ᱛᱟᱢᱟ? ᱢᱟᱥᱮ ᱞᱟᱹᱭ ᱢᱮ, ᱦᱮᱸ᱾ ᱚᱠᱟᱴᱟᱜ ᱫᱷᱚᱨᱚᱢ ᱠᱟᱱᱟ? ᱚᱱᱟ ᱫᱚ ᱚᱠᱟᱴᱟᱜ ᱥᱟᱹᱨᱤᱭᱟ ᱟᱨ ᱚᱠᱟᱴᱟᱜ ᱫᱚ ᱮᱲᱮ ᱫᱷᱚᱨᱚᱢ ᱠᱟᱱᱟ? ᱟᱫᱚ ᱛᱟᱦᱚᱞᱮ ᱠᱷᱟᱱ ᱫᱚ ᱚᱠᱟᱴᱟᱜ ᱥᱟᱹᱨᱤ ᱫᱷᱚᱨᱚᱢ ᱠᱟᱱᱟ ᱟᱨ ᱚᱠᱟᱴᱟᱜ ᱮᱲᱮ ᱫᱷᱚᱨᱚᱢ, ᱚᱱᱟ ᱫᱚ ᱵᱤᱥᱥᱚ ᱨᱮ ᱤᱧ ᱟᱫᱚ ᱱᱤᱛᱚᱜ ᱛᱤᱧ ᱞᱟᱹᱭᱟᱢ ᱠᱟᱱᱟ᱾ ᱱᱚᱜᱼᱚᱭ ᱛᱚ ᱱᱤᱛᱚᱜ ᱡᱟᱦᱟᱸ 200 ᱴᱟᱠᱟ ᱠᱟᱛᱮ ᱞᱮ ᱦᱟᱛᱟᱣᱮᱫ ᱛᱟᱦᱮᱱᱟ ᱥᱮ, ᱱᱤᱛᱚᱜ ᱟᱢ ᱠᱩᱥᱤᱭᱮᱢ ᱢᱮ, ᱮᱠᱫᱚᱢ, ᱦᱮᱸ᱾ ᱵᱟᱹᱱᱩᱜ ᱛᱟᱢ ᱠᱷᱟᱱ ᱟᱞᱚᱢ ᱮᱢᱟ᱾ ᱱᱚᱣᱟ ᱡᱟᱦᱟᱸᱭ ᱠᱚ ᱠᱚᱲᱟᱢ ᱡᱚᱴᱮᱫ ᱠᱟᱛᱮ ᱠᱚ ᱞᱟᱹᱭ ᱫᱟᱲᱮᱭᱟᱜᱼᱟ? ᱦᱮᱸ, ᱦᱮᱸ᱾ ᱦᱮᱸ? ᱱᱚᱜᱼᱚᱭ ᱧᱮᱞ ᱢᱮ, ᱩᱱᱟᱹᱜ ᱢᱟᱨᱟᱝ ᱫᱮᱱᱟ ᱨᱮ ᱡᱚᱛᱚ ᱦᱚᱲ ᱠᱚ ᱢᱮᱱᱟ, "ᱜᱟᱹᱲᱢᱟᱨᱟᱣ ᱠᱟᱱᱟᱭ ᱱᱤᱛᱚᱜ, ᱟᱢ ᱴᱷᱮᱱ ᱚᱸᱰᱮᱧ ᱫᱩᱲᱩᱵ ᱞᱮᱱᱛᱮ 40,000 ᱴᱟᱠᱟ 6 ᱫᱤᱱ ᱛᱮ ᱨᱳᱡᱽᱜᱟᱨ ᱠᱟᱛᱮ ᱦᱮᱡ ᱠᱟᱛᱮ ᱱᱚᱰᱮ ᱩᱱᱠᱩ ᱫᱮᱱᱟ ᱫᱷᱟᱠᱟᱧ ᱮᱢᱟᱦᱟᱫ ᱠᱚᱣᱟ᱾" ᱧᱮᱞ ᱠᱮᱫᱟᱢ ᱥᱮ? ᱦᱮᱸ᱾ ᱦᱮᱸ? ᱛᱟᱦᱞᱮ ᱟᱨ ᱱᱤᱛᱚᱜ ᱫᱚᱠᱚ, ᱩᱱ ᱥᱚᱢᱚᱭ ᱪᱮᱫ ᱠᱚ ᱢᱮᱱᱫᱟ, "ᱦᱮᱸ, ᱱᱤᱛᱚᱜ ᱵᱟᱭ ᱥᱚᱛ ᱫᱟᱲᱮᱭᱟᱜ ᱠᱟᱱᱟ, ᱴᱷᱤᱠᱟᱹᱨᱟᱢᱮ ᱜᱟᱹᱲᱢᱟᱨᱟᱣ ᱠᱟᱱᱟ᱾" ᱛᱚ ᱫᱟᱫᱟ, ᱧᱮᱞ ᱢᱮ, ᱜᱩᱨᱩ ᱟᱨ ᱪᱮᱞᱟ, ᱛᱚ ᱜᱩᱨᱩ ᱡᱚᱛᱚ ᱵᱤᱫᱽᱫᱟᱹᱭ ᱮᱢᱟᱢᱟ ᱫᱟᱫᱟ, ᱜᱷᱩᱜᱤ ᱡᱷᱟᱲᱟ ᱢᱚᱱᱛᱟᱨ ᱫᱚ ᱵᱟᱭ ᱮᱢᱟᱢᱟ᱾ ᱟᱯᱮ ᱧᱮᱞ ᱯᱮ, ᱡᱚᱛᱚ ᱜᱤᱧ ᱜᱟᱛᱮ ᱟᱠᱟᱫ ᱯᱮᱭᱟ, ᱦᱮᱸ? ᱡᱚᱛᱚ ᱢᱟᱱᱛᱟᱨ ᱜᱤᱧ ᱮᱢ ᱟᱠᱟᱫ ᱯᱮᱭᱟ, ᱜᱷᱩᱜᱤ ᱡᱷᱟᱲᱟ ᱢᱟᱱᱛᱟᱨ ᱫᱚ ᱵᱟᱹᱧ ᱮᱢ ᱟᱠᱟᱫ ᱯᱮᱭᱟ ᱥᱟᱹᱨᱤ ᱫᱷᱚᱨᱚᱢ ᱨᱮᱱᱟᱜ, ᱦᱮᱸ? ᱦᱮᱸ᱾ ᱮᱱᱦᱚᱧ ᱪᱤᱠᱟᱹ ᱠᱮᱫᱟ, ᱚᱱᱟ ᱠᱚᱨᱮ 150 ᱴᱟᱠᱟ, 200 ᱴᱟᱠᱟ ᱵᱚᱱ ᱟᱹᱠᱷᱨᱤᱧᱮᱫ ᱛᱟᱦᱮᱱ, ᱵᱚᱛᱚᱨ ᱤᱧ ᱱᱚᱰᱮᱧ 100 ᱴᱟᱠᱟ ᱜᱚᱫ ᱠᱮᱫᱟ᱾ ᱯᱩᱨᱟᱹ ᱨᱩᱜᱤ ᱠᱚ ᱦᱮᱡ ᱮᱱᱟ, ᱮᱲᱮ ᱫᱮᱱᱟ ᱫᱷᱟᱠᱟ ᱡᱚᱛᱚᱧ ᱪᱟᱯᱟᱫ ᱛᱩᱫ ᱠᱮᱫᱟ᱾ ᱱᱤᱛᱚᱜ ᱢᱟ ᱟᱨᱚ ᱱᱤᱛᱚᱜ ᱢᱟᱧ ᱵᱚᱞᱤᱥᱴᱷᱚᱭᱮᱱ᱾ ᱱᱤᱛᱚᱜ ᱢᱟ 28 ᱞᱟᱠᱷ ᱴᱟᱠᱟ ᱞᱳᱱ ᱮᱲᱮᱧ ᱧᱟᱢ ᱠᱮᱫᱟ ᱚᱱᱟ ᱦᱳᱢ ᱞᱳᱱ ᱨᱮ᱾ ᱵᱩᱡᱽ ᱫᱟᱢ? ᱢᱟ ᱮᱲᱮ ᱱᱤᱛᱚᱜ ᱚᱱᱟ ᱞᱟᱹᱜᱤᱫ ᱤᱧ ᱜᱷᱳᱥᱚᱱᱟ ᱠᱮᱫᱟ, ᱱᱚᱜᱼᱚᱭ ᱛᱚ ᱛᱮᱦᱮᱧ ᱟᱲᱟᱜ ᱠᱮᱫᱟ᱾ ᱫᱮᱞᱟ ᱟᱯᱮ ᱠᱩᱥᱤ ᱤᱢᱟᱹᱧ ᱯᱮ᱾ ᱦᱮᱸ, ᱩᱱᱫᱤᱱ ᱟᱯᱮ ᱡᱮᱢᱚᱱ ᱪᱩᱯᱩ ᱪᱟᱣᱞᱮ ᱯᱮ ᱮᱢ ᱠᱟᱫᱤᱧᱟ ᱫᱤᱥᱚᱢ ᱦᱚᱲ, ᱦᱮᱸ? ᱟᱯᱮ ᱠᱩᱥᱤ ᱨᱟᱱ ᱛᱮᱯᱮ ᱵᱮᱥᱚᱜ ᱠᱷᱟᱡ ᱫᱚ ᱫᱟᱢ ᱤᱢᱟᱹᱧ ᱯᱮ, ᱟᱨ ᱵᱟᱝ ᱯᱮ ᱵᱮᱥᱚᱜ ᱠᱷᱟᱱ ᱟᱞᱚᱯᱮ ᱤᱢᱟᱹᱧᱟ᱾ ᱦᱮᱸ, ᱦᱮᱸ᱾ ᱵᱩᱡᱽ ᱫᱟᱢ? ᱦᱮᱸ, ᱱᱚᱣᱟ ᱵᱟᱨ ᱛᱟᱞᱟᱭᱮᱫᱟᱹᱧ ᱦᱟᱸᱜ, ᱵᱩᱡᱽ ᱫᱟᱢ? ᱦᱮᱸ᱾ ᱟᱪᱪᱷᱟ, ᱟᱪᱪᱷᱟ᱾ ᱦᱮᱸ, ᱟᱫᱚ ᱛᱟᱦᱞᱮ ᱤᱧ ᱫᱚ ᱧᱮᱞ ᱢᱮ, ᱤᱧ ᱫᱚ ᱥᱚᱨᱠᱟᱨ ᱚᱱᱟ ᱨᱮᱦᱚᱸ ᱛᱚ ᱤᱢᱟᱹᱧ ᱠᱟᱱᱟ ᱞᱳᱱ ᱨᱮ, ᱦᱮᱸ? ᱟᱫᱚ ᱚᱱᱟᱛᱮ ᱱᱚᱣᱟ ᱫᱷᱟᱨᱮ ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ ᱚᱲᱟᱜ ᱞᱮ ᱮᱦᱚᱵ ᱠᱮᱫᱟ ᱦᱟᱸᱜ, ᱵᱩᱡᱽ ᱫᱟᱢ? ᱟᱨ ᱯᱩᱨᱟᱹ ᱪᱟᱥ ᱪᱟᱞᱟᱜ ᱠᱟᱱᱟ ᱱᱤᱛᱚᱜ᱾ ᱚᱠᱟ ᱠᱚᱨᱮ ᱥᱚᱵᱽᱡᱤ ᱪᱟᱥ, ᱚᱸᱰᱮ ᱵᱚᱨᱚᱝ ᱧᱮᱞ ᱢᱮ, ᱚᱱᱟ ᱠᱚᱨᱮ ᱥᱮᱨᱚᱠᱚᱢ ᱡᱩᱫᱤ ᱡᱟᱭᱜᱟ ᱢᱮᱱᱟᱜ ᱠᱷᱟᱱ, ᱟᱞᱮ ᱱᱚᱰᱮ ᱯᱚᱭᱥᱟ ᱞᱮ ᱮᱢᱟᱢᱟ, ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ᱾ ᱟᱨ ᱪᱟᱥ ᱴᱷᱮᱱ ᱠᱷᱚᱱ ᱦᱚᱸ, ᱥᱮ ᱢᱟᱱᱮ ᱵᱷᱮᱥᱚᱡᱚ ᱵᱚᱱ ᱪᱟᱥᱟ, ᱢᱟᱱᱮ ᱡᱚᱭᱵᱚ ᱪᱟᱥᱟᱵᱚᱱ᱾ ᱟᱨ ᱨᱟᱱ ᱦᱚᱸᱵᱚᱱ ᱟᱹᱠᱷᱨᱤᱧᱟ, ᱟᱨ ᱮᱲᱮ ᱥᱚᱵᱽᱡᱤ ᱠᱚᱦᱚᱸ ᱵᱚᱱ ᱟᱹᱠᱷᱨᱤᱧᱟ᱾ ᱚᱠᱟ ᱥᱮᱫ ᱮᱢ ᱫᱟᱹᱲ ᱠᱟᱱᱟ ᱥᱟᱹᱨᱤ ᱫᱷᱚᱨᱚᱢ? ᱵᱩᱡᱽ ᱫᱟᱢ? ᱤᱧᱤᱧ ᱨᱚᱲ ᱠᱟᱱᱟ ᱢᱟᱱᱮ ᱫᱟᱫᱟ, ᱪᱤᱠᱟᱹ ᱫᱚ ᱵᱟᱹᱧ ᱨᱚᱨᱚᱲ ᱠᱟᱱᱟ᱾ ᱦᱮᱸ᱾ ᱟᱨ ᱱᱚᱜᱼᱚᱭ ᱤᱧᱟᱹᱜ ᱪᱟᱹᱠᱨᱤ ᱠᱚ ᱢᱟᱨᱟᱣᱟ ᱢᱮᱱᱛᱮ, ᱡᱚᱢᱟᱠᱚ ᱢᱮᱱᱛᱮ, ᱡᱮᱞᱮ ᱵᱟᱹᱧ ᱥᱠᱩᱞᱮᱫ ᱛᱟᱦᱮᱱᱟ᱾ ᱵᱟᱠᱚ ᱡᱚᱢ ᱫᱟᱲᱮᱭᱟᱜ ᱛᱟᱦᱮᱱ, ᱵᱟᱠᱚ ᱡᱚᱢ ᱫᱟᱲᱮᱭᱟᱜ ᱛᱤᱧᱟᱹ᱾ ᱵᱩᱡᱽ ᱫᱟᱢ? ᱵᱩᱡᱽ ᱠᱮᱫᱟᱢ ᱥᱮ? ᱦᱮᱞᱳ᱾ ᱦᱮᱸ, ᱟᱸᱡᱚᱢᱚᱜ ᱠᱟᱱᱟ, ᱟᱸᱡᱚᱢ ᱫᱟᱹᱧ᱾ ᱢᱮᱱᱫᱟᱹᱧ ᱪᱟᱹᱠᱨᱤ ᱠᱚ ᱡᱚᱢ ᱛᱤᱧᱟ ᱢᱮᱱᱛᱮ, ᱪᱮᱞᱮ ᱵᱟᱝ ᱤᱧ ᱥᱠᱩᱞ ᱵᱟᱲᱟᱭᱮᱫᱟ, ᱯᱷᱟᱸᱠᱤᱭᱮᱫᱟᱹᱧ᱾ ᱦᱮᱸ᱾ ᱟᱨᱮ, ᱟᱯᱮ ᱫᱚ ᱯᱮᱥᱟᱭ ᱠᱟᱱᱟ ᱠᱤ? ᱥᱠᱩᱞ ᱫᱟᱭ ᱥᱮ ᱵᱟᱭ ᱥᱠᱩᱞ ᱫᱟ? ᱦᱮᱸ? ᱟᱨ ᱩᱱᱤ ᱵᱟᱹᱦᱩ ᱵᱟᱹᱜᱤ, ᱩᱱᱤ ᱩᱠᱤᱞ ᱦᱟᱸᱥᱫᱟ, ᱵᱟᱹᱦᱩ ᱵᱟᱹᱜᱤ ᱞᱟᱹᱜᱤᱫ ᱡᱚᱠᱷᱚᱱ ᱢᱟᱹᱡᱷᱤ ᱯᱟᱨᱜᱟᱱᱟ ᱢᱚᱦᱚᱞ ᱠᱚ ᱨᱚᱜᱚᱲᱟᱣ ᱞᱮᱫᱮᱭᱟ ᱮᱱ ᱥᱮᱨᱢᱟ, ᱩᱱ ᱥᱚᱢᱚᱭ ᱩᱱᱤ ᱟᱡᱨᱮᱱ ᱢᱟᱨᱟᱝ ᱠᱚᱲᱟ ᱜᱤᱫᱽᱨᱟᱹ ᱡᱚᱛᱚ ᱜᱷᱚᱨ ᱜᱩᱥᱴᱤ ᱠᱚ ᱦᱮᱡ ᱮᱱᱟ᱾ ᱟᱨ ᱵᱟᱸᱫᱚ ᱞᱟᱛᱟᱨ ᱨᱮᱱ ᱦᱚᱯᱚᱱ ᱢᱟᱱᱰᱤ ᱨᱮᱱ ᱪᱮᱞᱟ, ᱯᱚᱨᱢᱮᱥᱣᱚᱨ ᱦᱮᱢᱵᱨᱚᱢ ᱟᱨ ᱯᱩᱴᱤ ᱦᱮᱢᱵᱨᱚᱢ, ᱩᱱᱠᱤᱱ ᱥᱩᱫᱽᱫᱷᱚ ᱚᱱᱮ ᱫᱟᱫᱟ ᱱᱚᱰᱮ ᱤᱱᱴᱟᱨᱱᱮᱥᱱᱟᱞ ᱥᱟᱹᱨᱤ ᱫᱷᱚᱨᱚᱢ ᱞᱤᱴᱟᱹ ᱦᱚᱯᱚᱱ ᱵᱩᱨᱩ ᱡᱟᱦᱮᱨ ᱛᱷᱟᱱ ᱨᱮ ᱛᱟᱵᱮᱨ ᱟᱛᱮ ᱠᱚ ᱡᱚᱦᱟᱨ ᱞᱮᱫᱟ ᱩᱱ ᱥᱚᱢᱚᱭ ᱡᱮ, "ᱢᱟ ᱵᱟᱪᱷᱟ ᱱᱩᱭᱮ ᱫᱟᱹᱲ ᱢᱟ ᱟᱨ ᱟᱞᱮ ᱦᱚᱸ ᱩᱱᱤ ᱵᱟᱹᱦᱩ ᱞᱮ ᱠᱷᱟᱹᱲ ᱫᱟᱲᱮᱭᱟᱭ ᱢᱟ", ᱵᱩᱡᱽ ᱫᱟᱢ? ᱦᱮᱸ᱾ ᱚᱱᱟ ᱢᱟᱱᱥᱤᱠ ᱠᱚᱦᱚᱸ ᱵᱟᱠᱚ ᱮᱢ ᱞᱮᱫᱟ, ᱚᱱᱟᱛᱮ ᱤᱧᱟᱹᱜ ᱟᱹᱰᱤ ᱢᱟᱨᱟᱝ ᱮᱠᱥᱤᱰᱮᱱᱴ ᱦᱩᱭ ᱞᱮᱱᱟ᱾ ᱟᱫᱚ ᱚᱱᱟᱛᱮ ᱱᱮᱛᱟᱨ ᱫᱚ ᱵᱚᱸᱜᱟ ᱛᱷᱟᱱ ᱨᱮ ᱵᱟᱹᱧ ᱡᱚᱦᱟᱨ ᱦᱚᱪᱚ ᱟᱠᱚ ᱠᱟᱱᱟ, ᱵᱩᱡᱽ ᱫᱟᱢ? ᱦᱮᱸ, ᱡᱚᱛᱚ ᱦᱚᱲᱟᱜ ᱜᱮᱛᱚ ᱥᱟᱹᱨᱤ ᱫᱷᱚᱨᱚᱢ ᱢᱮᱱᱟᱜᱼᱟ ᱱᱤᱡᱮ ᱱᱤᱡᱮᱨᱟᱜ, ᱚᱱᱟ ᱚᱲᱟᱜ ᱨᱮ ᱡᱚᱦᱟᱨ ᱯᱮ᱾ ᱦᱮᱸ᱾ ᱮᱠᱫᱚᱢ, ᱮᱠᱫᱚᱢ, ᱮᱠᱫᱚᱢ᱾ ᱟᱫᱚ ᱚᱱᱟᱛᱮ ᱟᱫᱚᱧ ᱢᱮᱱᱫᱟ, ᱵᱟᱝ, ᱚᱠᱚᱭᱟᱜ ᱯᱟᱯ ᱦᱚᱸ ᱟᱫᱚ ᱵᱟᱹᱧ ᱦᱟᱛᱟᱣᱟ᱾ ᱱᱤᱭᱟᱹ ᱵᱟᱨ ᱡᱟᱦᱟᱸ ᱢᱟᱱᱮ ᱫᱤᱥᱚᱢ ᱦᱚᱲ, ᱡᱟᱦᱟᱸ ᱵᱤᱥᱥᱚ ᱨᱮᱱ ᱥᱟᱱᱛᱟᱲ ᱡᱟᱦᱟᱸ ᱵᱚᱱ ᱥᱟᱹᱨᱤ ᱫᱷᱚᱨᱚᱢ ᱟᱠᱟᱫᱤᱧᱟ, ᱠᱤᱱᱛᱩ ᱚᱱᱟ ᱥᱟᱹᱨᱤ ᱫᱷᱚᱨᱚᱢ ᱨᱮᱱᱟᱜ ᱱᱚᱜᱼᱚᱭ ᱡᱮ ᱪᱩᱯᱩᱫ ᱪᱟᱣᱞᱮ ᱛᱮᱯᱮ ᱥᱟᱹᱨᱤ ᱫᱷᱚᱨᱚᱢ ᱦᱚᱪᱚ ᱠᱟᱫᱤᱧᱟ, ᱚᱱᱟ ᱞᱟᱹᱜᱤᱫ ᱛᱮ ᱤᱧ ᱦᱚᱸ ᱪᱩᱯᱩᱫ ᱪᱟᱣᱞᱮ ᱛᱮ, ᱪᱮ ᱪᱩᱯᱩᱫ ᱥᱮ ᱯᱚᱭᱥᱟ ᱛᱮ ᱤᱧ ᱛᱮᱦᱮᱧ ᱨᱟᱱ ᱥᱟᱹᱨᱤ ᱫᱷᱚᱨᱚᱢ ᱥᱟᱹᱨᱤ ᱥᱮᱵᱟᱧ ᱮᱢᱟᱵᱚᱱ ᱠᱟᱱᱟ᱾ ᱱᱚᱣᱟ ᱫᱚ ᱚᱠᱚᱭ ᱵᱟᱵᱟ ᱦᱚᱸ ᱠᱚᱲᱟᱢ ᱡᱚᱴᱮᱫ ᱠᱟᱛᱮ ᱵᱟᱠᱚ ᱞᱟᱹᱭ ᱫᱟᱲᱮᱭᱟᱜᱼᱟ᱾ ᱦᱮᱸ, ᱦᱮᱸ᱾ ᱵᱩᱡᱽ ᱫᱟᱢ? ᱟᱫᱚ ᱱᱤᱛᱚᱜ ᱫᱚ ᱚᱱᱟ, ᱛᱟᱦᱞᱮ ᱚᱱᱠᱟ ᱠᱟᱛᱮ ᱩᱱ ᱥᱚᱢᱚᱭ ᱡᱚᱛᱚ ᱦᱚᱲ ᱠᱚ ᱵᱟᱲ ᱠᱤᱫᱤᱧ ᱠᱷᱟᱱ, ᱚᱱᱠᱟ ᱠᱟᱛᱮ ᱚᱱᱟ ᱫᱮᱱᱟ ᱠᱚᱢᱟᱧ ᱥᱳᱫᱷ ᱪᱟᱵᱟ ᱠᱮᱫᱟ᱾ ᱦᱮᱸ᱾ ᱦᱮᱸ᱾ ᱦᱮᱸ, ᱟᱫᱚ ᱛᱟᱦᱞᱮ ᱠᱷᱟᱱ ᱫᱚ ᱱᱤᱛᱚᱜ ᱫᱚ ᱟᱫᱚ ᱤᱧ ᱦᱟᱸᱜ ᱫᱚ ᱪᱩᱯᱩᱫ ᱪᱟᱣᱞᱮ ᱨᱮᱱᱟᱜ ᱨᱟᱱᱤᱧ ᱮᱢᱚᱜ ᱠᱟᱱᱟ᱾ ᱟᱢ ᱠᱩᱥᱤ ᱮᱢᱚᱜ ᱢᱮ, ᱵᱟᱝ ᱡᱩᱴᱟᱹᱜ ᱛᱟᱢᱟ ᱟᱞᱚᱢ ᱮᱢᱟ, ᱵᱩᱡᱽ ᱫᱟᱢ? ᱦᱮᱸ᱾ ᱠᱤᱱᱛᱩ ᱨᱟᱱᱮᱢ ᱡᱚᱢ ᱠᱟᱜ ᱠᱷᱟᱡ ᱫᱚᱢ ᱵᱮᱥᱚᱜ ᱠᱟᱱ ᱜᱮᱭᱟ᱾ ᱦᱮᱸ᱾ ᱵᱩᱡᱽ ᱫᱟᱢ? ᱦᱮᱸ᱾ ᱟᱨ ᱧᱮᱞ ᱢᱮ, ᱢᱤᱫᱴᱤᱡ ᱵᱚᱛᱚᱨ ᱨᱮᱱᱟᱜ ᱚᱱᱩᱫᱟᱱ ᱦᱚᱸ ᱵᱟᱢ ᱮᱢᱟᱫᱤᱧᱟ᱾ ᱪᱚᱴ ᱪᱟᱸᱫᱚ, ᱵᱟᱠᱚ ᱢᱮᱱᱟ, ᱥᱚᱛ ᱵᱟᱲᱮ ᱨᱚᱲ ᱢᱮ, ᱫᱷᱚᱨᱚᱢ ᱵᱟᱲᱮ ᱵᱤᱪᱟᱹᱨ ᱢᱮ, ᱪᱚᱴ ᱪᱟᱸᱫᱚ ᱧᱮᱧᱮᱞ ᱠᱟᱱᱟ, ᱵᱚᱛᱚᱨᱟᱭ ᱢᱮ, ᱪᱚᱴ ᱪᱟᱸᱫᱚ ᱵᱤᱪᱟᱹᱨᱟ, ᱥᱟᱹᱨᱤ ᱥᱟᱹᱨᱤ ᱵᱤᱪᱟᱹᱨᱟ, ᱪᱚᱴ ᱪᱟᱸᱫᱚ ᱵᱤᱪᱟᱹᱨ ᱫᱚ ᱯᱟᱨᱚᱢ ᱵᱟᱹᱱᱩᱜᱼᱟ᱾ ᱦᱮᱸ, ᱦᱮᱸ, ᱦᱮᱸ᱾ ᱵᱩᱡᱽ ᱫᱟᱢ ᱥᱮ? ᱮᱠᱫᱚᱢ, ᱮᱠᱫᱚᱢ᱾ ᱟᱫᱚ ᱚᱱᱟᱛᱮ ᱤᱧᱟᱹᱜ ᱫᱚ ᱵᱚᱛᱚᱨ ᱫᱚ ᱵᱟᱹᱱᱩᱜᱼᱟ᱾ ᱯᱩᱨᱟᱹ ᱜᱟᱯᱟ ᱠᱷᱚᱱᱟᱜ ᱱᱚᱰᱮ ᱦᱟᱸᱜ ᱫᱚᱠᱟᱱ ᱱᱚᱣᱟ ᱫᱷᱟᱨᱮ ᱦᱳᱴᱮᱞ ᱞᱮ ᱵᱮᱱᱟᱣ ᱠᱟᱫᱟ᱾ ᱡᱩᱫᱤ ᱞᱟᱡ ᱯᱮᱨᱮᱡ ᱫᱟᱠᱟ ᱡᱚᱢ ᱠᱟᱛᱮ ᱞᱟᱡ ᱵᱤᱜ ᱛᱟᱢᱟ, ᱛᱟᱦᱞᱮ 50 ᱴᱟᱠᱟᱢ ᱮᱢᱟ ᱞᱮᱭᱟ, ᱟᱨ ᱵᱟᱝ ᱵᱤᱜ ᱠᱷᱟᱱ ᱟᱞᱚᱢ ᱮᱢᱟ ᱞᱮᱭᱟ᱾ ᱦᱮᱸ, ᱵᱤᱠᱨᱚᱢ ᱵᱟᱹᱵᱩ, ᱢᱤᱫᱴᱮᱡ ᱜᱟᱞᱢᱟᱨᱟᱣ᱾ ᱦᱮᱸ, ᱢᱟ ᱞᱟᱹᱭ ᱢᱮ᱾ ᱜᱟᱞᱢᱟᱨᱟᱣ ᱫᱚ ᱦᱩᱭᱩᱜ ᱠᱟᱱᱟ, ᱱᱮᱥ ᱚᱱᱟ ᱡᱟᱦᱟᱸ ᱞᱩᱜᱩ ᱵᱩᱨᱩ, ᱦᱮᱸ, ᱜᱷᱟᱱᱴᱟ ᱵᱟᱲᱮ, ᱱᱚᱰᱮ ᱢᱤᱫᱴᱟᱝ ᱞᱟᱹᱴᱩ ᱢᱤᱫᱴᱟᱝ ᱫᱩᱨᱜᱷᱚᱴᱚᱱᱟ ᱜᱷᱚᱴᱟᱣ ᱠᱟᱱᱟ᱾ ᱪᱮᱫ ᱞᱮᱠᱟ ᱫᱩᱨᱜᱷᱚᱴᱚᱱᱟ? ᱫᱩᱨᱜᱷᱚᱴᱚᱱᱟ ᱜᱷᱚᱴᱟᱣ ᱠᱟᱱᱟ, ᱤᱭᱩᱴᱩᱵᱽ ᱛᱟᱞᱟ ᱨᱮᱜᱮᱧ ᱧᱮᱞ ᱠᱮᱜᱼᱟ᱾ ᱱᱚᱣᱟ ᱟᱞᱮ ᱱᱚᱣᱟ ᱵᱟᱸᱠᱩᱲᱟ ᱡᱮᱞᱟ, ᱦᱮᱸ, ᱦᱮᱸ, ᱡᱟᱦᱟᱸ ᱨᱟᱭᱯᱩᱨ PS, Bankura ᱡᱮᱞᱟ ᱨᱟᱭᱯᱩᱨ PS ᱨᱮ, ᱚᱱᱟ ᱟᱱᱰᱟᱨ, ᱢᱟᱱᱮ ᱚᱱᱟ ᱟᱱᱰᱟᱨ ᱨᱮ ᱯᱟᱲᱟᱜᱼᱟ ᱟᱨᱠᱤ, ᱚᱱᱟ ᱟᱛᱳ ᱪᱮᱫ ᱟᱛᱳ ᱠᱟᱱ ᱪᱚ, ᱦᱮᱸ᱾ ᱦᱮᱸ᱾ ᱩᱱᱠᱤᱱ ᱜᱮ ᱥᱟᱢᱤ ᱥᱛᱨᱤ ᱠᱤᱱ ᱪᱟᱞᱟᱣ ᱞᱮᱱ ᱛᱟᱦᱮᱸ ᱠᱟᱱᱟ ᱞᱩᱜᱩᱵᱩᱨᱩ, ᱚᱱᱛᱮ ᱱᱚᱣᱟ ᱪᱟᱞᱟᱣᱮᱱ ᱯᱩᱨᱱᱤᱢᱟ ᱨᱮ᱾ ᱦᱮᱸ᱾ ᱛᱚ ᱚᱸᱰᱮ ᱜᱮ ᱩᱱᱤ ᱵᱟᱹᱦᱩ ᱠᱩᱲᱤ ᱛᱟᱭ ᱚᱸᱰᱮ ᱚᱱᱟ ᱵᱷᱳᱨ ᱵᱷᱳᱨ ᱛᱮᱠᱚ ᱛᱩᱯᱩᱱᱟ ᱛᱚ, ᱧᱤᱫᱟᱹ ᱠᱚ ᱛᱩᱯᱩᱱᱟ ᱛᱚ᱾ ᱦᱮᱸ, ᱦᱮᱸ, ᱦᱮᱸ᱾ ᱵᱚᱸᱜᱟ ᱴᱷᱮᱱ ᱠᱚ ᱪᱟᱞᱟᱜᱼᱟ ᱛᱚ ᱦᱟᱱᱮ ᱰᱷᱚᱸᱰᱚᱨ ᱨᱮ᱾ ᱦᱮᱸ᱾ ᱟᱫᱚ ᱚᱱᱟ ᱨᱟᱵᱟᱝ ᱜᱮ ᱵᱟᱭ ᱥᱟᱦᱟᱣ ᱞᱮᱫᱮᱭᱟ, ᱵᱟᱝ ᱫᱚ ᱪᱮᱫ, ᱚᱸᱰᱮ ᱚᱱᱟ ᱨᱟᱵᱟᱝ ᱞᱟᱜᱟᱣ ᱟᱫᱮᱭᱟ, ᱚᱸᱰᱮ ᱠᱷᱚᱡ ᱜᱮ ᱚᱱᱟ ᱢᱤᱫᱴᱮᱡ ᱵᱷᱳᱨ ᱵᱷᱳᱨ ᱥᱚᱢᱚᱭ ᱮ ᱵᱚᱸᱜᱟ ᱛᱟᱞᱟᱭᱮᱱᱟ ᱟᱨᱠᱤ᱾ ᱟᱫᱚ ᱚᱱᱟᱜᱮ ᱱᱚᱣᱟ ᱞᱟᱹᱭᱛᱮ ᱢᱤᱫᱴᱟᱝ ᱵᱷᱤᱰᱤᱭᱳ ᱦᱟᱸᱜ ᱵᱮᱱᱟᱣᱤᱧ ᱢᱮᱱᱛᱮᱜᱮ ᱮᱱᱟᱝ ᱤᱧ ᱯᱷᱳᱱᱟᱢ ᱠᱟᱱ ᱛᱟᱦᱮᱸᱫ᱾ ᱚ, ᱟᱫᱚ ᱤᱧᱟᱹᱜ ᱫᱚ ᱰᱤᱥᱴᱟᱵ ᱛᱟᱦᱮᱸ ᱞᱮᱱᱟ, ᱚᱱᱟᱛᱮ ᱱᱚᱣᱟ ᱤᱭᱟᱹ ᱢᱟ ᱛᱮᱦᱮᱧ ᱟᱨ ᱫᱚᱦᱲᱟᱧ ᱥᱟᱨᱟ ᱦᱚᱪᱚ ᱠᱟᱫᱟ, ᱵᱩᱡᱽ ᱫᱟᱢ? ᱴᱷᱤᱠ ᱜᱮᱭᱟ, ᱱᱚᱣᱟ ᱫᱚ ᱜᱟᱯᱟ ᱦᱟᱸᱜ ᱚᱱᱟ ᱵᱷᱤᱰᱤᱭᱳ ᱞᱟᱝ ᱵᱮᱱᱟᱣᱟ, ᱦᱮᱸ? ᱦᱮᱸ, ᱦᱮᱸ, ᱦᱮᱸ᱾ ᱟᱫᱚ ᱡᱟᱦᱟᱸ ᱞᱮᱠᱟ ᱦᱩᱭᱩᱜ ᱠᱟᱱᱟ, ᱚᱸᱰᱮ ᱡᱮ ᱛᱮᱦᱮᱧ ᱱᱤᱱᱟᱹᱜ ᱜᱟᱱ ᱦᱚᱲ ᱠᱚ ᱪᱟᱞᱟᱜ ᱠᱟᱱᱟ, ᱩᱱᱠᱩ ᱞᱟᱹᱜᱤᱫ ᱢᱤᱫᱴᱟᱝ ᱱᱤᱨᱟᱯᱚᱛᱛᱟ ᱵᱟᱹᱱᱩᱜᱼᱟ, ᱦᱮᱸ ᱥᱮ? ᱞᱟᱛᱟᱨ ᱨᱮᱫᱚ ᱠᱮᱢᱯ ᱴᱮᱢᱯ ᱠᱚ ᱠᱚᱨᱟᱣ ᱠᱚ, ᱰᱟᱠᱛᱟᱨ ᱢᱟᱠᱛᱟᱨ ᱠᱚ ᱫᱩᱲᱩᱵ ᱠᱟᱜ ᱠᱚᱣᱟ, ᱢᱮᱱᱠᱷᱟᱱ ᱵᱩᱨᱩ ᱛᱚ ᱟᱹᱰᱤ ᱥᱟᱺᱜᱤᱧᱟ, ᱯᱨᱟᱭ 5 ᱜᱷᱚᱱᱴᱟ ᱪᱟᱞᱟᱜ ᱞᱟᱜᱟᱜᱼᱟ ᱦᱟᱸᱰᱮ ᱥᱮᱴᱮᱨ ᱛᱮ᱾ ᱦᱮᱸ᱾ ᱟᱨ ᱨᱩᱣᱟᱹᱲ ᱛᱮ 5 ᱜᱷᱚᱱᱴᱟ, 10 ᱜᱷᱚᱱᱴᱟ ᱟᱯ ᱮᱱᱰ ᱴᱩ ᱰᱟᱣᱩᱱ᱾ ᱦᱮᱸ᱾ ᱛᱟᱦᱞᱮ ᱚᱱᱟ ᱛᱟᱞᱟᱨᱮ ᱡᱟᱦᱟᱸᱭ ᱦᱚᱲᱟᱜ ᱵᱩᱨᱩ ᱪᱚᱴ ᱨᱮ ᱡᱟᱦᱟᱱᱟᱜ ᱚᱥᱩᱵᱤᱫᱷᱟ ᱥᱩᱵᱤᱫᱷᱟ ᱦᱩᱭᱩᱜᱼᱟ, ᱩᱱᱤ ᱫᱚ ᱵᱟᱭ ᱜᱩᱡᱩᱜᱼᱟ? ᱦᱮᱸ, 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 ᱦᱮᱸ᱾ ᱦᱚᱸᱜᱼᱚ ᱱᱟ ᱠᱚ ᱛᱤᱦᱤᱧ ᱡᱟᱦᱟᱸ ᱚᱸᱰᱮᱱ ᱠᱚ ᱞᱟᱞᱯᱩᱱᱤᱭᱟᱹ ᱡᱷᱟᱲᱠᱷᱚᱸᱰ ᱨᱮᱱ ᱦᱚᱲ, ᱡᱟᱦᱟᱸ ᱞᱩᱜᱩᱵᱩᱨᱩ, ᱡᱟᱦᱟᱸᱭ ᱠᱚᱣᱟᱜ ᱱᱮᱛᱨᱤᱛᱛᱚ ᱛᱮ ᱱᱚᱣᱟ ᱠᱚ ᱦᱩᱭᱩᱜ ᱠᱟᱱᱟ, ᱡᱟᱦᱟᱸᱭ ᱠᱚᱢᱤᱴᱤ, ᱦᱮᱸ, ᱱᱩᱠᱩ ᱠᱚ ᱱᱚᱣᱟ ᱮᱠᱫᱚᱢ ᱟᱹᱰᱤ ᱢᱟᱨᱟᱝ ᱢᱟᱱᱮ ᱵᱟᱹᱲᱤᱡ ᱠᱟᱹᱢᱤ ᱠᱟᱱ ᱛᱟᱠᱚᱣᱟ ᱱᱚᱣᱟ ᱫᱚ᱾ ᱮᱠᱮ ᱛᱚ ᱱᱩᱠᱤᱱ ᱵᱚᱸᱜᱟ ᱵᱩᱨᱩ ᱛᱚ ᱟᱵᱚ ᱥᱟᱱᱛᱟᱲ ᱥᱟᱶᱛᱟ ᱨᱮᱱ ᱫᱚᱠᱤᱱ ᱵᱟᱝ ᱠᱟᱱ ᱜᱮᱭᱟ᱾ ᱱᱩᱠᱤᱱ ᱞᱩᱜᱩ ᱵᱟᱵᱟ, ᱞᱩᱜᱩ ᱟᱭᱳ ᱡᱟᱦᱟᱸ ᱵᱚᱱ ᱢᱮᱱᱫᱟ, ᱱᱩᱠᱤᱱ ᱫᱚ ᱵᱟᱝ ᱠᱟᱱ ᱜᱮᱭᱟ᱾ ᱱᱩᱠᱤᱱ ᱫᱚ 2003 ᱥᱟᱞ ᱠᱷᱚᱡ ᱱᱚᱣᱟ ᱫᱚ ᱥᱟᱞᱠᱷᱟᱱᱟᱜ ᱠᱟᱛᱷᱟ ᱛᱮ ᱟᱨ ᱱᱩᱭ ᱥᱤᱵᱩ ᱥᱚᱨᱮᱱᱟᱜ ᱠᱟᱛᱷᱟ ᱛᱮ, ᱱᱚᱣᱟ ᱫᱚ, ᱱᱚᱣᱟ ᱦᱩᱭᱩᱜ ᱠᱟᱱᱟ, ᱱᱚᱣᱟ ᱵᱚᱸᱜᱟ ᱵᱩᱨᱩ ᱫᱚ᱾ ᱟᱜᱮ ᱫᱚ ᱪᱷᱟᱹᱛᱤᱠ ᱠᱚᱠᱚ ᱵᱚᱸᱜᱟ ᱵᱩᱨᱩᱭᱮᱫ ᱛᱟᱦᱮᱸᱫ᱾ ᱦᱮᱸ᱾ ᱞᱟᱦᱟᱛᱮ ᱪᱷᱟᱹᱛᱤᱠ ᱠᱚᱠᱚ ᱵᱚᱸᱜᱟ ᱵᱩᱨᱩᱭᱮᱫ ᱛᱟᱦᱮᱸᱫ, ᱚᱱᱟ ᱦᱚᱛᱮᱡ ᱛᱮᱜᱮ ᱚᱱᱟ ᱨᱮᱱᱟᱜ ᱯᱨᱚᱢᱟᱱ ᱧᱮᱞ ᱛᱟᱵᱚᱱ ᱯᱮᱥᱮ, ᱠᱷᱚᱵᱚᱨ ᱦᱟᱛᱟᱣ ᱯᱮᱥᱮ᱾ ᱠᱷᱟᱹᱞᱤ ᱚᱸᱰᱮ ᱫᱚ ᱱᱟᱲᱠᱮᱞ ᱯᱚᱥᱟᱜᱚᱜᱼᱟ ᱟᱨ ᱤᱭᱟᱹ, ᱠᱷᱚᱭ ᱢᱩᱲᱤ ᱠᱚᱠᱚ ᱵᱚᱸᱜᱟ ᱵᱟᱲᱟᱭᱟ ᱟᱨ ᱥᱤᱸᱫᱩᱨ ᱫᱷᱩᱯ ᱠᱟᱹᱴᱷᱤ ᱱᱤᱭᱟᱹ ᱜᱮ᱾ ᱦᱮᱸ᱾ ᱦᱮᱸ ᱥᱮ? ᱦᱮᱸ᱾ ᱟᱨ ᱦᱮᱸᱜᱼᱮ ᱱᱤᱭᱟᱹ ᱠᱚ ᱵᱚᱸᱜᱟ ᱵᱩᱨᱩᱜ ᱠᱟᱱᱟ ᱚᱸᱰᱮ ᱫᱚ᱾ ᱦᱮᱸ᱾ ᱟᱫᱚ ᱚᱱᱟᱜᱮ ᱟᱵᱚᱣᱟᱜ ᱠᱟᱛᱷᱟ ᱫᱚ ᱦᱩᱭᱩᱜ ᱠᱟᱱᱟ ᱱᱚᱝᱠᱟ, ᱟᱵᱚ ᱦᱚᱲ ᱦᱚᱯᱚᱱ ᱥᱟᱱᱛᱟᱲ ᱥᱟᱶᱛᱟ ᱛᱟᱞᱟᱨᱮ ᱵᱚᱸᱜᱟ ᱵᱩᱨᱩ ᱠᱚ ᱠᱤ ᱚᱠᱚᱭᱴᱟᱜ ᱦᱚᱸ, ᱚᱠᱚᱭᱴᱟᱜ ᱟᱵᱚ ᱱᱟᱲᱠᱮᱞ ᱛᱮᱵᱚᱱ ᱵᱚᱸᱜᱟ ᱵᱩᱨᱩ ᱟᱠᱚ ᱠᱟᱱᱟ, ᱚᱱᱠᱟᱱ ᱵᱚᱸᱜᱟ ᱟᱵᱚ ᱦᱚᱲ ᱦᱚᱯᱚᱱ ᱠᱚ ᱛᱟᱞᱟᱨᱮ ᱢᱮᱱᱟᱜ ᱠᱚᱣᱟ? ᱚᱱᱠᱟ ᱫᱚ ᱵᱟᱹᱧ ᱧᱮᱞ ᱵᱟᱲᱟ ᱟᱠᱟᱫᱟ᱾ ᱟᱫᱚ ᱛᱟᱦᱞᱮ? ᱱᱮᱛᱟᱨ ᱫᱚ ᱡᱚᱛᱚ ᱠᱚ ᱪᱟᱞᱟᱣ ᱫᱟ ᱛᱚ᱾ ᱡᱟᱭᱦᱳᱠ, ᱟᱫᱚ ᱱᱚᱣᱟ ᱫᱚ ᱮᱠᱫᱚᱢ ᱥᱟᱹᱨᱤ ᱠᱟᱛᱷᱟ ᱫᱚ ᱱᱚᱣᱟ ᱠᱟᱱᱟ, ᱦᱮᱸ, ᱡᱟᱦᱟᱸ ᱫᱚ ᱦᱩᱭᱩᱜ ᱠᱟᱱᱟ ᱵᱮᱝᱜᱚᱞ, ᱟᱵᱚ ᱱᱚᱣᱟ ᱵᱮᱝᱜᱚᱞ ᱠᱷᱚᱱᱟᱜ ᱜᱮ ᱟᱹᱰᱤ ᱜᱟᱱ ᱱᱚᱛᱮ ᱤᱭᱟᱹ ᱠᱷᱚᱱᱟᱜ, ᱡᱷᱟᱲᱜᱨᱟᱢ, ᱵᱤᱱᱯᱩᱨ, ᱱᱚᱛᱮ ᱯᱩᱨᱩᱞᱤᱭᱟᱹ ᱨᱮᱱ ᱦᱚᱸ ᱠᱤᱪᱷᱩ, ᱟᱞᱮ ᱱᱚᱛᱮ ᱨᱟᱱᱤᱵᱟᱸᱫᱷ ᱥᱮᱫ ᱠᱷᱚᱱᱟᱜ ᱟᱢᱫᱟ ᱦᱚᱲ ᱞᱮ ᱪᱟᱞᱟᱣ ᱞᱮᱱᱟ 2003 ᱨᱮ᱾ ᱛᱚᱠᱷᱚᱱ ᱫᱚ ᱱᱩᱠᱩ ᱠᱚ ᱪᱷᱟᱹᱛᱤᱠ ᱠᱚᱫᱚ ᱟᱞᱮ ᱠᱚᱜᱮ ᱢᱮᱥᱟ ᱠᱟᱛᱮ ᱞᱮ ᱫᱟᱞ ᱟᱬᱜᱚ ᱟᱠᱟᱫ ᱠᱚᱣᱟ ᱱᱩᱠᱩ ᱫᱚ᱾ ᱦᱮᱸ᱾ ᱟᱞᱮ ᱞᱮ ᱫᱟᱞ ᱟᱬᱜᱚ ᱟᱠᱟᱫ ᱠᱚᱣᱟ ᱱᱩᱠᱩ ᱫᱚ᱾ ᱦᱮᱸ᱾ ᱟᱫᱚ ᱪᱷᱟᱹᱛᱤᱠ ᱠᱚ ᱚᱱᱟ ᱦᱚᱛᱮᱡ ᱛᱮᱜᱮ ᱵᱟᱢ ᱧᱮᱞ ᱮᱫᱟ, ᱚᱱᱟ ᱪᱟᱞᱟᱣ ᱵᱟᱲᱟ ᱟᱠᱟᱱᱟ, ᱚᱱᱟ ᱞᱟᱞᱯᱩᱱᱤ ᱚᱱᱟ ᱠᱚᱨᱮ ᱯᱩᱨᱟᱹ ᱠᱚ ᱪᱷᱟᱹᱛᱤᱠ ᱠᱚ ᱚᱲᱟᱜ ᱮᱥᱮᱫ ᱟᱠᱟᱫᱟ ᱚᱱᱟ ᱠᱚᱨᱮ᱾ ᱦᱮᱸ᱾ ᱛᱟᱦᱞᱮ ᱟᱫᱚ ᱱᱚᱣᱟ ᱫᱚ ᱥᱤᱵᱩ ᱥᱚᱨᱮᱱᱟᱜ ᱫᱷᱟᱱᱫᱟ ᱯᱟᱹᱱᱤ ᱵᱩᱫᱽᱫᱷᱤ ᱟᱨ ᱥᱟᱞᱠᱷᱟᱱᱟᱜ ᱫᱷᱟᱱᱫᱟ ᱯᱟᱹᱱᱤ ᱛᱮ ᱱᱚᱣᱟ ᱫᱚ ᱛᱮᱦᱮᱧ ᱫᱤᱥᱚᱢ ᱡᱟᱠ ᱨᱮᱱ ᱦᱚᱲ ᱠᱚᱴᱷᱮᱡ ᱱᱚᱣᱟ ᱢᱮᱥᱮᱡᱽ ᱠᱚ ᱯᱟᱴᱷᱟᱣ ᱠᱮᱫᱟ, ᱞᱩᱜᱩ ᱵᱟᱵᱟ, ᱞᱩᱜᱩ ᱟᱭᱳ, ᱚᱢᱩᱠ ᱛᱚᱥᱩᱠ ᱰᱷᱮᱠ ᱯᱟᱱᱱᱟ᱾ ᱟᱨ ᱫᱤᱥᱚᱢ ᱦᱚᱲ ᱠᱚ ᱴᱩᱦᱩᱡ ᱴᱩᱦᱩᱡᱚᱜ ᱠᱟᱱᱟ, ᱚᱱᱠᱟ ᱠᱚ ᱦᱤᱡᱩᱜ ᱠᱟᱱᱟ, ᱪᱟᱞᱟᱜ ᱠᱟᱱᱟ ᱠᱚ᱾ ᱟᱫᱚ ᱴᱷᱤᱠ ᱜᱮᱭᱟ, ᱚᱱᱟ ᱞᱮᱠᱟᱛᱮ ᱯᱚᱭᱥᱟ ᱦᱚᱸ ᱛᱚᱠᱚ ᱠᱟᱢᱟᱣ ᱮᱫᱟ᱾ ᱦᱟᱸᱰᱮ ᱵᱟᱠᱚ ᱯᱟᱨᱚᱢ ᱦᱚᱪᱚᱣᱟᱜᱼᱟ, ᱦᱟᱸᱰᱮ ᱵᱩᱨᱩ ᱪᱚᱴ, ᱚᱱᱟ ᱥᱤᱭᱳᱜ ᱛᱤᱭᱳᱜ ᱥᱩᱨ ᱨᱮ ᱚᱸᱰᱮ ᱠᱚ ᱜᱮᱴ ᱠᱟᱜᱼᱟ ᱠᱚ, ᱚᱸᱰᱮ 20 ᱴᱟᱠᱟ ᱠᱟᱛᱮ ᱦᱚᱲ ᱯᱤᱪᱷᱩ ᱯᱚᱭᱥᱟ ᱠᱚ ᱦᱟᱛᱟᱣᱟ᱾ ᱱᱩᱱᱟᱹᱜ ᱞᱟᱠᱷᱚ ᱞᱟᱠᱷᱚ ᱦᱚᱲ ᱴᱷᱮᱱ ᱛᱤᱱᱟᱹᱜ ᱯᱚᱭᱥᱟ ᱠᱚ ᱦᱟᱛᱟᱣᱟ, ᱚᱱᱟ ᱦᱤᱥᱟᱹᱵ ᱢᱮᱥᱮ᱾ ᱢᱤᱱᱤᱢᱟᱢ 5 ᱞᱟᱠᱷ ᱦᱚᱲ ᱠᱚ ᱡᱟᱣᱨᱟᱜᱼᱟ᱾ ᱟᱫᱚ 1 ᱞᱟᱠᱷ ᱨᱮᱜᱮ ᱛᱚ 2 ᱞᱟᱠᱷ᱾ ᱦᱳᱭ᱾ ᱛᱟᱦᱞᱮ ᱢᱤᱱᱤᱢᱟᱢ 5 ᱞᱟᱠᱷ ᱦᱚᱲ ᱠᱚ ᱡᱟᱣᱨᱟᱜᱼᱟ᱾ ᱦᱮᱸ᱾ ᱢᱤᱱᱤᱢᱟᱢ ᱦᱚᱲ ᱚᱸᱰᱮ ᱠᱚ ᱦᱤᱡᱩᱜ ᱟᱠᱚ, ᱪᱟᱞᱟᱜ ᱟᱠᱚ, ᱚᱱᱟ 2 ᱫᱤᱱ ᱫᱷᱚᱨᱮ, ᱯᱩᱨᱱᱤᱢᱟ ᱞᱟᱦᱟ ᱦᱤᱞᱳᱜ ᱠᱷᱚᱱ᱾ 3 ᱫᱤᱱ, 3 ᱫᱤᱱ᱾ ᱛᱟᱦᱞᱮ ᱱᱚᱜᱼᱚ ᱱᱚᱣᱟ ᱠᱚᱫᱚ ᱱᱩᱠᱩ ᱢᱤᱫᱴᱟᱝ ᱵᱮᱵᱽᱥᱟ ᱠᱚ ᱠᱷᱩᱞᱟᱹᱣ ᱠᱟᱫᱟ᱾ ᱟᱨ ᱛᱮᱦᱮᱧ ᱱᱚᱝᱠᱟ ᱠᱟᱛᱮ ᱦᱚᱲᱟᱜ ᱛᱮᱦᱮᱧ ᱡᱮ ᱡᱤᱵᱚᱱ ᱡᱟᱹᱛᱤ ᱱᱚᱥᱴᱚᱜ ᱠᱟᱱᱟ, ᱱᱚᱣᱟ ᱠᱚᱫᱚ ᱴᱷᱤᱠ ᱡᱟᱭᱜᱟ, ᱴᱷᱤᱠ ᱠᱟᱛᱷᱟ ᱫᱚ ᱵᱟᱝ ᱠᱟᱱᱟ᱾ ᱦᱮᱸ, ᱱᱚᱣᱟ ᱠᱚ ᱫᱤᱥᱚᱢ ᱡᱟᱠ ᱨᱮᱱ ᱢᱟᱹᱱᱢᱤ ᱵᱟᱲᱟᱭ ᱦᱚᱪᱚ ᱠᱚ ᱦᱩᱭᱩᱜᱼᱟ, ᱵᱷᱤᱰᱤᱭᱳ ᱢᱤᱫᱴᱟᱝ ᱵᱮᱱᱟᱣ ᱦᱩᱭᱩᱜᱼᱟ᱾ ᱟᱨ ᱵᱷᱤᱰᱤᱭᱳ ᱵᱮᱱᱟᱣ ᱠᱟᱛᱮ ᱟᱲᱟᱜ ᱦᱩᱭᱩᱜᱼᱟ, ᱡᱟᱛᱮ ᱠᱚᱨᱮ ᱞᱩᱜᱩ ᱵᱩᱨᱩ ᱜᱷᱟᱱᱴᱟ ᱵᱟᱲᱮ ᱢᱟᱱᱴᱟ ᱵᱟᱲᱮ ᱡᱮᱢᱚᱱ ᱟᱞᱚ ᱠᱚ ᱪᱟᱞᱟᱜ ᱢᱟ᱾ ᱮᱸᱰᱮᱠᱷᱟᱱ ᱫᱚ ᱩᱱᱠᱩᱣᱟᱜ ᱵᱮᱵᱽᱥᱟ ᱵᱚᱱᱫᱚ ᱮᱲᱚᱜ ᱛᱟᱠᱚᱣᱟ, ᱚᱱᱮ ᱦᱚᱲ ᱵᱮᱵᱽᱥᱟ, ᱦᱚᱲ ᱠᱚ ᱞᱩᱴᱩᱡᱮᱫ ᱠᱚᱣᱟ ᱛᱚ᱾ ᱡᱮᱢᱚᱱ ᱟᱵᱚ ᱠᱚ ᱢᱮᱛᱟ ᱵᱚᱱᱟ, "ᱴᱤᱠᱟᱹᱨᱟᱢ ᱴᱷᱮᱱ ᱟᱞᱚᱯᱮ ᱪᱟᱞᱟᱜᱼᱟ, ᱵᱟᱠᱷᱟᱱ ᱨᱟᱱ ᱟᱹᱠᱷᱨᱤᱧᱚᱜ ᱛᱟᱭᱟ᱾" ᱟᱫᱚ ᱮᱠᱷᱚᱱ ᱠᱟᱛᱷᱟ ᱦᱩᱭᱩᱜ ᱠᱟᱱᱟ, ᱥᱟᱹᱨᱤᱭᱟᱜ ᱫᱚ ᱥᱟᱹᱨᱤ ᱜᱮ, ᱚᱱᱟ ᱫᱚ ᱩᱱᱠᱩ ᱯᱚᱨᱤᱥᱮᱵᱟ ᱚᱱᱟ ᱮᱢᱚᱜ ᱫᱚ ᱫᱚᱨᱠᱟᱨ ᱠᱟᱱ ᱜᱮᱭᱟ᱾ ᱡᱟᱦᱟᱸ ᱴᱷᱮᱡ ᱡᱩᱫᱤ 10 ᱜᱷᱚᱱᱴᱟ ᱡᱟᱭᱜᱟ ᱨᱮ ᱚᱸᱰᱮ ᱢᱤᱫᱴᱮᱱ ᱢᱮᱰᱤᱠᱮᱞ ᱠᱮᱢᱯ ᱵᱟᱝ ᱛᱟᱦᱮᱱᱟ᱾ ᱚᱱᱟ ᱫᱚ ᱞᱟᱛᱟᱨ ᱨᱮ ᱢᱮᱱᱟᱜᱼᱟ ᱦᱟᱸᱜ, ᱞᱟᱹᱭ ᱜᱚᱫ ᱟᱢᱟ ᱠᱚ ᱦᱟᱸᱜ, ᱞᱟᱛᱟᱨ ᱨᱮ ᱢᱮᱱᱟᱜᱼᱟ, ᱠᱤᱱᱛᱩ ᱟᱫᱚ ᱞᱟᱛᱟᱨ ᱨᱮ ᱛᱟᱦᱮᱸ ᱠᱟᱛᱮ ᱛᱚ ᱩᱱᱤ ᱪᱮᱛᱟᱱ ᱨᱮᱫᱚ ᱥᱮᱵᱟ ᱛᱚ ᱵᱟᱭ ᱧᱟᱢᱟ, ᱞᱟᱛᱟᱨ ᱨᱮ ᱦᱤᱡᱩᱜ ᱛᱮᱜᱮ ᱛᱚ ᱩᱱᱤ ᱫᱚ ᱜᱩᱡᱩᱜᱼᱟᱭ᱾ ᱵᱟᱵᱟᱨᱮ, ᱵᱟᱢ ᱪᱟᱞᱟᱣ ᱵᱟᱲᱟ ᱠᱟᱱᱟ ᱛᱚ? ᱢᱟᱱᱮ ᱥᱟᱛᱴᱤ ᱵᱩᱨᱩ ᱠᱨᱚᱥ ᱦᱩᱭᱩᱜᱼᱟ, ᱥᱟᱛᱴᱤ᱾ ᱛᱚᱵᱮ ᱡᱮ ᱚᱱᱟ ᱥᱟᱛᱴᱤ ᱵᱩᱨᱩ ᱡᱟᱭᱜᱟ ᱨᱮᱫᱚ, ᱚᱱᱟ ᱪᱮᱛᱟᱱ ᱨᱮ ᱥᱟᱛᱴᱤ ᱵᱩᱨᱩ ᱠᱨᱚᱥ ᱨᱮᱫᱚ ᱚᱸᱰᱮ ᱫᱚ ᱢᱮᱰᱤᱠᱮᱞ ᱴᱤᱢ ᱡᱟᱦᱟᱸ ᱴᱷᱮᱱ ᱜᱮ ᱵᱟᱝ ᱛᱟᱦᱮᱱᱟ, ᱵᱚᱨᱚᱝ ᱜᱷᱩᱨᱱᱟᱭᱢᱟᱱ ᱢᱮᱰᱤᱠᱮᱞ ᱴᱤᱢ ᱛᱟᱦᱮᱱ ᱫᱚᱨᱠᱟᱨ ᱠᱟᱱᱟ, ᱜᱷᱩᱨᱱᱟᱭᱢᱟᱱ᱾ ᱟᱹᱰᱤ ᱥᱟᱺᱜᱤᱧᱟ, ᱞᱟᱹᱭᱟᱫ ᱢᱤᱭᱟᱹᱧ ᱛᱚ, 5 ᱜᱷᱚᱱᱴᱟ ᱛᱟᱲᱟᱢ ᱛᱮ ᱥᱚᱢᱚᱭ ᱞᱟᱜᱟᱜᱼᱟ ᱦᱟᱸᱰᱮ ᱛᱤᱭᱳᱜ ᱛᱮ᱾ ᱦᱮᱸ, ᱩᱥᱩᱞ ᱪᱷᱮᱯᱚ, ᱩᱥᱩᱞ ᱪᱷᱮᱯᱚ ᱫᱚ ᱩᱱᱟᱹᱜ ᱵᱟᱢ ᱧᱟᱢᱟ, ᱩᱥᱩᱞ ᱜᱮ ᱵᱟᱹᱲᱛᱤᱢ ᱪᱟᱞᱟᱜᱼᱟ᱾ ᱩᱥᱩᱞ ᱪᱟᱞᱟᱜ ᱟᱢ ᱛᱟᱞᱮ ᱫᱟᱨᱮ ᱞᱮᱠᱟ, ᱛᱟᱨᱯᱚᱨᱮ ᱠᱤᱪᱷᱩᱴᱟᱢ ᱟᱬᱜᱚᱱᱟ, ᱟᱨᱚᱢ ᱨᱟᱠᱟᱵᱼᱟ, ᱟᱨᱚᱢ ᱟᱬᱜᱚᱱᱟ, ᱟᱨᱚᱢ ᱨᱟᱠᱟᱵᱼᱟ, ᱱᱚᱜᱼᱚ ᱱᱚᱝᱠᱟ ᱢᱤᱫᱴᱟᱝ ᱚᱱᱠᱟ᱾ ᱢᱟᱱᱮ ᱪᱮᱛᱟᱱ ᱥᱟᱹᱨᱤ ᱫᱷᱚᱨᱚᱢ, ᱞᱟᱛᱟᱨ ᱥᱟᱹᱨᱤ ᱫᱷᱚᱨᱚᱢ, ᱛᱟᱞᱟ ᱥᱟᱹᱨᱤ ᱫᱷᱚᱨᱚᱢ᱾ ᱮᱠᱮᱵᱟᱨᱮ᱾ ᱛᱟᱦᱞᱮ ᱦᱚᱸᱜᱼᱚᱭ ᱡᱮ ᱢᱤᱫᱴᱟᱝ ᱡᱤᱣᱤ ᱡᱟᱹᱛᱤ ᱨᱮᱱᱟᱜ ᱵᱮᱯᱟᱨ ᱠᱟᱱᱟ ᱥᱮ, ᱦᱮᱸ? ᱫᱷᱚᱨᱚ ᱟᱵᱤᱱ ᱥᱟᱢᱤ ᱥᱛᱨᱤ ᱵᱤᱱ ᱪᱟᱞᱟᱣᱱᱟ, ᱡᱩᱫᱤ ᱟᱢᱟᱜ ᱜᱮ ᱦᱩᱭᱱᱟ, ᱟᱢ ᱵᱟᱹᱦᱩᱭ ᱪᱤᱠᱟᱹ ᱵᱟᱲᱟ ᱢᱮᱭᱟ ᱞᱟᱹᱭ ᱢᱮᱥᱮ? ᱦᱮᱸ, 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 ᱦᱮᱸ᱾ ᱟᱢ ᱜᱚᱜ ᱢᱮᱭᱟ ᱥᱤᱠᱟᱨ, ᱟᱢ ᱵᱟᱹᱦᱩ ᱜᱮ ᱡᱩᱫᱤ ᱪᱤᱠᱟᱹᱜᱼᱟ, ᱟᱢ ᱦᱚᱯᱚᱱ ᱦᱚᱯᱚᱱ ᱜᱤᱫᱽᱨᱟᱹ ᱠᱟᱱᱟᱭ, ᱜᱷᱚᱲᱟ ᱠᱟᱛᱮ ᱩᱱ ᱥᱟᱺᱜᱤᱧ ᱠᱷᱚᱱᱮᱢ ᱟᱹᱜᱩᱭᱟ, ᱟᱹᱜᱩᱭ ᱠᱷᱟᱱᱮᱢ ᱜᱚᱡ ᱟᱹᱜᱩᱭᱮᱭᱟᱢ ᱛᱚ᱾ ᱦᱮᱸ, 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 ᱦᱮᱸ᱾ ᱟᱢ ᱛᱚ ᱚᱸᱰᱮ ᱛᱚ ᱨᱟᱱ ᱢᱩᱨᱜᱟᱹᱱ ᱛᱚ ᱵᱟᱭ ᱧᱟᱢ ᱞᱮᱫᱟ᱾ ᱵᱟᱝ᱾ ᱦᱚᱴ ᱠᱚᱨᱮ ᱪᱮᱫ ᱦᱩᱭᱩᱜᱼᱟ, ᱱᱚᱣᱟ ᱠᱚᱞ ᱠᱚᱵᱽᱡᱟ ᱱᱟᱹᱲᱤ ᱡᱤᱣᱤ ᱨᱮᱱᱟᱜ ᱟᱢ ᱢᱮᱱ ᱫᱟᱲᱮᱭᱟᱜ ᱟᱢ ᱵᱚᱭᱦᱟ? ᱵᱟᱝ, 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 ᱵᱟᱝ᱾ ᱛᱟᱦᱞᱮ ᱱᱚᱣᱟ ᱠᱚᱜᱮᱧ ᱢᱮᱱᱫᱟ, ᱱᱩᱠᱩ ᱵᱟᱞᱮ ᱦᱟᱛᱟᱝ ᱠᱚ ᱡᱟᱦᱟᱸᱭ ᱠᱚᱠᱚ ᱛᱮᱦᱮᱧ ᱠᱚ ᱯᱷᱩᱴᱟᱹᱱᱤ ᱵᱟᱲᱟᱭᱮᱫᱟ, ᱦᱮᱸ, ᱚᱸᱰᱮ ᱦᱮᱢᱚᱱᱛᱚ ᱥᱚᱨᱮᱱ ᱟᱬᱜᱚᱱ ᱠᱟᱱᱟᱭ, ᱚᱸᱰᱮ ᱱᱤᱭᱟᱹ ᱞᱟᱞᱯᱩᱱᱤᱭᱟᱹ ᱨᱮ, ᱚᱸᱰᱮ ᱵᱷᱟᱥᱚᱱ ᱵᱟᱲᱟᱭᱮᱫᱟᱭ᱾ ᱦᱮᱸ, ᱱᱮᱥ ᱫᱚᱞᱮ ᱱᱚᱝᱠᱟ ᱠᱮᱫᱟ, ᱱᱚᱝᱠᱟ ᱠᱮᱫᱟᱞᱮ, ᱦᱟᱱᱠᱟ ᱠᱮᱫᱟᱞᱮ, ᱞᱟᱭᱤᱴᱤᱝ ᱠᱮᱫᱟᱞᱮ᱾ ᱛᱤᱱᱟᱹᱜ, 35 ᱞᱟᱠᱷ ᱥᱮ ᱛᱤᱱᱟᱹᱜ ᱞᱟᱠᱷ ᱴᱟᱠᱟ ᱠᱚ ᱮᱢᱟᱦᱟᱫ ᱠᱚᱣᱟ, ᱚᱸᱰᱮᱧ ᱟᱸᱡᱚᱢ ᱮᱫᱟ ᱠᱷᱚᱵᱚᱨ᱾ ᱪᱤᱞᱤ ᱠᱚ, ᱚᱠᱚᱭ ᱩᱱᱠᱩ ᱡᱮ ᱜᱚᱡ ᱮᱱ ᱡᱟᱦᱟᱸᱭ? ᱵᱟᱝ, ᱚᱸᱰᱮ ᱞᱟᱹᱜᱤᱫ ᱠᱚ ᱮᱢ ᱠᱮᱫᱟ ᱥᱮ ᱪᱮᱫ? ᱚᱠᱚᱭ ᱪᱚ ᱦᱚᱞᱟ ᱢᱟᱦᱫᱮᱨ ᱜᱮ ᱜᱟᱞᱢᱟᱨᱟᱣ ᱜᱟᱞᱢᱟᱨᱟᱣ ᱛᱮ ᱯᱷᱳᱱ ᱛᱮ ᱞᱟᱹᱭᱟᱹᱧ ᱠᱟᱱ ᱛᱟᱦᱮᱱᱟ᱾ ᱟᱫᱚ ᱦᱚᱲ ᱧᱮᱞ ᱛᱮᱫᱚ ᱠᱚ ᱮᱢᱚᱜ ᱜᱮᱭᱟ ᱠᱚ᱾ ᱚᱸᱰᱮ ᱫᱚ ᱧᱮᱞ ᱢᱮ, ᱱᱚᱰᱮ ᱫᱚ ᱧᱮᱞ ᱢᱮ, ᱱᱚᱰᱮ ᱫᱚ ᱩᱠᱩᱨ ᱠᱚ ᱮᱢ ᱵᱟᱲᱟ ᱟᱠᱟᱫ ᱵᱚᱱᱟ? ᱱᱚᱰᱮ ᱟᱵᱚ ᱥᱚᱵᱚᱨ ᱵᱟᱡᱟᱨ ᱩᱱ ᱢᱟᱨᱟᱝ ᱵᱤᱥᱥᱚ ᱨᱮᱱᱟᱜ ᱠᱟᱹᱢᱤᱜᱼᱟ᱾ ᱦᱮᱸ? ᱡᱟᱭᱦᱳᱠ, ᱱᱚᱣᱟ ᱤᱫᱤ ᱠᱟᱛᱮ ᱜᱟᱯᱟ ᱱᱚᱜ ᱯᱷᱟᱨᱪᱟ ᱥᱟᱺᱦᱤᱡ ᱵᱷᱤᱰᱤᱭᱳ ᱞᱟᱝ ᱵᱮᱱᱟᱣᱟ, ᱵᱩᱡᱽ ᱫᱟᱢ? ᱦᱮᱸ ᱛᱚ, ᱴᱷᱤᱠ ᱜᱮᱭᱟ᱾ ᱟᱨ ᱛᱟᱦᱞᱮ ᱥᱟᱹᱨᱤ ᱫᱷᱚᱨᱚᱢ ᱜᱮᱧᱡᱤ ᱟᱹᱠᱷᱨᱤᱧ ᱫᱚᱢ ᱵᱟᱜᱟᱜᱼᱟ ᱥᱮ ᱵᱟᱝ ᱟᱢ ᱫᱚ? ᱦᱮᱸ, ᱵᱟᱜᱟᱜ ᱟᱹᱧ ᱦᱟᱸᱜ᱾ ᱱᱚᱣᱟ ᱠᱚ, ᱱᱚᱣᱟ ᱰᱤᱥᱮᱢᱵᱚᱨ ᱛᱚ? ᱦᱮᱸ, ᱰᱤᱥᱮᱢᱵᱚᱨ, 17 ᱰᱤᱥᱮᱢᱵᱚᱨ᱾ ᱟᱪᱪᱷᱟ, ᱚᱱᱛᱮ ᱫᱚ ᱦᱟᱸᱜ ᱠᱟᱹᱢᱤ ᱫᱚ ᱦᱚᱭᱛᱳ ᱨᱟᱣᱟᱞᱚᱜᱼᱟ, ᱦᱮᱸ ᱵᱟᱝ? ᱦᱮᱸ᱾ ᱨᱟᱣᱟᱞᱚᱜ ᱢᱟᱱᱮ ᱦᱩᱲᱩ ᱛᱮᱧ ᱥᱟᱢᱴᱟᱣ ᱞᱮᱠᱷᱟᱱ ᱜᱮ ᱨᱟᱣᱟᱞ ᱮᱱᱟ᱾ ᱦᱮᱸ᱾ ᱟᱨ ᱱᱮᱥ ᱫᱚ ᱦᱟᱸᱜ 22 ᱥᱮᱨᱢᱟ ᱯᱩᱨᱟᱹᱣ᱾ ᱟᱢ ᱛᱚ ᱡᱩᱫᱤ ᱥᱟᱹᱨᱤ ᱫᱷᱚᱨᱚᱢ ᱞᱤᱴᱟᱹ ᱦᱚᱯᱚᱱ ᱵᱩᱨᱩ, ᱥᱟᱹᱨᱤ ᱫᱷᱚᱨᱚᱢ ᱯᱟᱛᱟ ᱩᱭᱦᱟᱹᱨ ᱢᱮᱞᱟ᱾ ᱦᱮᱸ, ᱦᱮᱸ᱾ ᱵᱩᱡᱽ ᱫᱟᱢ? ᱟᱫᱚ ᱟᱯᱮᱭᱟᱜ ᱫᱚ ᱥᱤᱞᱮᱵᱟᱥ ᱨᱮᱱᱟᱜ ᱠᱟᱹᱢᱤ ᱠᱟᱱᱟ ᱥᱮ, ᱰᱮᱴ ᱦᱮᱡ ᱟᱠᱟᱱᱟ ᱥᱮ, ᱟᱫᱚ ᱠᱟᱹᱢᱤᱜ ᱠᱟᱱ ᱜᱮᱭᱟ ᱡᱟᱦᱟᱸ ᱞᱮᱠᱟ ᱜᱮ᱾ ᱦᱮᱸ, ᱟᱫᱚ ᱯᱨᱚᱪᱟᱨ ᱫᱚ ᱯᱩᱨᱟᱹ ᱪᱟᱞᱟᱜ ᱠᱟᱱᱟ᱾ ᱜᱟᱯᱟ ᱱᱤᱛᱚᱜ ᱢᱤᱫᱴᱤᱡ ᱦᱟᱸᱜ ᱧᱮᱞ ᱢᱮ ᱤᱭᱩᱴᱤᱭᱩᱵ ᱨᱮ ᱱᱤᱛᱚᱜ ᱤᱧ ᱟᱲᱟᱜ ᱠᱟᱫᱟ ᱚᱱᱟ ᱨᱟᱱ ᱥᱮᱵᱟ᱾ ᱟᱨ ᱜᱟᱯᱟ ᱫᱚᱢ ᱧᱮᱞᱟ ᱥᱟᱹᱨᱤ ᱫᱷᱚᱨᱚᱢ ᱪᱟᱥᱵᱟᱥ, ᱵᱩᱡᱽ ᱫᱟᱢ? ᱢᱟᱱᱮ ᱟᱞᱮ ᱫᱚ ᱱᱤᱛᱚᱜ ᱫᱚ ᱦᱚᱲᱟᱜ ᱫᱚ ᱩᱱᱟᱹᱜ ᱵᱟᱞᱮ ᱪᱚᱨᱪᱟᱭ ᱨᱮᱦᱚᱸ, ᱦᱮᱸ, ᱪᱮᱫ ᱠᱚᱞᱮ ᱠᱟᱹᱢᱤ ᱠᱟᱱᱟ ᱫᱤᱱᱟᱹᱢ ᱫᱤᱱ ᱨᱮᱱᱟᱜ, ᱵᱩᱡᱽ ᱫᱟᱢ? ᱚᱱᱟ ᱠᱚᱜᱮᱞᱮ ᱟᱲᱟᱜ ᱵᱟᱲᱟᱭᱟ, ᱠᱟᱨᱚᱱ ᱦᱚᱲᱟᱜ ᱪᱚᱨᱪᱟ ᱠᱟᱛᱮ ᱛᱚ ᱞᱟᱵᱷ ᱫᱚ ᱵᱟᱹᱱᱩᱜᱼᱟ, ᱟᱨ ᱦᱚᱲᱟᱜ ᱮᱢ ᱪᱚᱨᱪᱟ ᱞᱮᱠᱷᱟᱱ ᱟᱢ ᱦᱚᱸᱭ ᱪᱚᱨᱪᱟ ᱢᱮᱭᱟ, ᱵᱩᱡᱽ ᱫᱟᱢ? ᱚᱱᱟ ᱫᱚ ᱦᱮᱸ ᱜᱮ, ᱠᱤᱱᱛᱩ ᱱᱚᱜᱼᱚ ᱱᱟ ᱫᱚ, ᱱᱚᱣᱟᱴᱟᱜ ᱡᱟᱦᱟᱸ ᱠᱟᱛᱷᱟᱧ ᱞᱟᱹᱭ ᱠᱮᱫᱟ, ᱦᱮᱸ, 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 ᱦᱮᱸ᱾ ᱱᱚᱣᱟ ᱫᱚ ᱪᱚᱨᱪᱟ ᱠᱟᱛᱷᱟ ᱫᱚ ᱵᱟᱝ ᱠᱟᱱᱟ ᱛᱚ, ᱱᱚᱣᱟ ᱫᱚ᱾ ᱵᱟᱝ, ᱵᱟᱝ, ᱱᱚᱜᱼᱚᱭ ᱡᱟᱦᱟᱸ ᱠᱚᱞᱟᱝ ᱜᱟᱞᱢᱟᱨᱟᱣ ᱠᱮᱫᱟ, ᱱᱚᱣᱟ ᱪᱚᱨᱪᱟ ᱠᱟᱛᱷᱟ ᱫᱚ ᱵᱟᱝ ᱠᱟᱱᱟ᱾ ᱡᱮᱢᱚᱱ ᱡᱟᱦᱟᱸ ᱠᱚᱞᱟᱝ ᱜᱟᱞᱢᱟᱨᱟᱣ ᱠᱮᱫᱟ, ᱟᱨ ᱟᱢ ᱦᱚᱸ ᱡᱟᱦᱟᱸ ᱚᱸᱰᱮᱢ ᱠᱟᱛᱷᱟᱢ ᱞᱟᱹᱭ ᱠᱮᱫᱟ, ᱚᱱᱟ ᱫᱚ ᱪᱚᱨᱪᱟ ᱫᱚ ᱵᱟᱝ ᱠᱟᱱᱟ᱾ ᱚᱱᱟ ᱫᱚ ᱧᱮᱞ ᱢᱮ, ᱤᱧᱤᱧ ᱫᱳᱥ ᱠᱷᱟᱱ ᱟᱢᱮᱢ ᱥᱩᱫᱷᱨᱟᱹᱣᱤᱧᱟ, ᱟᱢᱮᱢ ᱫᱳᱥ ᱠᱷᱟᱱ ᱤᱧᱤᱧ ᱥᱩᱫᱷᱨᱟᱹᱣ ᱢᱮᱭᱟ᱾ ᱟᱫᱚ ᱡᱟᱦᱟᱸ ᱫᱚ ᱛᱮᱦᱮᱧ ᱡᱟᱦᱟᱸ ᱩᱱᱠᱩᱣᱟᱜ ᱡᱟᱦᱟᱸ ᱢᱟᱱᱮ ᱡᱩᱫᱤ ᱚᱱᱠᱟᱱᱟᱜ ᱵᱮᱵᱚᱥᱛᱷᱟ ᱛᱟᱦᱮᱸ ᱠᱚᱜᱼᱟ, ᱨᱟᱱ ᱢᱩᱨᱜᱟᱹᱱ ᱡᱚᱢ ᱡᱚᱢ ᱛᱮ ᱧᱮᱞ ᱢᱮ, ᱡᱟᱦᱟᱸᱭ ᱡᱩᱫᱤ ᱜᱩᱡᱩᱜᱼᱟᱭ, ᱚᱱᱟ ᱫᱚ ᱟᱞᱟᱜᱽ ᱠᱟᱛᱷᱟ ᱠᱟᱱᱟ ᱵᱚᱭᱦᱟ᱾ ᱢᱤᱫᱴᱮᱱ ᱦᱚᱲ ᱡᱩᱫᱤ ᱵᱤᱱᱟᱹ ᱪᱤᱠᱤᱛᱥᱟ ᱛᱮ ᱜᱩᱡᱩᱜᱼᱟᱭ, ᱱᱚᱣᱟ ᱫᱚ ᱢᱩᱨᱠᱷᱟᱹᱢᱤ ᱨᱮᱱᱟᱜ ᱠᱟᱹᱢᱤ ᱫᱚ ᱵᱟᱝ ᱠᱟᱱᱟ? ᱵᱟ, ᱵᱟ᱾ ᱦᱮᱸ? ᱫᱷᱚᱨᱮ ᱞᱟᱣ ᱟᱢ, ᱵᱤᱱᱟᱹ ᱪᱤᱠᱤᱛᱥᱟ ᱛᱮ ᱢᱤᱫᱴᱟᱝ ᱦᱚᱲᱮ ᱜᱩᱡᱩᱜᱼᱟ, ᱚᱱᱟ ᱫᱚ ᱢᱩᱨᱠᱷᱟᱹᱢᱤ ᱠᱟᱹᱢᱤ ᱠᱟᱱ, ᱵᱟᱠᱷᱟᱡ ᱫᱚ ᱪᱮᱫ ᱠᱟᱱᱟ? ᱦᱳᱭ, ᱚᱱᱟ ᱠᱟᱛᱷᱟ ᱜᱤᱧ ᱞᱟᱹᱭᱫᱟ᱾ ᱟᱢ ᱫᱷᱚᱨᱚ ᱠᱳᱱᱳ ᱵᱤᱱᱟᱹ ᱵᱟᱱᱫᱷᱣᱟᱱ ᱵᱟᱞᱮ ᱤᱫᱤ ᱫᱟᱲᱮᱭᱟᱜ, ᱵᱟᱱᱫᱷᱣᱟᱱ ᱵᱟᱞᱮ ᱤᱫᱤ ᱫᱟᱲᱮᱭᱟᱜ ᱢᱮᱭᱟ, ᱯᱩᱨᱩᱞᱤᱭᱟᱹ ᱵᱟᱞᱮ ᱤᱫᱤ ᱫᱟᱲᱮᱭᱟᱜ ᱢᱮᱭᱟ, ᱟᱢ ᱚᱲᱟᱜ ᱨᱮᱞᱮ ᱜᱚᱡ ᱦᱚᱪᱚ ᱠᱟᱜ ᱢᱮᱭᱟ ᱥᱮᱠᱟᱣ ᱥᱮᱠᱟᱣ ᱛᱮ, ᱦᱮᱸ? ᱛᱟᱦᱞᱮ ᱟᱞᱮ ᱫᱚ ᱯᱚᱱᱰᱤᱛ ᱠᱚ ᱢᱮᱛᱟ ᱞᱮᱭᱟ ᱥᱮ ᱵᱚᱠᱟ ᱠᱚ ᱢᱮᱛᱟ ᱞᱮᱭᱟ, ᱢᱟᱥᱮ ᱞᱟᱹᱭ ᱢᱮ? ᱟᱨ ᱢᱤᱫᱴᱤᱡ ᱠᱟᱛᱷᱟ ᱫᱟᱫᱟ, ᱛᱮᱦᱮᱧ ᱡᱩᱫᱤ ᱵᱚᱸᱜᱟ ᱵᱩᱨᱩ ᱜᱮ ᱥᱚᱨᱮᱥᱟ, ᱛᱟᱦᱞᱮ ᱵᱚᱸᱜᱟ ᱵᱩᱨᱩ ᱛᱚ ᱚᱸᱰᱮ ᱵᱟᱧᱪᱟᱣ ᱠᱮᱭᱟ᱾ ᱦᱳᱭ, ᱚᱱᱮ ᱚᱱᱟ ᱠᱚ ᱤᱫᱤ ᱠᱟᱛᱮ ᱜᱮ ᱦᱟᱸᱜ ᱞᱟᱝ ᱨᱚᱲᱟ᱾ ᱵᱟᱝ, ᱜᱟᱯᱟ ᱡᱩᱛ ᱠᱚᱨᱟ ᱞᱟᱝ ᱵᱷᱤᱰᱤᱭᱳᱭᱟ, ᱞᱟᱹᱭᱟᱢ ᱠᱟᱹᱱᱟᱹᱧ, ᱡᱩᱛ ᱠᱚᱨᱟ᱾ ᱪᱤᱱᱛᱟᱹ ᱵᱷᱟᱵᱽᱱᱟ ᱢᱮ ᱠᱟᱹᱴᱤᱡ, ᱚᱱᱟ ᱨᱮᱱᱟᱜ ᱢᱟᱱᱮ ᱤᱭᱟᱹ ᱛᱮ ᱤᱧ ᱪᱷᱟᱰᱟᱣᱟᱫ ᱢᱮᱭᱟ, ᱵᱚᱠᱥ ᱛᱮ ᱤᱧ ᱪᱷᱟᱰᱟᱣᱟᱫ ᱢᱮᱭᱟ, ᱞᱟᱹᱭᱟᱫ ᱢᱤᱭᱟᱹᱧ, ᱦᱮᱸ᱾ ᱱᱚᱣᱟ ᱤᱫᱤ ᱠᱟᱛᱮ ᱟᱢ ᱦᱚᱸ ᱪᱤᱱᱛᱟᱹ ᱵᱷᱟᱵᱽᱱᱟᱭ ᱢᱮ, ᱟᱢ ᱦᱚᱸ ᱨᱚᱲ ᱛᱟᱞᱟᱝ ᱢᱮ, ᱤᱧ ᱦᱚᱸᱧ ᱨᱚᱲᱟ, ᱴᱷᱤᱠ ᱜᱮᱭᱟ? ᱦᱮᱸ᱾ ᱟᱨ ᱢᱤᱫᱴᱮᱡ ᱠᱟᱛᱷᱟᱧ ᱞᱟᱹᱭᱟᱢ ᱠᱟᱱᱟ, ᱛᱮᱦᱮᱧ ᱯᱮᱥᱮᱱᱴ ᱧᱩᱛᱩᱢ ᱵᱟᱹᱧ ᱞᱟᱹᱭᱫᱟ, ᱯᱚᱨᱤᱪᱚᱭ ᱦᱚᱸ ᱵᱟᱹᱧ ᱮᱢᱫᱟ, ᱢᱤᱫᱴᱟᱝ ᱯᱮᱥᱮᱱᱴ ᱠᱚ ᱟᱹᱜᱩ ᱞᱮᱫᱮᱭᱟ ᱛᱮᱦᱮᱧ, ᱵᱩᱡᱽ ᱫᱟᱢ? ᱟᱫᱚ ᱩᱱᱠᱩ ᱯᱮᱥᱮᱱᱴ ᱨᱮᱱ ᱜᱟᱨᱡᱮᱱ ᱫᱚᱭ ᱢᱤᱫᱴᱤᱡ ᱱᱟᱭᱠᱮᱭᱟᱭ, ᱵᱩᱡᱽ ᱫᱟᱢ? ᱟᱪᱪᱷᱟ, ᱟᱪᱪᱷᱟ᱾ ᱟᱫᱚ ᱱᱟᱭᱠᱮ ᱠᱷᱟᱡ ᱫᱚ ᱩᱱᱤ ᱱᱟᱭᱠᱮ ᱫᱚ ᱡᱟᱦᱟᱸᱭ ᱢᱮᱱᱟ ᱚᱱᱟᱜᱮ, ᱟᱢ ᱫᱚ ᱩᱱᱤ ᱵᱟᱹᱲᱤᱡᱟᱜ ᱢᱮᱱ ᱨᱮᱦᱚᱸ ᱦᱮᱸ ᱛᱟᱭ ᱢᱮ ᱟᱨ ᱠᱟᱹᱢᱤ ᱛᱟᱭ ᱢᱮ, ᱟᱨ ᱵᱮᱥᱟᱜ ᱨᱮᱦᱚᱸ᱾ ᱟᱫᱚ ᱩᱱᱤ ᱫᱚᱭ ᱢᱮᱱᱫᱟ ᱚᱠᱟ ᱨᱮᱦᱚᱸ ᱨᱟᱱᱚᱜ ᱵᱟᱝ ᱜᱟᱱᱚᱜᱼᱟ᱾ ᱟᱫᱚ ᱦᱮᱸ, ᱩᱱᱤ ᱫᱚᱭ ᱢᱮᱱᱫᱟ ᱡᱩᱫᱤᱢ ᱫᱟᱜ ᱥᱮᱡᱟ ᱥᱮ ᱴᱩᱭᱤᱞ ᱴᱩᱭᱤᱞ, ᱚᱱᱟᱭ ᱢᱮᱱᱫᱟ ᱡᱟᱦᱮᱨ ᱨᱮ ᱥᱤᱢ ᱵᱚᱸᱜᱟᱭᱮᱢ᱾ ᱢᱮᱱᱫᱟᱭ ᱡᱚᱨᱟᱭᱩ ᱠᱮᱱᱥᱟᱨ ᱠᱟᱱᱟᱢ ᱥᱮ, ᱚᱱᱟᱭ ᱢᱮᱱᱫᱟ ᱟᱢ ᱫᱚ ᱡᱟᱦᱮᱨ ᱨᱮ ᱥᱤᱢ ᱵᱚᱸᱜᱟᱭᱮᱢ᱾ ᱜᱮᱥᱴᱤᱠ ᱟᱢᱟᱥᱟ ᱫᱟᱜ ᱥᱮᱫ ᱨᱟᱱ ᱧᱟᱢ ᱠᱟᱜ ᱢᱮ, ᱚᱱᱟ ᱦᱚᱸ ᱢᱮᱱᱫᱟ ᱟᱢ ᱫᱚ ᱡᱟᱦᱮᱨ ᱨᱮ ᱥᱤᱢ ᱵᱚᱸᱜᱟᱭᱮᱢ᱾ ᱵᱩᱡᱽ ᱫᱟᱢ? ᱡᱩᱫᱤ ᱦᱟᱭ ᱯᱨᱮᱥᱟᱨ ᱦᱩᱭ ᱠᱟᱱ ᱛᱟᱢᱟ, ᱢᱮᱱᱫᱟ ᱚᱱᱟ ᱦᱚᱸ ᱟᱢ ᱫᱚ ᱥᱟᱹᱨᱤ ᱫᱷᱚᱨᱚᱢ ᱡᱟᱦᱮᱨ ᱛᱷᱟᱱ ᱨᱮ ᱥᱤᱢ ᱵᱚᱸᱜᱟᱭᱮᱢ᱾ ᱠᱤᱰᱱᱤ ᱰᱮᱢᱮᱡᱽ ᱠᱟᱱ ᱛᱟᱢᱟ, ᱢᱮᱱᱫᱟ ᱚᱱᱟ ᱥᱟᱹᱨᱤ ᱫᱷᱚᱨᱚᱢ ᱡᱟᱦᱮᱨ ᱛᱷᱟᱱ ᱨᱮ ᱥᱤᱢ ᱵᱚᱸᱜᱟᱭᱮᱢ᱾ ᱦᱮᱸ ᱫᱟᱫᱟ, ᱡᱩᱫᱤ ᱚᱱᱟ ᱛᱮᱜᱮ ᱦᱩᱭ ᱠᱚᱜᱼᱟ, ᱛᱟᱦᱞᱮ ᱰᱟᱠᱛᱟᱨ ᱠᱚᱫᱚ ᱵᱟᱠᱚ ᱡᱚᱱᱢᱚ ᱠᱚᱜᱼᱟ᱾ ᱛᱟᱦᱞᱮ ᱠᱷᱟᱱ ᱛᱚ ᱚᱱᱟ ᱛᱮᱜᱮ ᱡᱩᱫᱤ ᱵᱚᱱ ᱱᱟᱯᱟᱭ ᱠᱚᱜᱼᱟ, ᱛᱟᱦᱞᱮ ᱠᱷᱟᱱ ᱛᱚ ᱰᱟᱠᱛᱟᱨ ᱚᱲᱟᱜ ᱪᱟᱞᱟᱜ ᱜᱮ ᱵᱟᱝ᱾ ᱦᱮᱸ, ᱟᱫᱚ ᱚᱱᱮ ᱚᱱᱠᱟᱱ ᱱᱟᱭᱠᱮ ᱠᱚ, ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱠᱤᱪᱷᱩ ᱢᱮᱱᱟᱜ ᱠᱚ ᱛᱟᱵᱚᱱᱟ᱾ ᱡᱩᱫᱤ ᱴᱩᱭᱩᱞ ᱴᱩᱭᱩᱞ ᱠᱚ ᱫᱟᱜ ᱥᱮᱫ ᱰᱷᱟᱢ ᱢᱟᱨᱮ ᱢᱟᱹᱡᱷᱤ ᱯᱟᱨᱜᱟᱱᱟ ᱱᱟᱭᱠᱮ ᱨᱮᱱᱟᱜ ᱮᱥᱮᱢ ᱠᱚ ᱵᱟᱹᱭᱥᱟᱹᱣ ᱟᱠᱚ ᱠᱟᱱᱟ᱾ ᱟᱫᱚ ᱚᱱᱟ ᱛᱮᱦᱮᱧ ᱤᱧ ᱢᱤᱫᱴᱮᱡ ᱥᱤᱠᱷᱱᱟᱹᱛ ᱤᱧ ᱧᱟᱢ ᱠᱮᱫᱟ, ᱵᱩᱡᱽ ᱫᱟᱢ? ᱦᱮᱸ᱾ ᱱᱚᱣᱟ ᱠᱚ ᱵᱟᱝ, ᱟᱫᱚ ᱡᱩᱫᱤ ᱱᱚᱣᱟ ᱠᱟᱛᱷᱟ ᱥᱟᱹᱨᱤᱭᱟ, ᱦᱮᱸ᱾ ᱮᱱᱠᱷᱟᱱ ᱫᱚ ᱩᱱᱤ ᱱᱚᱣᱟ ᱨᱮᱱᱟᱜ ᱢᱤᱫᱴᱮᱡ ᱮᱵᱷᱤᱰᱮᱱᱥ ᱮ ᱠᱚᱨᱟᱣ ᱠᱟᱛᱮ ᱫᱮᱠᱷᱟᱣ ᱢᱟᱭ, ᱛᱚᱵᱮ ᱛᱚ ᱩᱱᱤ ᱫᱮᱠᱷᱟᱣ ᱢᱟᱭ᱾ ᱦᱮᱸ᱾ ᱦᱮᱸ? ᱦᱮᱸ, ᱦᱮᱸ᱾ ᱟᱨ ᱜᱮ ᱢᱟᱨᱟᱣ ᱠᱮᱫᱟᱭ, ᱦᱚᱲᱮ ᱩᱞᱴᱟᱹ ᱯᱚথ ᱛᱮ ᱤᱫᱤ ᱠᱮᱫ ᱠᱚᱣᱟᱭ ᱜᱩᱡᱩᱜ ᱞᱟᱹᱜᱤᱫ᱾ ᱦᱮᱸ, ᱦᱮᱸ᱾ ᱠᱷᱨᱤᱥᱴᱟᱱ ᱠᱚ ᱡᱮᱢᱚᱱ᱾ ᱦᱮᱸ, ᱦᱮᱸ᱾ ᱠᱷᱨᱤᱥᱴᱟᱱ ᱚᱱᱮ ᱚᱝ ᱯᱷᱚᱝ ᱛᱮ ᱦᱟᱹᱵᱤ ᱡᱟᱹᱵᱤ ᱛᱮ ᱤᱭᱟᱹᱭᱮᱫ ᱠᱚᱣᱟ ᱠᱚ᱾ ᱦᱮᱸ, ᱚᱱᱠᱟ ᱠᱟᱛᱮ ᱠᱚ ᱜᱟᱡᱮ ᱦᱚᱲ ᱠᱚ ᱜᱚᱡ ᱥᱟᱲ ᱮᱱᱟ᱾ ᱦᱮᱸ, ᱦᱮᱸ᱾ ᱠᱚᱣᱟ ᱠᱚ, ᱢᱟ ᱥᱮᱠᱟ ᱯᱮ ᱟᱨ ᱱᱚᱣᱟ ᱞᱟᱹᱭ ᱯᱮ, ᱠᱷᱟᱹᱞᱤ ᱤᱭᱟᱹ, ᱡᱤᱥᱩ ᱢᱟᱹᱥᱤ, ᱡᱤᱥᱩ ᱢᱟᱹᱥᱤ ᱞᱟᱹᱭ ᱯᱮ᱾ ᱟᱨᱮ ᱡᱤᱥᱩ ᱢᱟᱹᱥᱤ, ᱜᱚᱡ ᱞᱮᱲᱟ ᱠᱮᱫᱮᱭᱟ ᱠᱚ ᱚᱲᱟᱜ ᱨᱮᱜᱮ᱾ ᱟᱨ ᱢᱤᱫᱴᱟᱝ, ᱤᱧ ᱫᱚ ᱦᱚᱯᱚᱱ ᱢᱟᱱᱰᱤ ᱨᱮᱱ ᱪᱮᱞᱟ ᱠᱟᱹᱱᱟᱹᱧ, ᱩᱱᱤ ᱱᱚᱣᱟ ᱠᱟᱛᱷᱟ ᱫᱟᱫᱟᱭ ᱞᱟᱹᱭ ᱞᱮᱫᱟ ᱡᱮ ᱨᱳᱜᱽ ᱞᱟᱹᱜᱤᱫ ᱫᱚ ᱵᱟᱹᱵᱩ ᱨᱟᱱ ᱡᱚᱢ ᱯᱮ᱾ ᱦᱮᱸ, ᱦᱮᱸ᱾ ᱟᱨ ᱦᱚᱲ ᱴᱷᱮᱱ ᱯᱮ ᱫᱳᱥ ᱞᱮᱠᱷᱟᱱ ᱠᱷᱚᱢᱟᱭ ᱯᱮ᱾ ᱮᱠᱫᱚᱢ᱾ ᱟᱨ ᱱᱩᱠᱩ ᱵᱚᱸᱜᱟ ᱵᱩᱨᱩ ᱦᱟᱣᱟ ᱵᱟᱛᱟᱥ ᱥᱚᱢᱚᱭ ᱡᱮ ᱩᱱᱠᱩ ᱵᱟᱹᱲᱤᱡ ᱵᱚᱸᱜᱟ ᱵᱚᱱ ᱧᱩᱢ ᱵᱟᱲᱟ ᱠᱚᱣᱟ, ᱚᱱᱟ ᱞᱟᱹᱜᱤᱫ ᱢᱟ ᱡᱟᱦᱮᱨ ᱛᱷᱟᱱ ᱢᱮᱱᱟᱜᱼᱟ, ᱡᱟᱦᱮᱨ ᱨᱮ ᱵᱚᱸᱜᱟ ᱵᱩᱨᱩᱭ ᱯᱮ᱾ ᱢᱟᱱᱮ ᱜᱚᱨᱚ ᱞᱮᱱᱠᱷᱟᱱ ᱫᱚ ᱥᱟᱱᱛᱤ ᱯᱮ, ᱦᱚᱲ ᱴᱷᱮᱱ ᱯᱮ ᱫᱳᱥ ᱞᱮᱠᱷᱟᱱ ᱠᱷᱚᱢᱟᱭ ᱯᱮ, ᱟᱨ ᱨᱳᱜᱽ ᱞᱟᱹᱜᱤᱫ ᱫᱚ ᱨᱟᱱ ᱡᱚᱢ ᱯᱮ᱾ ᱴᱷᱤᱠ ᱠᱟᱛᱷᱟ ᱜᱮ ᱞᱟᱹᱭ ᱠᱟᱫᱟᱭ᱾ ᱦᱮᱸ᱾ ᱟᱫᱚ ᱩᱱ ᱥᱚᱢᱚᱭ ᱱᱩᱭ ᱨᱮᱱ ᱫᱚᱢᱮ ᱵᱤᱨᱳᱫᱷᱤ ᱠᱚ ᱛᱟᱦᱮᱸ ᱞᱮᱱᱟ ᱚᱱᱟ ᱠᱚᱨᱮ, ᱢᱮᱛᱟᱭᱟᱠᱚ, ᱱᱚᱝᱠᱟ ᱚᱸᱰᱮ ᱛᱚ ᱯᱩᱱ ᱵᱷᱮᱱ, ᱯᱤᱠᱟᱯ ᱵᱷᱮᱱ ᱛᱮᱠᱚ ᱪᱟᱞᱟᱣ ᱞᱮᱱᱟ ᱯᱩᱞᱤᱥ᱾ ᱚᱱᱟ ᱫᱚ ᱛᱤᱱᱟᱹᱜ ᱥᱟᱞ ᱨᱤᱧ ᱞᱟᱹᱭ ᱟᱢᱟ, 88 ᱥᱟᱞ ᱨᱮ, ᱵᱩᱡᱽ ᱫᱟᱢ? ᱦᱮᱸ᱾ ᱢᱟᱱᱮ ᱩᱱᱤ ᱨᱮᱱ ᱚᱱᱠᱟᱭ ᱪᱮᱞᱟ ᱠᱚᱣᱟ ᱛᱚ, ᱦᱮᱸ᱾ ᱟᱫᱚ ᱛᱟᱦᱞᱮ ᱵᱟᱸᱠᱩᱲᱟ ᱨᱮ ᱛᱟᱦᱮᱸ ᱞᱮᱱᱟ, ᱟᱫᱚ ᱚᱱᱠᱟ ᱩᱱᱤ ᱫᱚ 8 ᱠᱞᱟᱥ ᱦᱟᱹᱨᱤᱡ ᱯᱟᱲᱦᱟᱣ ᱞᱮᱱᱟ, ᱵᱟᱸᱠᱩᱲᱟ ᱦᱮᱰ ᱯᱳᱥᱴ ᱚᱯᱷᱤᱥ ᱨᱮᱱ ᱦᱮᱰ ᱯᱤᱭᱚᱱᱮ ᱛᱟᱦᱮᱸ ᱞᱮᱱᱟ, ᱵᱩᱡᱽ ᱫᱟᱢ? ᱪᱟᱹᱠᱨᱤ ᱦᱚᱸᱭ ᱪᱟᱹᱠᱨᱤᱭᱮᱫ ᱛᱟᱦᱮᱱᱟ, ᱚᱱᱟ ᱫᱷᱚᱨᱚᱢ ᱥᱮᱵᱟ ᱦᱚᱸᱭ ᱠᱟᱹᱢᱤᱭᱮᱫ ᱛᱟᱦᱮᱱᱟ᱾ ᱟᱫᱚ ᱫᱚᱢᱮ ᱠᱚ ᱪᱟᱞᱟᱜᱼᱟ, ᱦᱮᱸ, ᱡᱟᱦᱟᱸ ᱴᱷᱮᱡ ᱨᱳᱜᱽ ᱠᱟᱱᱟ, ᱚᱸᱰᱮ ᱦᱚᱸ ᱰᱟᱹᱱ ᱜᱮᱠᱚ ᱧᱮᱞ ᱠᱚᱣᱟ ᱥᱟᱱᱛᱟᱲ, ᱵᱩᱡᱽ ᱫᱟᱢ? ᱡᱟᱦᱟᱸ ᱴᱷᱮᱡ ᱨᱳᱜᱽ ᱠᱟᱱᱟ, ᱨᱟᱱ ᱞᱟᱜᱟᱜᱼᱟ, ᱚᱸᱰᱮ ᱦᱚᱸ ᱰᱟᱹᱱ ᱜᱮᱠᱚ ᱧᱮᱞ ᱠᱚᱣᱟ ᱡᱮ ᱵᱷᱩᱛ ᱞᱟᱜᱟᱣ ᱠᱟᱫᱤᱧᱟ, ᱵᱩᱡᱽ ᱫᱟᱢ? ᱟᱫᱚ ᱚᱱᱟᱛᱮ ᱨᱩᱦᱮᱫ ᱧᱚᱜ ᱠᱚᱜᱮᱭᱟᱭ, ᱢᱟᱱᱮ, ᱟᱯᱮ ᱫᱚ ᱥᱟᱨᱟ ᱠᱷᱚᱱ ᱜᱮ ᱰᱟᱹᱱ ᱜᱮᱯᱮ ᱧᱮᱞ ᱠᱟᱫᱟ, ᱨᱟᱱ ᱥᱮᱫ ᱫᱚ ᱵᱟᱯᱮ ᱪᱟᱞᱟᱜᱼᱟ᱾ ᱦᱮᱸ, ᱚᱱᱟ ᱞᱟᱹᱜᱤᱫ ᱡᱟᱦᱮᱨ ᱢᱮᱱᱟᱜ ᱛᱟᱵᱚᱱᱟ, ᱡᱟᱦᱮᱨ ᱵᱚᱸᱜᱟ, ᱢᱟᱨᱟᱝ ᱵᱩᱨᱩ, ᱡᱟᱦᱮᱨ, ᱤᱱᱠᱩ ᱜᱮᱛᱚᱧ ᱞᱟᱹᱭ ᱟᱯᱮ ᱠᱟᱱᱟ, ᱤᱱᱠᱩ ᱜᱮ ᱢᱟᱱᱟᱣ ᱠᱚᱯᱮ᱾ ᱦᱮᱸ, ᱡᱟᱦᱮᱨ ᱨᱮᱫᱚ ᱦᱟᱱᱮ ᱱᱟᱭᱠᱮ ᱢᱟᱱᱟᱣ ᱠᱚᱣᱟ, ᱟᱯᱮ ᱫᱚ ᱤᱱᱠᱩ ᱵᱚᱸᱜᱟ ᱵᱩᱨᱩ ᱜᱮ ᱞᱟᱹᱭ ᱯᱮ, ᱚᱲᱟᱜ ᱚᱲᱟᱜ ᱢᱟᱱᱟᱣ ᱠᱚᱯᱮ᱾ ᱦᱮᱸ, ᱚᱱᱛᱮ ᱚᱱᱟ ᱫᱚ ᱰᱟᱹᱱ ᱢᱮᱱᱫᱟ ᱚᱡᱷᱟ, ᱰᱟᱹᱱ ᱵᱟᱹᱱᱩᱜ ᱠᱟᱜ ᱠᱚᱣᱟ, ᱡᱟᱦᱟᱸ ᱴᱷᱮᱡ ᱡᱟᱦᱮᱨ ᱢᱮᱱᱟᱜᱼᱟ ᱚᱸᱰᱮ ᱠᱳᱱᱳ ᱰᱟᱹᱱ ᱵᱟᱹᱱᱩᱜ ᱠᱚᱣᱟ᱾ ᱟᱫᱚ ᱱᱚᱜᱼᱚᱭ ᱯᱩᱨᱩᱞᱤᱭᱟᱹ ᱨᱮᱛᱚ ᱰᱟᱹᱱ ᱠᱚ ᱛᱚ ᱩᱱᱠᱩ ᱜᱚᱡ ᱮᱱᱟ ᱠᱚ, ᱟᱨᱚ ᱛᱚ ᱚᱠᱚᱭ ᱠᱚ ᱜᱚᱡᱮ ᱠᱟᱱ ᱛᱟᱦᱮᱱᱟ, ᱰᱮᱞᱤᱵᱷᱟᱨᱤ ᱠᱩᱲᱤ ᱜᱤᱫᱽᱨᱟᱹ, ᱦᱚᱞᱟᱧ ᱧᱮᱞᱮ ᱠᱟᱱᱟ, ᱥᱟᱶᱛᱟ ᱟᱭᱢᱟ ᱨᱤᱧ ᱧᱮᱞᱮᱫ ᱛᱟᱦᱮᱱᱟ᱾ ᱵᱩᱡᱽ ᱫᱟᱢ? ᱟᱫᱚ ᱛᱟᱦᱞᱮ ᱚᱱᱟ ᱡᱟᱦᱟᱸ ᱟᱛᱳ ᱨᱮ, ᱳᱭ ᱜᱷᱟᱴ ᱵᱮᱲᱟ ᱨᱮ, ᱵᱩᱡᱽ ᱫᱟᱢ? ᱛᱟᱦᱞᱮ ᱚᱱᱟ ᱟᱛᱳ ᱨᱮ ᱡᱮ ᱢᱟᱨᱟᱝ ᱵᱩᱨᱩ ᱡᱟᱦᱮᱨ ᱟᱭᱳ ᱜᱮ ᱵᱟᱹᱱᱩᱜ ᱠᱚᱣᱟ, ᱡᱮᱦᱮᱛᱩ ᱩᱱᱠᱩ ᱠᱚ ᱰᱟᱹᱱᱚᱜ ᱠᱟᱱᱟ, ᱦᱮᱸ? ᱡᱟᱦᱟᱸ ᱟᱛᱳ ᱨᱮ ᱢᱟᱨᱟᱝ ᱵᱩᱨᱩ ᱡᱟᱦᱮᱨ ᱟᱭᱳ ᱵᱟᱹᱱᱩᱜ ᱠᱚᱣᱟ, ᱛᱟᱦᱞᱮ ᱚᱱᱟ ᱟᱛᱳ ᱨᱮ ᱱᱤᱥᱪᱚᱭ ᱟᱫᱚ ᱦᱚᱲ ᱜᱮᱠᱚ ᱰᱟᱹᱱᱚᱜ ᱠᱟᱱᱟ, ᱛᱟᱦᱞᱮ ᱡᱮ ᱦᱚᱲ ᱜᱮ ᱡᱩᱫᱤ ᱰᱟᱹᱱᱚᱜ ᱠᱟᱱ ᱠᱷᱟᱱ ᱫᱚᱭ, ᱛᱟᱦᱞᱮ ᱛᱚ ᱡᱚᱛᱚᱭ ᱡᱚᱢ ᱪᱟᱵᱟ ᱠᱮᱠᱚᱣᱟ ᱛᱚ᱾ ᱩᱱᱤ ᱡᱮ ᱟᱨ ᱩᱱᱤ ᱰᱮᱞᱤᱵᱷᱟᱨᱤ ᱟᱭᱳ ᱠᱚ ᱠᱩᱴᱟᱹᱢ ᱜᱚᱡᱮ ᱠᱟᱱ ᱛᱟᱦᱮᱱᱟ, ᱵᱩᱡᱽ ᱫᱟᱢ? ᱦᱮᱸ, ᱟᱫᱚ ᱰᱮᱞᱤᱵᱷᱟᱨᱤ ᱛᱟᱦᱞᱮ ᱩᱱᱤ ᱫᱚ ᱜᱚᱨᱵᱷᱚ ᱨᱮᱜᱮ ᱛᱟᱦᱮᱸ ᱨᱮ ᱜᱤᱫᱽᱨᱟᱹᱭ ᱡᱚᱢ ᱠᱟᱭ ᱠᱮᱭᱟ᱾ ᱦᱮᱸ, ᱱᱚᱜᱼᱚᱭ ᱡᱮ ᱱᱚᱣᱟ ᱠᱚ ᱵᱷᱨᱟᱱᱛᱚ ᱫᱷᱟᱨᱚᱱᱟ, ᱦᱮᱸ, ᱟᱫᱚ ᱱᱚᱣᱟ ᱫᱚ ᱟᱵᱚ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱫᱚ ᱜᱷᱳᱨ ᱛᱚᱨᱮ ᱵᱤᱨᱳᱫᱷᱤᱛᱟᱭᱮᱫᱟ᱾ ᱦᱮᱸ, ᱟᱨ ᱟᱨᱚ ᱛᱮᱦᱮᱧ ᱢᱤᱫᱴᱮᱱ ᱤᱧ ᱨᱮᱱ ᱵᱷᱟᱭᱡᱤᱭᱟᱜ ᱠᱟᱛᱷᱟᱧ ᱞᱟᱹᱭᱟᱢ ᱠᱟᱱᱟ᱾ ᱤᱧ ᱡᱮᱢᱚᱱ ᱠᱚ ᱚᱱᱠᱟ ᱠᱤᱫᱤᱧᱟ, ᱢᱚᱴᱟᱢᱩᱴᱤ 2003 ᱥᱟᱞ ᱨᱮ ᱤᱧ ᱨᱮᱱ ᱛᱟᱞᱟᱫᱟ ᱠᱩᱲᱤ ᱜᱤᱫᱽᱨᱟᱹ ᱱᱚᱰᱮ ᱩᱫᱚᱨᱵᱩᱱᱤ ᱨᱮᱠᱚ ᱡᱟᱶᱟᱭ ᱠᱮᱫᱮᱭᱟ, ᱡᱟᱶᱟᱭ ᱠᱮᱫᱮᱭᱟᱞᱮ, ᱵᱩᱡᱽ ᱫᱟᱢ? ᱦᱮᱸ ᱥᱮ? ᱟᱫᱚ ᱡᱟᱶᱟᱭ ᱠᱮᱫᱮ ᱞᱮᱠᱷᱟᱡ ᱫᱚ, ᱦᱮᱸ ᱫᱟᱫᱟ, ᱟᱢ ᱠᱚ ᱵᱟᱯᱞᱟ ᱵᱤᱦᱟᱹ ᱢᱮᱭᱟ, ᱟᱹᱛᱩ ᱦᱚᱲ ᱛᱩᱞᱩᱡ ᱢᱮᱥᱟᱢ ᱛᱟᱦᱮᱸ ᱞᱮᱱ ᱠᱷᱟᱡ ᱜᱮᱛᱚ ᱠᱚ ᱵᱟᱯᱞᱟ ᱵᱤᱦᱟᱹ ᱢᱮᱭᱟ ᱥᱮ? ᱦᱮᱸ, ᱦᱮᱸ, ᱦᱮᱸ᱾ ᱵᱤᱱᱟᱹ ᱢᱮᱥᱟ ᱛᱮᱫᱚ ᱟᱨ ᱵᱟᱠᱚ ᱵᱟᱯᱞᱟ ᱵᱤᱦᱟᱹ ᱨᱮ ᱵᱟᱠᱚ ᱜᱚᱲᱚ ᱟᱢᱟ ᱥᱮ? ᱵᱟᱝ᱾ ᱦᱮᱸ, ᱟᱫᱚ ᱡᱚᱛᱚ ᱠᱚ ᱵᱟᱯᱞᱟ ᱵᱤᱦᱟᱹ ᱠᱮᱫᱮᱭᱟ᱾ ᱟᱨ ᱢᱤᱫᱴᱤᱡ ᱜᱚᱲᱚᱢ ᱠᱚᱲᱟ, ᱢᱤᱫᱴᱤᱡ ᱜᱚᱲᱚᱢ ᱠᱩᱲᱤ ᱦᱩᱭ ᱱᱟᱠᱤᱱ, ᱱᱩᱭ ᱫᱚ ᱢᱤᱫᱴᱤᱡ ᱵᱤᱭᱮ ᱨᱮ ᱯᱟᱲᱦᱟᱜ ᱠᱟᱱᱟ᱾ ᱩᱱᱠᱤᱱᱟᱜ ᱪᱷᱟᱹᱴᱭᱟᱹᱨ ᱨᱮᱦᱚᱸ ᱪᱷᱟᱹᱴᱭᱟᱹᱨ, ᱱᱤᱢ ᱫᱟᱜ ᱢᱟᱹᱲᱤ, ᱦᱟᱺᱰᱤ ᱠᱚ ᱡᱚᱛᱚ ᱠᱚ ᱡᱚᱢ ᱧᱩ ᱠᱟᱜᱼᱟ᱾ ᱦᱮᱸ᱾ ᱛᱮᱦᱮᱧ ᱤᱧᱮ ᱵᱟᱡᱮ ᱯᱷᱳᱱ ᱟᱹᱫᱤᱧ ᱛᱟᱦᱮᱱᱟ, ᱵᱟᱝ ᱢᱟ ᱦᱟᱸᱜ ᱛᱮᱦᱮᱧ ᱫᱚ ᱟᱨᱚ ᱢᱮᱥᱟᱜ ᱞᱟᱹᱜᱤᱫ ᱢᱮᱛᱟᱭ ᱠᱟᱱᱟ ᱠᱚ, ᱟᱢ ᱫᱚ ᱠᱷᱚᱨᱪᱟ ᱞᱟᱜᱟᱣ ᱢᱮᱭᱟ᱾ ᱟᱫᱚ ᱩᱱ ᱥᱚᱢᱚᱭ ᱤᱧ ᱢᱮᱛᱟᱭ ᱠᱟᱱᱟ, ᱩᱱᱤ ᱢᱟᱹᱭ ᱢᱮᱛᱟᱭ ᱠᱟᱱᱟ, ᱢᱮᱛᱟᱭ ᱠᱟᱱᱟ, "ᱤᱭᱟᱹ ᱢᱟᱹᱭ, ᱛᱟᱦᱞᱮ ᱩᱱᱠᱩ ᱢᱮᱛᱟ ᱠᱚᱵᱮᱱ ᱡᱟᱶᱟᱭ ᱛᱟᱠᱚ, ᱡᱮ ᱛᱟᱦᱞᱮ ᱟᱯᱮ ᱱᱤᱛᱚᱜ ᱡᱩᱫᱤ ᱢᱮᱥᱟᱜ ᱞᱟᱹᱜᱤᱫ ᱛᱮ ᱦᱟᱺᱰᱤ ᱦᱳᱠ ᱡᱟᱦᱟᱱᱟᱜ ᱡᱩᱫᱤ ᱪᱟᱸᱫᱟ ᱵᱷᱮᱡᱟ, ᱟᱨ ᱚᱱᱟ ᱯᱩᱡᱟᱹ ᱯᱟᱥᱟ ᱨᱮ ᱪᱟᱸᱫᱟ ᱵᱷᱮᱡᱟ ᱦᱚᱸᱠᱤᱱ ᱮᱢ ᱟᱹᱜᱩ ᱠᱟᱜᱼᱟ, ᱵᱩᱡᱽ ᱫᱟᱢ? ᱟᱫᱚ ᱱᱤᱛᱚᱜ ᱟᱨᱚ ᱠᱚ ᱢᱮᱛᱟ ᱠᱤᱱ ᱠᱟᱱᱟ, "ᱟᱵᱮᱱ ᱫᱚ ᱢᱮᱥᱟᱜ ᱞᱟᱜᱟᱣ ᱵᱮᱱᱟ᱾" ᱟᱫᱚᱧ ᱢᱮᱛᱟ ᱠᱚ ᱠᱟᱱᱟ, "ᱛᱟᱦᱞᱮ ᱱᱮᱛᱟᱨ ᱫᱚ ᱟᱫᱚ ᱟᱹᱛᱩ 16 ᱟᱱᱟ ᱫᱚ ᱨᱚᱥᱤᱫ ᱠᱚᱭ ᱠᱚᱵᱮᱱ, ᱨᱚᱥᱤᱫ᱾ ᱯᱩᱡᱟᱹ ᱵᱷᱮᱡᱟ ᱨᱮᱱᱟᱜ ᱪᱟᱸᱫᱟ ᱦᱚᱸ ᱚᱱᱟ ᱨᱚᱥᱤᱫ ᱡᱮᱢᱚᱱ ᱠᱚ ᱮᱢᱚᱜ ᱢᱟ᱾ ᱟᱨ ᱟᱵᱮᱱ ᱠᱚ ᱵᱟᱯᱞᱟ ᱟᱠᱟᱫ ᱵᱮᱱᱟ, ᱚᱱᱟ ᱨᱮᱱᱟᱜ ᱥᱟᱨᱴᱤᱯᱷᱤᱠᱮᱴ ᱠᱚᱭ ᱠᱚᱵᱮᱱ, ᱥᱟᱹᱨᱤ ᱫᱷᱚᱨᱚᱢ ᱥᱟᱹᱜᱩᱱ ᱵᱟᱯᱞᱟ ᱥᱤᱠᱲᱤ ᱥᱟᱠᱟᱢ᱾ ᱠᱟᱨᱚᱱ ᱚᱱᱟ ᱵᱟᱯᱞᱟ ᱵᱷᱚᱭ ᱛᱮᱠᱚ ᱡᱚᱢ ᱟᱠᱟᱫᱟ ᱥᱮ, ᱟᱹᱫᱟᱹᱭ ᱩᱥᱩᱞ ᱦᱚᱸᱠᱚ ᱧᱟᱢ ᱟᱠᱟᱫᱟ ᱥᱮ, ᱦᱮᱸ? ᱮᱨᱯᱚᱨ ᱱᱩᱠᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱟᱱᱮ ᱪᱷᱟᱹᱴᱭᱟᱹᱨ ᱠᱮᱫ ᱠᱤᱱᱟ ᱠᱚ, ᱩᱱ ᱨᱮᱦᱚᱸ ᱛᱚ ᱠᱚ ᱡᱚᱢ ᱧᱩ ᱟᱠᱟᱫ, ᱪᱷᱟᱹᱴᱭᱟᱹᱨ ᱱᱤᱢ ᱫᱟᱠᱟ ᱫᱟᱜ ᱢᱟᱹᱰᱤ, ᱚᱱᱟ ᱨᱮᱱᱟᱜ ᱦᱚᱸ ᱚᱱᱟ ᱡᱚᱱᱢᱚ ᱥᱟᱨᱴᱤᱯᱷᱤᱠᱮᱴ ᱠᱚᱭ ᱠᱚᱵᱮᱱ ᱟᱹᱛᱩ ᱦᱚᱲ, ᱵᱩᱡᱽ ᱫᱟᱢ? ᱦᱮᱸ, ᱠᱟᱨᱚᱱ ᱯᱨᱚᱢᱟᱱ ᱪᱷᱟᱲᱟ ᱛᱚ ᱱᱩᱠᱩ ᱫᱚ ᱵᱟᱝ ᱠᱚ ᱵᱩᱡᱽ ᱫᱟ, ᱡᱚᱢ ᱦᱚᱸᱠᱚ ᱡᱚᱢᱟ ᱟᱨ ᱛᱟᱭᱚᱢ ᱛᱮ ᱚᱠᱟ ᱥᱮᱫ ᱛᱮ ᱪᱚ ᱩᱥᱟᱹᱫᱚᱜᱼᱟ, ᱚᱠᱟ ᱨᱟᱡᱽᱱᱳᱭᱛᱤᱠ ᱯᱚᱨᱤᱪᱚᱠᱨᱟᱢ ᱛᱮ ᱛᱚ ᱚᱱᱛᱮ ᱚᱠᱟ ᱥᱮᱫ ᱠᱚ ᱩᱫᱽᱜᱟᱹᱨᱟ, ᱩᱱ ᱫᱚ ᱟᱫᱚ ᱟᱨᱚ ᱟᱢ ᱫᱚᱭ ᱵᱤᱨᱳᱫᱷᱤᱛᱟ ᱢᱮᱭᱟ, ᱵᱩᱡᱽ ᱫᱟᱢ? ᱟᱫᱚᱧ ᱢᱮᱛᱟᱭ ᱠᱟᱱᱟ, ᱱᱮᱛᱟᱨ ᱫᱚ ᱦᱩᱭ ᱠᱟᱱ ᱥᱮ, ᱟᱵᱮᱱ ᱫᱚ ᱨᱚᱥᱤᱫ ᱠᱚᱭ ᱠᱚᱵᱮᱱ, ᱵᱟᱦᱟ ᱨᱮᱱᱟᱜ ᱨᱚᱥᱤᱫ, ᱦᱮᱸ, ᱦᱮᱸ, ᱵᱟᱦᱟ ᱵᱚᱸᱜᱟ ᱨᱮᱱᱟᱜ ᱨᱚᱥᱤᱫ, ᱥᱚᱦᱨᱟᱭ ᱵᱚᱸᱜᱟ ᱨᱮᱱᱟᱜ ᱨᱚᱥᱤᱫ, ᱡᱟᱱᱛᱷᱟᱲ ᱵᱚᱸᱜᱟ ᱨᱮᱱᱟᱜ ᱨᱚᱥᱤᱫ, ᱮᱨᱚᱜ ᱨᱮᱱᱟᱜ ᱨᱚᱥᱤᱫ, ᱡᱚᱛᱚ ᱨᱚᱥᱤᱫ ᱠᱚᱭ ᱵᱮᱱ᱾ ᱟᱨ ᱟᱵᱮᱱᱟᱜ ᱵᱟᱯᱞᱟ ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ ᱦᱚᱸ ᱠᱚᱭ ᱠᱚᱵᱮᱱ᱾ ᱦᱮᱸ, ᱤᱱᱟᱹᱠᱷᱟᱱ ᱯᱨᱚᱢᱟᱱ ᱛᱟᱦᱮᱱᱟ᱾ ᱠᱟᱨᱚᱱ ᱩᱱᱤ ᱦᱚᱲᱟᱜ ᱚᱠᱟ ᱥᱮᱫ ᱪᱚ ᱞᱟᱦᱟ ᱥᱮᱫ ᱦᱚᱸ ᱢᱚᱪᱟ ᱛᱟᱦᱮᱱ ᱛᱟᱠᱚᱣᱟ, ᱛᱟᱭᱚᱢ ᱥᱮᱫ ᱦᱚᱸ ᱢᱚᱪᱟ ᱛᱟᱦᱮᱱ ᱛᱟᱠᱚᱣᱟ, ᱵᱩᱡᱽ ᱫᱟᱢ? ᱵᱟᱯᱞᱟ ᱵᱤᱦᱟᱹ ᱞᱚᱛᱟ ᱪᱷᱤᱛᱟᱹ ᱡᱚᱛᱚ ᱯᱟᱨᱚᱢ ᱠᱟᱛᱮ ᱯᱚᱨᱮ ᱡᱩᱫᱤ ᱟᱨᱚ ᱢᱮᱛᱟᱢᱟ ᱢᱮᱥᱟᱜ ᱢᱮ, ᱦᱮᱸ? ᱛᱟᱦᱞᱮ ᱱᱚᱣᱟ ᱫᱚ ᱢᱟᱱᱮ ᱥᱚᱭᱨᱟᱪᱟᱨ ᱵᱟᱝ ᱠᱟᱱᱟ? ᱮᱠᱫᱚᱢ, ᱮᱠᱫᱚᱢ᱾ ᱡᱮᱢᱚᱱ ᱤᱧ, ᱟᱫᱚ ᱱᱮᱛᱟᱨ ᱫᱚ ᱚᱱᱟ ᱵᱷᱟᱸᱰᱟᱱ ᱵᱷᱚᱡᱽ ᱞᱟᱹᱜᱤᱫ ᱵᱟᱠᱚ ᱢᱚᱦᱚᱞ ᱫᱟᱲᱮᱭᱟᱹᱧ ᱠᱟᱱᱟ᱾ ᱠᱟᱨᱚᱱ ᱢᱚᱦᱚᱞ ᱞᱮᱠᱷᱟᱱ ᱜᱮ ᱟᱠᱚ ᱠᱚ ᱥᱟᱵ ᱦᱚᱪᱚᱜᱼᱟ ᱡᱮ ᱵᱷᱟᱸᱰᱟᱱ ᱛᱟᱦᱮᱱ ᱛᱮ ᱪᱤᱠᱟᱹ ᱛᱮᱯᱮ ᱵᱟᱯᱞᱟ ᱠᱮᱫᱮᱭᱟ, ᱵᱩᱡᱽ ᱫᱟᱢ? ᱦᱮᱸ, ᱟᱫᱚ ᱚᱱᱟᱛᱮ ᱟᱫᱚ ᱟᱨ ᱤᱧ ᱠᱚ ᱢᱤᱛᱟᱹᱧᱟ ᱡᱮ ᱴᱤᱠᱟᱹᱨᱟᱢ ᱦᱮᱢᱵᱨᱚᱢ ᱢᱟᱹᱡᱷᱤ ᱯᱟᱨᱜᱟᱱᱟ ᱛᱩᱞᱩᱡ ᱵᱟᱭ ᱢᱮᱥᱟᱜᱼᱟ᱾ ᱟᱨᱮ ᱵᱟᱵᱟ, ᱤᱧ ᱪᱮᱫᱟᱜ ᱵᱟᱹᱧ ᱢᱮᱥᱟ ᱟᱠᱟᱱᱟ? ᱛᱤᱨᱮ ᱥᱮ ᱢᱚᱣᱡᱟᱹ ᱨᱮᱱ ᱢᱟᱹᱡᱷᱤ ᱵᱟᱵᱟ ᱛᱟᱠᱚ ᱟᱹᱞᱤᱧ ᱠᱚ ᱵᱟᱯᱞᱟ ᱟᱠᱟᱫᱤᱧᱟ, ᱢᱮᱥᱟ ᱟᱠᱟᱫᱤᱧ ᱛᱮ, ᱟᱹᱞᱤᱧ ᱠᱚ ᱤᱫᱤ ᱞᱮᱫ, ᱟᱹᱞᱤᱧ ᱞᱤᱧ ᱪᱟᱞᱟᱣ ᱞᱮᱱ ᱛᱮ ᱠᱚ ᱵᱟᱯᱞᱟ ᱟᱠᱟᱫᱤᱧᱟ ᱥᱮ᱾ ᱦᱮᱸ? ᱥᱮ ᱪᱮᱫ ᱮᱢ ᱞᱟᱹᱭᱟ? ᱢᱮᱥᱟ ᱨᱮ ᱢᱤᱱᱟᱹᱧ ᱛᱮᱜᱮ ᱛᱚ᱾ ᱦᱮᱸ᱾ ᱟᱨ ᱢᱟᱥᱮ ᱦᱟᱱᱠᱩ ᱫᱤᱠᱩ ᱵᱟᱝᱜᱟᱞᱤ ᱵᱟᱝ ᱠᱚ ᱢᱮᱥᱟ ᱟᱠᱟᱱ, ᱩᱱᱠᱩ ᱯᱮ ᱵᱟᱯᱞᱟ ᱫᱟᱲᱮ ᱟᱠᱟᱫ ᱠᱚᱣᱟ? ᱦᱮᱸ? ᱢᱮᱥᱟ ᱨᱤᱧ ᱛᱟᱦᱮᱸ ᱠᱟᱱ ᱛᱮᱜᱮ ᱛᱚ ᱵᱟᱯᱞᱟ ᱟᱠᱟᱫᱤᱧ᱾ ᱦᱮᱸ᱾ ᱟᱫᱚ ᱱᱚᱜᱼᱚ ᱱᱟ ᱠᱚ ᱠᱤᱪᱷᱩ ᱠᱤᱪᱷᱩ ᱫᱟᱫᱟ, ᱟᱵᱚ ᱢᱟᱹᱡᱷᱤ ᱟᱹᱨᱤ ᱛᱮ ᱱᱚᱜᱼᱚᱭ ᱡᱮ ᱥᱟᱞᱠᱷᱟᱱ ᱡᱟᱦᱟᱸᱭ ᱞᱟᱹᱭᱫᱟ, ᱩᱱᱤ ᱯᱩᱨᱟᱹ ᱵᱟᱹᱲᱤᱡ ᱠᱟᱛᱷᱟ ᱫᱚ ᱵᱟᱭ ᱞᱟᱹᱭᱫᱟ᱾ ᱦᱮᱸ᱾ ᱡᱮ ᱡᱚᱛᱚ ᱢᱟᱹᱡᱷᱤ ᱜᱮᱠᱚ ᱫᱳᱥᱤ ᱠᱟᱱᱟ, ᱱᱚᱣᱟ ᱠᱟᱛᱷᱟ ᱫᱚ ᱵᱟᱝ ᱠᱟᱱᱟ᱾ ᱡᱟᱦᱟᱸᱭ ᱢᱟᱹᱡᱷᱤ ᱥᱟᱨᱵᱚᱡᱚᱱᱤᱱ ᱵᱷᱟᱵᱽᱛᱮ, ᱥᱟᱢᱚᱜᱨᱤ ᱵᱷᱟᱵᱽᱛᱮ ᱵᱤᱪᱟᱹᱨ ᱟᱪᱟᱨ ᱠᱟᱛᱮ ᱵᱟᱭ ᱧᱟᱢᱟ, ᱩᱱᱠᱩ ᱫᱚ ᱵᱚᱫᱚᱞ ᱫᱚᱨᱠᱟᱨ ᱠᱟᱱᱟ᱾ ᱦᱮᱸ, ᱟᱫᱚ ᱚᱱᱟ ᱡᱮ ᱚᱱᱟ ᱯᱚᱨᱚᱢᱯᱚᱨᱟ, ᱟᱫᱚ ᱩᱱᱤ ᱵᱚᱠᱟ ᱜᱮ ᱨᱮᱦᱚᱸ ᱩᱱᱤ ᱦᱟᱺᱰᱤ ᱧᱩ ᱯᱟᱹᱣᱨᱟᱹ ᱠᱟᱛᱮ ᱫᱚᱭᱚᱜ ᱵᱟᱲᱟᱭᱟ, ᱩᱱᱤ ᱦᱚᱸ ᱢᱟᱱᱮ ᱯᱚᱨᱚᱢᱯᱚᱨᱟ, ᱚᱱᱟ ᱦᱚᱸ ᱢᱟᱹᱡᱷᱤ ᱠᱟᱱ ᱛᱟᱭᱟ, ᱵᱩᱡᱽ ᱫᱟᱢ? ᱦᱮᱸ᱾ ᱟᱫᱚ ᱥᱟᱞᱠᱷᱟᱱ ᱵᱟᱹᱵᱩ ᱦᱚᱭᱛᱳ ᱫᱷᱚᱨᱚᱢ ᱨᱮᱱᱟᱜ ᱟᱞᱟᱫᱟ ᱢᱚᱛᱟᱫᱚᱨᱥᱚ ᱛᱟᱦᱮᱸ ᱫᱟᱲᱮᱭᱟᱜ ᱛᱟᱭᱟ, ᱠᱤᱱᱛᱩ ᱩᱱᱤ ᱫᱚ ᱚᱱᱟ ᱥᱮᱱᱥ ᱮ ᱞᱟᱹᱭ ᱠᱟᱫᱟ ᱡᱮ ᱢᱟᱹᱡᱷᱤ ᱵᱚᱫᱚᱞ ᱠᱚ ᱦᱩᱭᱩᱜᱼᱟ᱾ ᱠᱤᱱᱛᱩ ᱠᱤᱪᱷᱩ ᱠᱤᱪᱷᱩ ᱫᱚ ᱩᱱᱤ ᱨᱮᱱ ᱪᱮᱞᱟ ᱠᱚᱦᱚᱸ, ᱡᱚᱛᱚ ᱫᱚ ᱵᱟᱠᱚ ᱵᱟᱹᱲᱤᱡᱼᱟ, ᱵᱩᱡᱽ ᱫᱟᱢ? ᱠᱤᱱᱛᱩ ᱟᱵᱚᱨᱮᱱ ᱱᱚᱣᱟ ᱥᱟᱹᱨᱤ ᱫᱷᱚᱨᱚᱢ ᱧᱩᱛᱩᱢ ᱛᱮᱜᱮ ᱡᱮ ᱯᱚᱨᱚᱢᱯᱚᱨᱟᱭ ᱪᱟᱞᱟᱣ ᱟᱹᱜᱩᱭᱮᱫᱟ, ᱧᱮᱞᱟᱢ ᱱᱚᱝᱠᱟᱱ ᱢᱟᱹᱡᱷᱤ ᱯᱟᱨᱟᱱᱤᱠ ᱤᱧ ᱧᱮᱞ ᱠᱟᱜ ᱠᱚᱣᱟ, ᱠᱟᱹᱢᱤ ᱫᱚ ᱵᱟᱭ ᱠᱟᱹᱢᱤᱭᱟ ᱟᱨ ᱵᱩᱞ ᱠᱟᱛᱮ ᱰᱮᱜ ᱵᱟᱹᱡᱤ ᱵᱟᱲᱟᱭᱟᱭ, ᱵᱩᱡᱽ ᱫᱟᱢ? ᱛᱚ ᱩᱱᱠᱩ ᱢᱟᱹᱡᱷᱤᱭᱟᱜ ᱛᱮᱫᱚ ᱥᱟᱢᱚᱜᱨᱤ ᱫᱚ ᱵᱟᱝ ᱠᱟᱹᱢᱤᱭᱟ᱾ ᱟᱨ ᱛᱮᱦᱮᱧ ᱧᱮᱞ ᱢᱮ, ᱟᱛᱩ ᱨᱮᱱ ᱢᱟᱹᱡᱷᱤᱭᱟᱜ ᱵᱮᱵᱚᱥᱛᱷᱟ ᱛᱮ ᱟᱵᱚ ᱜᱤᱫᱽᱨᱟᱹ ᱚᱞᱚᱜ ᱯᱟᱲᱦᱟᱜ ᱵᱚᱱ ᱠᱚᱨᱟᱣ ᱦᱚᱪᱚᱭᱮᱫ ᱠᱚᱣᱟ ᱟᱛᱩ ᱟᱛᱩ, ᱞᱟᱹᱭ ᱢᱮᱥᱮ? ᱵᱟᱝ᱾ ᱦᱮᱸ? ᱛᱚ ᱚᱱᱟ ᱠᱤ ᱥᱚᱢᱟᱡᱽ ᱵᱟᱝ ᱠᱟᱱᱟ? ᱦᱮᱸ? ᱥᱚᱢᱟᱡᱽ ᱨᱮ ᱵᱟᱝ ᱫᱚᱨᱠᱟᱨ ᱠᱟᱱᱟ᱾ ᱦᱮᱸ? ᱟᱫᱚ ᱟᱡ ᱮ ᱢᱩᱨᱩᱠ ᱜᱮᱛᱮ ᱡᱚᱛᱚ ᱦᱚᱲ ᱢᱩᱨᱩᱠ ᱜᱮ ᱵᱮᱱᱟᱣ ᱠᱟᱭᱟ᱾ ᱦᱮᱸ᱾ ᱡᱟᱦᱟᱸ ᱥᱟᱞᱠᱷᱟᱱ ᱡᱟᱦᱟᱸ ᱠᱟᱛᱷᱟ ᱠᱚᱭ ᱨᱚᱲ ᱠᱟᱫᱟ, ᱦᱮᱸ᱾ ᱵᱟᱹᱲᱤᱡ ᱫᱚ ᱤᱧ ᱦᱚᱸ ᱵᱟᱹᱧ ᱞᱮᱠᱷᱟᱭ ᱛᱟᱭᱟ᱾ ᱦᱮᱸ, ᱦᱮᱸ, ᱦᱮᱸ᱾ ᱚᱱᱮ ᱡᱮ ᱢᱤᱫᱴᱟᱝ ᱢᱟᱱᱮ ᱩᱱᱤᱭᱟᱜ ᱮᱠᱴᱩ ᱢᱚᱛᱟᱫᱚᱨᱥᱚ ᱛᱮ ᱠᱟᱹᱴᱤᱡ ᱮᱠᱴᱩ ᱚᱱᱱᱚ ᱨᱚᱠᱚᱢ ᱜᱮᱛᱟᱭᱟ ᱥᱮ ᱵᱟᱝ? ᱦᱮᱸ, ᱱᱚᱜᱼᱚ ᱱᱚᱰᱮ ᱡᱮᱢᱚᱱ ᱡᱚᱛᱚ ᱟᱹᱫᱤᱵᱟᱹᱥᱤ ᱠᱚᱛᱮ ᱥᱟᱨᱱᱟ ᱵᱚᱱ ᱠᱳᱰᱟ, ᱛᱟᱦᱞᱮ ᱡᱚᱛᱚ ᱟᱹᱫᱤᱵᱟᱹᱥᱤ ᱠᱚᱛᱮ ᱢᱟᱹᱡᱷᱤ ᱟᱹᱨᱤ ᱵᱟᱭ ᱵᱟᱛᱟᱣᱟ, ᱛᱟᱦᱞᱮ ᱱᱚᱣᱟ ᱛᱚ ᱵᱟᱭ ᱯᱷᱩᱞᱯᱷᱤᱞ ᱫᱟ ᱥᱮ ᱚᱱᱟ ᱧᱩᱛᱩᱢ ᱨᱮᱫᱚ᱾ ᱛᱚ ᱚᱱᱮ ᱚᱸᱰᱮ ᱵᱟᱭ ᱥᱟᱯᱳᱨᱴ ᱮᱫ ᱛᱟᱭᱟ᱾ ᱦᱮᱸ᱾ ᱮᱨᱯᱚᱨ ᱱᱚᱜᱼᱚᱭ ᱧᱮᱞ ᱢᱮ, ᱟᱭᱟᱜ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱛᱤᱱᱟᱹᱜ ᱜᱟᱱ ᱮᱴᱟᱜ ᱟᱹᱫᱤᱵᱟᱹᱥᱤ ᱚᱱᱟ ᱥᱚᱝᱜᱚᱴᱷᱚᱱ ᱨᱮᱠᱚ, ᱚᱱᱟ ᱯᱚᱫᱟᱫᱷᱤᱠᱟᱨ ᱠᱟᱛᱮ ᱠᱚ ᱪᱟᱞᱟᱣ ᱫᱟᱠᱚ, ᱵᱟᱝᱠᱚ ᱪᱟᱞᱟᱣ ᱫᱟ? ᱦᱮᱸ? ᱛᱟᱦᱞᱮ ᱠᱤᱪᱷᱩ ᱠᱤᱪᱷᱩ ᱢᱟᱱᱮ ᱟᱭᱟᱜ ᱠᱟᱹᱢᱤ ᱟᱨ ᱠᱟᱛᱷᱟ ᱫᱚ ᱴᱷᱤᱠ ᱜᱮᱛᱟᱭᱟ, ᱠᱤᱱᱛᱩ ᱡᱟᱦᱟᱸ ᱟᱭᱟᱜ ᱵᱟᱭᱞᱚ, ᱚᱱᱟ ᱵᱟᱭᱞᱚ ᱠᱤᱱᱛᱩ ᱵᱟᱭ ᱯᱷᱩᱞᱯᱷᱤᱞ ᱮᱫ ᱛᱟᱭᱟ᱾ ᱦᱮᱸ, ᱵᱟᱝᱠᱷᱟᱱ ᱫᱚ ᱩᱱᱤ ᱫᱚ ᱡᱮ ᱫᱚᱢᱮ ᱵᱟᱹᱲᱤᱡ ᱦᱚᱲ ᱠᱟᱱᱟᱭ ᱛᱟ ᱫᱚ ᱵᱟᱝ, ᱠᱤᱱᱛᱩ ᱚᱱᱮ ᱡᱮ ᱥᱟᱵ ᱟᱠᱟᱫ, ᱧᱮᱞ ᱢᱮ, ᱢᱤᱫ ᱫᱷᱟᱣ ᱡᱟᱦᱟᱸᱭ ᱱᱮᱥᱟ ᱡᱚᱴᱟᱣ ᱮᱭᱟ, ᱦᱟᱺᱰᱤ ᱯᱟᱹᱣᱨᱟᱹ ᱧᱩᱭ ᱜᱮ ᱥᱮ, ᱢᱮᱱᱟ, "ᱮᱲᱮ, ᱟᱢ ᱵᱟᱵᱟᱣᱟᱜ ᱴᱟᱠᱟ ᱛᱤᱧ ᱧᱩᱭᱮᱫᱟ, ᱤᱧᱮᱢ ᱵᱟᱨᱚᱱᱤᱧ ᱠᱟᱱᱟ?" ᱦᱮᱸ? ᱚᱱᱠᱟ ᱢᱮᱱᱟᱜ ᱠᱚᱣᱟ ᱥᱮ ᱠᱤᱪᱷᱩ ᱱᱮᱥᱟᱲᱮ ᱦᱚᱲ? ᱢᱮᱱᱟᱜ ᱠᱚᱣᱟ, ᱢᱮᱱᱟᱜ ᱠᱚᱣᱟ᱾ ᱛᱚ ᱩᱱᱤ ᱫᱚ ᱨᱟᱡᱽᱱᱳᱭᱛᱤᱠ ᱯᱚᱨᱤᱯᱨᱮᱠᱠᱷᱤᱛᱮ ᱚᱱᱟ ᱱᱮᱥᱟ ᱫᱚ ᱥᱟᱵ ᱠᱟᱫᱮ ᱠᱷᱟᱱ ᱡᱚᱛᱚ ᱦᱚᱲᱟᱜ ᱵᱷᱳᱴ ᱤᱧ ᱦᱟᱛᱟᱣᱟ, ᱠᱤᱱᱛᱩ ᱱᱤᱛᱚᱜ ᱯᱚᱨᱡᱚᱱᱛᱚ ᱡᱚᱛᱚ ᱦᱚᱲ ᱵᱷᱳᱴ ᱦᱚᱸ ᱵᱟᱭ ᱟᱹᱫᱟᱹᱭ ᱫᱟᱲᱮ ᱟᱠᱟᱫ ᱠᱚᱣᱟ, ᱡᱷᱟᱲᱠᱷᱚᱸᱰ ᱫᱤᱥᱚᱢ ᱯᱟᱨᱴᱤ ᱠᱚ ᱡᱤᱛᱟᱹᱣ ᱦᱚᱸ ᱵᱟᱭ ᱡᱤᱛᱟᱹᱣ ᱫᱟᱲᱮ ᱟᱠᱟᱫᱼᱟ᱾ ᱵᱩᱡᱽ ᱫᱟᱢ? ᱟᱫᱚ, ᱟᱸᱡᱚᱢᱮᱫᱟᱢ ᱥᱟᱹᱨᱤ ᱫᱷᱚᱨᱚᱢ ᱜᱮᱧᱡᱤ? ᱦᱮᱸ᱾ ᱯᱩᱨᱩᱞᱤᱭᱟᱹ ᱡᱮᱞᱟ ᱠᱚᱢᱤᱴᱤ ᱠᱷᱚᱱ ᱯᱮ ᱧᱟᱢᱟ, ᱡᱷᱟᱲᱜᱨᱟᱢ ᱡᱮᱞᱟ ᱠᱚᱢᱤᱴᱤ ᱠᱷᱚᱱ ᱯᱮ ᱧᱟᱢᱟ, ᱟᱨ ᱟᱞᱮ ᱱᱚᱰᱮ ᱦᱚᱸᱯᱮ ᱧᱟᱢᱟ᱾ ᱯᱮ ᱨᱚᱠᱚᱢ ᱥᱟᱹᱨᱤ ᱫᱷᱚᱨᱚᱢ ᱜᱮᱧᱡᱤ ᱱᱚᱣᱟ ᱧᱮᱞ ᱛᱟᱞᱮ ᱯᱮ᱾ ᱱᱚᱣᱟ ᱥᱟᱹᱨᱤ ᱫᱷᱚᱨᱚᱢ ᱜᱮᱧᱡᱤ᱾ ᱟᱫᱚ 300 ᱴᱟᱠᱟ ᱛᱮ ᱦᱚᱸᱯᱮ ᱧᱟᱢᱟ, 250 ᱴᱟᱠᱟ ᱨᱮᱱᱟᱜ ᱟᱨ 150 ᱴᱟᱠᱟ ᱨᱮᱱᱟᱜ᱾ ᱦᱮᱸ, ᱛᱚ ᱱᱚᱣᱟ ᱫᱚ ᱫᱤᱞᱞᱤ ᱦᱚᱸᱠᱚ ᱪᱟᱞᱟᱜ ᱛᱟᱞᱮᱭᱟ ᱢᱤᱫᱴᱟᱝ ᱴᱤᱢ, ᱟᱫᱚ ᱥᱟᱹᱨᱤ ᱫᱷᱚᱨᱚᱢ ᱜᱮᱧᱡᱤ ᱦᱟᱸᱜ ᱚᱸᱰᱮ ᱯᱮ ᱧᱟᱢᱟ 300 ᱴᱟᱠᱟ ᱠᱟᱛᱮ᱾ ᱦᱮᱸ, ᱡᱮ ᱫᱤᱞᱞᱤ ᱱᱚᱣᱟ 17 ᱰᱤᱥᱮᱢᱵᱚᱨ ᱡᱟᱦᱟᱸ ᱟᱸᱡᱚᱢ ᱫᱟᱢ ᱥᱮ ᱫᱟᱫᱟ, ᱥᱟᱹᱨᱤ ᱫᱷᱚᱨᱚᱢ ᱜᱮᱧᱡᱤ ᱪᱟᱞᱟᱜ ᱠᱟᱱᱟ, ᱟᱫᱚ ᱱᱚᱣᱟ ᱥᱟᱹᱨᱤ ᱫᱷᱚᱨᱚᱢ ᱜᱮᱧᱡᱤ ᱦᱚᱸᱯᱮ ᱧᱟᱢᱟ᱾ ᱟᱞᱮ ᱦᱟᱭ ᱠᱳᱣᱟᱞᱤᱴᱤ ᱨᱮᱱᱟᱜ ᱥᱟᱹᱨᱤ ᱫᱷᱚᱨᱚᱢ ᱜᱮᱧᱡᱤ ᱫᱚ 300 ᱴᱟᱠᱟ, ᱟᱨ ᱢᱤᱰᱤᱞ ᱠᱳᱣᱟᱞᱤᱴᱤ ᱨᱮᱱᱟᱜ ᱥᱟᱹᱨᱤ ᱫᱷᱚᱨᱚᱢ ᱜᱮᱧᱡᱤ ᱫᱚ 250 ᱴᱟᱠᱟ, ᱟᱨ ᱞᱳ ᱠᱳᱣᱟᱞᱤᱴᱤ ᱨᱮᱱᱟᱜ ᱜᱮᱧᱡᱤ ᱫᱚ ᱚᱱᱟ 200 ᱴᱟᱠᱟ ᱛᱷᱮᱠᱮ 150 ᱴᱟᱠᱟ᱾ ᱱᱚᱣᱟ ᱟᱨ ᱱᱚᱣᱟ ᱥᱟᱹᱨᱤ ᱫᱷᱚᱨᱚᱢ ᱪᱤᱨᱚᱛᱟᱨ ᱛᱤᱱᱟᱹᱜ ᱠᱟᱛᱮ ᱧᱟᱢᱟ, ᱱᱚᱣᱟ ᱫᱚ 250 ᱴᱟᱠᱟ᱾ ᱦᱮᱸ, ᱟᱨᱚ ᱥᱟᱹᱨᱤ ᱫᱷᱚᱨᱚᱢ ᱥᱟᱹᱨᱤ ᱠᱷᱚᱵᱚᱨ ᱯᱚᱛᱨᱤᱠᱟ ᱢᱮᱱᱟᱜᱼᱟ ᱟᱞᱮᱭᱟᱜ, ᱚᱱᱟ ᱦᱚᱸᱯᱮ ᱧᱟᱢᱟ᱾ ᱚᱱᱟ ᱫᱚ ᱡᱮᱢᱚᱱ ᱵᱟᱡᱟᱨ ᱨᱮ ᱪᱟᱞᱟᱜ ᱠᱟᱱᱟ, ᱟᱨ ᱥᱟᱹᱨᱤ ᱫᱷᱚᱨᱚᱢ ᱥᱟᱹᱨᱤ ᱠᱟᱛᱷᱟ ᱵᱳᱭ ᱠᱚᱯᱮ ᱧᱟᱢᱟ᱾ ᱛᱚ ᱱᱚᱣᱟ ᱠᱚ ᱪᱚᱞᱚ ᱵᱚᱱ 17 ᱰᱤᱥᱮᱢᱵᱚᱨ ᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱳᱰ ᱞᱟᱹᱜᱤᱫ᱾